ᱡᱚᱦᱟᱨ, ᱤᱧ ᱥᱩᱨᱮᱱᱫᱨᱚ ᱥᱚᱨᱮᱱ, ᱱᱚᱣᱟ ᱫᱟ ᱥᱚᱨᱮᱱ ᱥᱳ ᱨᱮ ᱟᱯᱮ ᱥᱟᱱᱟᱢᱤᱧ ᱟᱛᱟᱝ ᱫᱟᱨᱟᱢᱮᱫ ᱯᱮᱭᱟ᱾ ᱛᱮᱦᱮᱧ ᱱᱚᱣᱟ ᱥᱳ ᱨᱮ ᱚᱠᱚᱭ ᱢᱟᱨᱟᱝ ᱯᱮᱲᱟ ᱢᱮᱱᱟᱭ, ᱩᱱᱤᱭᱟᱜ ᱟᱜᱟᱨ ᱥᱟᱱᱟᱢ ᱞᱮᱠᱟᱱᱟᱜ ᱵᱤᱥᱛᱨᱤᱛ ᱵᱮᱣᱨᱟ ᱥᱮ ᱩᱱᱤᱭᱟᱜ ᱯᱚᱨᱤᱪᱚᱭ ᱢᱮᱱ ᱞᱮᱠᱷᱟᱱ ᱫᱚ ᱟᱹᱰᱤ ᱢᱟᱨᱟᱝᱚᱜᱼᱟ, ᱪᱮᱫᱟᱜ ᱡᱮ ᱦᱚᱲ ᱦᱚᱸ ᱩᱱᱟᱹᱜ ᱜᱮ ᱢᱟᱨᱟᱝᱟ᱾ ᱟᱵᱚ ᱥᱟᱱᱛᱟᱞ ᱥᱚᱢᱟᱡᱽ ᱞᱟᱹᱜᱤᱫ ᱱᱩᱭ ᱫᱚ ᱞᱤᱡᱮᱱᱰ ᱠᱟᱱᱟᱭ ᱟᱨ ᱢᱤᱫᱴᱮᱱ ᱱᱚᱝᱠᱟᱱ ᱥᱚᱠᱥᱤᱭᱚᱛ ᱠᱟᱱᱟᱭ, ᱚᱠᱚᱭ ᱫᱚ ᱯᱟᱥᱮᱡ ᱥᱟᱱᱟᱢ ᱦᱚᱲ ᱜᱮᱵᱚᱱ ᱟᱸᱡᱚᱢ ᱛᱤᱭᱟᱹᱜ ᱠᱟᱫᱮᱭᱟ ᱡᱮ ᱢᱤᱫᱴᱮᱱ ᱱᱚᱝᱠᱟᱱ ᱦᱚᱲ ᱢᱮᱱᱟᱭᱟ, ᱢᱤᱫᱴᱮᱱ ᱱᱚᱝᱠᱟᱱ ᱟᱵᱚ ᱠᱚᱨᱮᱱ ᱦᱚᱲ ᱢᱮᱱᱟᱜ ᱠᱚᱣᱟ, ᱚᱠᱚᱭ ᱫᱚ ᱤᱝᱨᱮᱡᱽ ᱡᱟᱢᱟᱱᱟ ᱡᱚᱠᱷᱚᱡ ᱮ ᱡᱟᱱᱟᱢ ᱮᱱᱟ, ᱤᱱᱟᱹ ᱠᱟᱛᱮ ᱤᱝᱨᱮᱡᱽ ᱠᱚ ᱴᱷᱮᱱ ᱜᱮ ᱪᱟᱞᱟᱣ ᱮᱱᱟ ᱟᱡᱟᱫᱤ ᱵᱟᱫ, ᱟᱨ ᱱᱤᱛ ᱦᱚᱸ ᱤᱝᱨᱮᱡᱽ ᱠᱚ ᱛᱟᱞᱟ ᱨᱮᱜᱮ ᱛᱟᱦᱮᱱ ᱠᱟᱱᱟ᱾ ᱰᱚᱠᱴᱚᱨ ᱫᱷᱩᱱᱤ ᱥᱚᱨᱮᱱ, ᱰᱚᱠᱴᱚᱨ ᱫᱷᱩᱱᱤ ᱥᱚᱨᱮᱱ ᱤᱧ ᱥᱚᱸᱜᱮ ᱢᱮᱱᱟᱭᱟ ᱱᱚᱣᱟ ᱥᱳ ᱨᱮ, ᱟᱨ ᱛᱤᱦᱤᱧ ᱩᱱᱤ ᱟᱯᱮ ᱴᱷᱮᱱᱤᱧ ᱟᱹᱜᱩᱭ ᱥᱮᱴᱮᱨ ᱫᱮ ᱠᱟᱱᱟ ᱢᱟᱨᱟᱝ ᱯᱮᱲᱟ ᱞᱮᱠᱟᱛᱮ, ᱚᱠᱚᱭ ᱫᱚ ᱵᱩᱣᱟᱨᱤᱡᱳᱲ ᱠᱷᱚᱱᱮ ᱦᱮᱡ ᱠᱟᱱᱟ᱾ ᱵᱩᱣᱟᱨᱤᱡᱳᱲ, ᱱᱚᱣᱟ ᱡᱷᱟᱲᱠᱷᱚᱸᱰ ᱥᱟᱦᱮᱵᱽᱜᱚᱸᱡᱽ ᱨᱮᱭᱟᱜ ᱵᱩᱣᱟᱨᱤᱡᱳᱲ ᱫᱚ ᱵᱟᱝ, ᱵᱩᱣᱟᱨᱤᱡᱳᱲ ᱞᱚᱱᱰᱚᱱ ᱨᱮᱭᱟᱜ ᱢᱮᱱᱪᱮᱥᱴᱟᱨ ᱨᱮᱭᱟᱜ ᱵᱩᱣᱟᱨᱤᱡᱳᱲ᱾ ᱚᱸᱰᱮ ᱡᱟᱦᱟᱸ ᱨᱮᱜᱮ ᱪᱟᱞᱟᱜ, ᱡᱟᱦᱟᱸ ᱴᱷᱮᱱ ᱜᱮ ᱛᱟᱦᱮᱱ, ᱱᱩᱭᱟᱜ ᱚᱲᱟᱜ ᱨᱮᱭᱟᱜ ᱧᱩᱛᱩᱢ ᱫᱚ ᱵᱩᱣᱟᱨᱤᱡᱳᱲ ᱜᱮ ᱛᱟᱦᱮᱱᱟ᱾ ᱵᱩᱣᱟᱨᱤᱡᱳᱲ, ᱚᱠᱟ ᱫᱚ ᱥᱟᱦᱮᱵᱽᱜᱚᱸᱡᱽ ᱨᱮᱭᱟᱜ ᱢᱤᱫᱴᱮᱱ ᱵᱞᱚᱠ ᱠᱟᱱᱟ, ᱚᱸᱰᱮ ᱠᱷᱚᱱᱮ ᱯᱟᱲᱦᱟᱣ ᱩᱰᱩᱠ ᱮᱱᱟ, ᱰᱟᱠᱴᱚᱨᱮ ᱵᱮᱱᱟᱣ ᱮᱱᱟ, ᱵᱤᱫᱮᱥ ᱛᱮ ᱪᱟᱞᱟᱣ ᱮᱱᱟ, ᱟᱨ 1965 ᱨᱮ ᱠᱷᱚᱱ ᱞᱚᱱᱰᱚᱱ ᱨᱮ ᱢᱮᱱᱟᱭᱟ᱾ ᱛᱟᱞᱟ ᱛᱟᱞᱟ ᱨᱮ ᱡᱷᱟᱲᱠᱷᱚᱸᱰ ᱟᱨ ᱟᱵᱚ ᱠᱚ ᱦᱤᱨᱤ ᱱᱚᱰᱮ ᱥᱮᱴᱮᱨᱚᱜ ᱠᱟᱱᱟ᱾ ᱢᱤᱫ ᱫᱷᱟᱣ ᱟᱨᱦᱚᱸ ᱦᱮᱡ ᱠᱟᱱᱟ, ᱱᱚᱣᱟ ᱠᱷᱚᱱ ᱢᱟᱲᱟᱝ 8-10 ᱵᱚᱪᱷᱚᱨ ᱞᱟᱦᱟ ᱦᱮᱡ ᱞᱮᱱᱟ᱾ ᱛᱟᱞᱟ ᱛᱟᱞᱟ ᱨᱮ ᱦᱤᱡᱩᱜ ᱛᱮᱜᱮ ᱪᱟᱞᱟᱜ ᱛᱮᱜᱮ ᱛᱟᱦᱮᱱᱟ, ᱢᱮᱱᱠᱷᱟᱱ ᱵᱩᱣᱟᱨᱤᱡᱳᱲ ᱠᱷᱚᱱ ᱫᱚ ᱵᱟᱭ ᱠᱮᱪᱟᱜ ᱞᱮᱱᱟ᱾ ᱟᱨ ᱚᱱᱟ ᱛᱮᱜᱮ ᱱᱩᱭᱟᱜ ᱚᱲᱟᱜ ᱨᱮᱭᱟᱜ ᱫᱩᱣᱟᱹᱨ ᱚᱠᱟ ᱞᱚᱱᱰᱚᱱ ᱨᱮ ᱢᱮᱱᱟᱜ, ᱚᱸᱰᱮ ᱫᱚ ᱵᱩᱣᱟᱨᱤᱡᱳᱲ ᱚᱞ ᱯᱮ ᱧᱮᱞ ᱛᱤᱭᱟᱹᱜᱟ᱾ ᱱᱩᱭᱟᱜ ᱯᱷᱮᱥᱵᱩᱠ ᱨᱮ ᱥᱮ ᱮᱴᱟᱜ ᱡᱟᱭᱜᱟ ᱡᱟᱭᱜᱟ ᱨᱮ ᱟᱜᱟᱨ ᱱᱩᱭᱟᱜ ᱯᱷᱳᱴᱳ ᱯᱮ ᱧᱮᱞ ᱛᱤᱭᱟᱹᱜ ᱠᱷᱟᱱ, ᱛᱚ ᱵᱩᱣᱟᱨᱤᱡᱳᱲ ᱯᱮ ᱚᱞ ᱯᱮ ᱧᱟᱢᱟ᱾ ᱛᱚᱵᱮ ᱫᱮᱞᱟᱧ ᱟᱛᱟᱝ ᱫᱟᱨᱟᱢᱮᱫ ᱢᱮᱭᱟ, ᱫᱷᱩᱱᱤ ᱥᱚᱨᱮᱱ ᱥᱟᱦᱮᱵᱽ, ᱟᱢ ᱱᱚᱣᱟ ᱫᱟ ᱥᱚᱨᱮᱱ ᱥᱳ ᱨᱮ, ᱱᱚᱣᱟ ᱴᱨᱟᱭᱤᱵᱽ ᱴᱤᱵᱷᱤ ᱨᱮ᱾ ᱦᱮᱸ, ᱢᱟ, ᱟᱹᱰᱤ ᱟᱹᱰᱤ ᱥᱟᱨᱦᱟᱣ᱾ ᱟᱨ ᱚᱠᱚᱭ ᱠᱚ ᱧᱮᱞᱮᱫ ᱞᱟᱝᱟ, ᱩᱱᱠᱩ ᱦᱚᱸ ᱟᱹᱰᱤ ᱟᱹᱰᱤ ᱫᱩᱞᱟᱹᱲ ᱟᱨ ᱟᱥᱤᱨᱵᱟᱫᱽ ᱤᱧ ᱮᱢᱟ ᱠᱚ ᱠᱟᱱᱟ, ᱢᱟᱨᱮ ᱦᱚᱲ, ᱦᱟᱲᱟᱢ ᱦᱚᱲ ᱤᱭᱟᱹᱛᱮ᱾ ᱟᱫᱚ ᱢᱤᱫᱴᱮᱡ ᱠᱟᱛᱷᱟ ᱠᱟᱨᱮᱠᱥᱚᱱ ᱤᱧ ᱢᱮᱱᱟ, ᱵᱳᱣᱟᱲᱤ ᱟᱛᱳ ᱫᱚ ᱜᱳᱰᱰᱟ ᱡᱤᱞᱟᱹ ᱨᱮᱭᱟᱜ ᱠᱟᱱᱟ᱾ ᱟᱪᱪᱷᱟ, ᱥᱟᱦᱮᱵᱽᱜᱚᱸᱡᱽ ᱡᱤᱞᱟᱹ᱾ ᱥᱟᱦᱮᱵᱽᱜᱚᱸᱡᱽ ᱫᱚ ᱵᱟᱝ᱾ ᱦᱳᱭ, ᱦᱮᱸ, ᱦᱮᱸ, ᱴᱷᱤᱠ ᱜᱤᱧ᱾ ᱟᱫᱚ ᱠᱚᱢ ᱥᱮ ᱠᱚᱢ ᱱᱤᱛ ᱦᱚᱸᱧ ᱫᱤᱥᱟᱹᱭᱮᱫ ᱜᱮᱭᱟ᱾ ᱪᱮᱫᱟᱜ ᱡᱮ ᱤᱧ ᱥᱟᱦᱮᱵᱽ ᱠᱚ ᱪᱟᱞᱟᱣ ᱠᱟᱛᱮ ᱟᱭᱢᱟ ᱰᱷᱮᱨ ᱵᱚᱫᱚᱞ ᱦᱩᱭ ᱠᱟᱱᱟ, ᱡᱟᱦᱟᱸ ᱠᱟᱱᱟ ᱵᱚᱱ ᱧᱟᱢᱮᱫ ᱠᱟᱱ, ᱢᱮᱱᱠᱷᱟᱱ ᱮᱱᱦᱚᱸ ᱤᱧ ᱫᱚ ᱢᱚᱴᱟᱢᱩᱴᱤ ᱫᱚ ᱥᱟᱱᱟᱢ ᱜᱤᱧ ᱫᱤᱥᱟᱹᱭᱮᱫ ᱜᱮᱭᱟ᱾ ᱟᱪᱪᱷᱟ᱾ ᱟᱹᱰᱤ ᱥᱟᱨᱦᱟᱣ ᱮᱱᱦᱚᱸ᱾ ᱟᱪᱪᱷᱟ᱾ 1935 ᱨᱮ ᱟᱢᱟᱜ ᱡᱟᱱᱟᱢ ᱫᱚ ᱯᱟᱥᱮᱡ ᱟᱹᱰᱤ ᱥᱟᱹᱦᱤ ᱛᱟᱹᱨᱤᱠᱷ ᱫᱚ ᱵᱟᱠᱚ ᱞᱟᱹᱭ ᱫᱟᱲᱮᱭᱟᱜᱼᱟ᱾ ᱢᱮᱱᱠᱷᱟᱱ 1935 ᱨᱮᱢ ᱡᱟᱱᱟᱢ ᱞᱮᱱᱟ, ᱩᱱ ᱡᱚᱠᱷᱮᱡ, ᱛᱤᱱ ᱡᱚᱠᱷᱮᱡ ᱟᱵᱚᱣᱟᱜ ᱫᱤᱥᱚᱢ ᱵᱟᱝ ᱯᱷᱩᱨᱜᱟᱹᱞ ᱠᱟᱱ ᱛᱟᱦᱮᱱᱟ᱾ ᱢᱮᱱᱠᱷᱟᱱ ᱯᱷᱩᱨᱜᱟᱹᱞ ᱛᱟᱭᱚᱢ, ᱩᱱ ᱡᱚᱠᱷᱮᱡ ᱦᱚᱸ ᱯᱟᱥᱮᱡ 1935 ᱨᱮ 10-12 ᱵᱚᱪᱷᱚᱨ ᱨᱮ ᱛᱟᱦᱮᱸ ᱠᱟᱱᱟ, ᱛᱤᱱ ᱡᱚᱠᱷᱮᱡ ᱫᱤᱥᱚᱢ ᱯᱷᱩᱨᱜᱟᱹᱞ ᱮᱱᱟ᱾ ᱪᱮᱫ ᱠᱚ ᱠᱟᱛᱷᱟ ᱚᱱᱟ ᱮᱛᱚᱦᱚᱵ ᱨᱮ ᱟᱢ ᱫᱤᱥᱟᱹ ᱛᱤᱭᱳᱜᱟ? ᱟᱹᱰᱤ ᱰᱷᱮᱨ, ᱱᱤᱛ ᱦᱚᱸᱧ ᱫᱤᱥᱟᱹᱭᱮᱫ ᱜᱮᱭᱟ᱾ ᱦᱮᱸ᱾ ᱯᱟᱹᱦᱤᱞ ᱠᱟᱛᱷᱟ ᱫᱚ ᱤᱧ ᱵᱟᱵᱟ ᱫᱚ ᱯᱟᱨᱜᱟᱱᱟᱭ ᱛᱟᱦᱮᱸ ᱠᱟᱱᱟ᱾ ᱟᱪᱪᱷᱟ᱾ ᱟᱨ ᱚᱱᱟ ᱮᱨᱤᱭᱟ ᱨᱮᱱ ᱢᱤᱫᱴᱮᱡ ᱢᱟᱨᱮ ᱟᱨ ᱱᱟᱢ ᱰᱟᱠ ᱯᱟᱨᱜᱟᱱᱟᱭ ᱛᱟᱦᱮᱸ ᱠᱟᱱᱟ᱾ ᱟᱨ ᱯᱟᱨᱜᱟᱱᱟᱣᱟᱜ ᱠᱟᱹᱢᱤ ᱫᱚ ᱥᱮᱫᱟᱭ ᱫᱚ, ᱱᱤᱛ ᱢᱟ ᱮᱠᱮᱱ ᱧᱩᱛᱩᱢ ᱨᱮᱭᱟᱜ᱾ ᱧᱩᱛᱩᱢ ᱨᱮᱭᱟᱜ ᱯᱟᱨᱜᱟᱱᱟ ᱠᱚ ᱛᱟᱦᱮᱸ ᱠᱟᱱᱟ᱾ ᱯᱟᱹᱦᱤᱞ ᱫᱚ ᱛᱟᱦᱮᱸ ᱠᱟᱱᱟ, ᱩᱱᱠᱩᱣᱟᱜ ᱰᱤᱭᱩᱴᱤ ᱫᱚ ᱯᱩᱞᱤᱥ ᱯᱟᱣᱟᱨ ᱠᱚ ᱛᱟᱦᱮᱸ ᱠᱟᱱ ᱛᱟᱠᱚᱣᱟ, ᱤᱱᱟᱹ ᱠᱟᱛᱮ ᱨᱮᱵᱷᱮᱱᱤᱭᱩ ᱯᱟᱣᱟᱨ ᱛᱟᱦᱮᱸ ᱠᱟᱱᱟ, ᱟᱨ ᱢᱮᱡᱤᱥᱴᱨᱮᱴ ᱯᱟᱣᱟᱨ᱾ ᱟᱵᱚ ᱠᱚ ᱮᱨᱤᱭᱟ ᱨᱮᱫᱚ ᱛᱷᱟᱱᱟ ᱠᱚᱫᱚ ᱵᱟᱝ ᱛᱟᱦᱮᱸ ᱠᱟᱱᱟ᱾ ᱟᱫᱚ ᱚᱱᱠᱟ ᱞᱮᱠᱟᱛᱮ ᱰᱷᱮᱨ ᱠᱚ ᱩᱱᱤ ᱥᱚᱸᱜᱮᱧ ᱪᱟᱞᱟᱣ ᱫᱟᱬᱟ ᱵᱟᱲᱟᱭ ᱠᱟᱱ ᱛᱟᱦᱮᱸᱫ, ᱚᱠᱟᱛᱮ ᱪᱟᱞᱟᱜ ᱚᱱᱟ ᱠᱚ᱾ ᱟᱛᱳ ᱨᱮ ᱚᱠᱟ ᱠᱚ ᱢᱤᱴᱤᱝ ᱵᱟᱲᱟᱭᱟ, ᱠᱩᱞᱦᱤ ᱫᱩᱲᱩᱵ, ᱚᱱᱟ ᱠᱚᱨᱮᱧ ᱤᱭᱟᱹ ᱵᱟᱲᱟᱭᱟ᱾ ᱟᱫᱚ ᱚᱱᱠᱟ ᱞᱮᱠᱟᱛᱮ ᱤᱧ ᱫᱚ ᱛᱤᱱᱟᱹᱜ ᱠᱟᱛᱷᱟᱧ ᱞᱟᱹᱭ ᱵᱟᱲᱟᱭᱟ, ᱚᱠᱟ ᱧᱮᱞ ᱟᱠᱟᱫᱟ, ᱚᱱᱟ ᱫᱚ ᱛᱷᱚᱲᱟ ᱦᱟᱱᱛᱮ ᱱᱟᱛᱮ ᱠᱷᱚᱡ ᱠᱤᱛᱟᱹᱵ ᱠᱚ ᱯᱟᱲᱦᱟᱣ ᱠᱟᱛᱮ᱾ ᱟᱪᱪᱷᱟ, ᱩᱱ ᱡᱚᱠᱷᱚᱱ ᱫᱚ ᱥᱠᱩᱞ ᱫᱚ ᱵᱟᱝ ᱛᱟᱦᱮᱸ ᱠᱟᱱᱟ᱾ ᱟᱞᱮ ᱟᱛᱳ ᱨᱮ ᱢᱤᱫᱴᱮᱱ ᱞᱳᱣᱟᱨ ᱥᱠᱩᱞ ᱛᱟᱦᱮᱸ ᱠᱟᱱᱟ᱾ ᱟᱨ ᱚᱱᱟ ᱨᱮᱫᱚ ᱟᱰᱮ ᱯᱟᱥᱮ ᱨᱮᱱ ᱥᱟᱱᱟᱢ ᱜᱤᱫᱽᱨᱟᱹ ᱠᱚ ᱦᱤᱡᱩᱜ ᱠᱟᱱ ᱛᱟᱦᱮᱸ᱾ ᱟᱫᱚ ᱚᱸᱰᱮ ᱞᱳᱣᱟᱨ ᱥᱠᱩᱞ ᱪᱟᱵᱟ ᱛᱟᱭᱚᱢ ᱢᱤᱰᱤᱞ ᱥᱠᱩᱞ ᱪᱟᱞᱟᱜ, ᱢᱤᱰᱤᱞ ᱥᱠᱩᱞ ᱫᱚ 7 ᱢᱟᱭᱤᱞ ᱯᱷᱟᱨᱟᱠ ᱨᱮ ᱜᱟᱝᱴᱤ ᱨᱮ ᱛᱟᱦᱮᱸ ᱠᱟᱱᱟ ᱢᱤᱫᱴᱮᱡ, ᱴᱷᱟᱠᱩᱨ ᱜᱟᱝᱴᱤ ᱠᱚ ᱢᱮᱛᱟᱜᱼᱟ᱾ ᱛᱷᱚᱲᱟ ᱫᱤᱱᱤᱧ ᱪᱟᱞᱟᱜ ᱠᱟᱱ, ᱪᱟᱞᱟᱣ ᱪᱟᱞᱟᱣ ᱛᱤᱧ ᱞᱟᱸᱜᱟᱭᱮᱱᱟ, 5-6 ᱢᱟᱭᱤᱞ ᱨᱮ ᱪᱟᱞᱟᱜ ᱫᱚ ᱢᱩᱥᱠᱤᱞ᱾ ᱟᱨ ᱤᱱᱟᱹ ᱛᱟᱞᱟ ᱨᱮᱜᱮ ᱨᱟᱡᱟ ᱵᱷᱤᱴᱟᱹ ᱨᱮ ᱢᱤᱫᱴᱮᱡ ᱢᱤᱰᱤᱞ ᱥᱠᱩᱞ ᱠᱷᱩᱞᱟᱹᱣ ᱮᱱᱟ᱾ ᱟᱪᱪᱷᱟ᱾ ᱨᱟᱡᱟ ᱵᱷᱤᱴᱟᱹ ᱫᱚ ᱯᱟᱛᱷᱚᱨᱜᱟᱢᱟ ᱯᱷᱮᱰ ᱨᱮ ᱢᱮᱱᱟᱜᱼᱟ᱾ ᱦᱮᱸ᱾ ᱟᱨ ᱚᱸᱰᱮ ᱤᱧ ᱨᱮᱱ ᱢᱟᱨᱟᱝ ᱫᱤᱫᱤ ᱠᱚ ᱵᱟᱯᱞᱟ ᱠᱮᱫᱮᱭᱟ ᱚᱸᱰᱮᱱᱤᱡ ᱯᱟᱨᱜᱟᱱᱟ ᱥᱟᱶᱛᱮ᱾ ᱟᱪᱪᱷᱟ᱾ ᱪᱚᱱᱫᱚᱨ ᱦᱟᱸᱥᱫᱟ ᱮ ᱛᱟᱦᱮᱸ ᱠᱟᱱᱟ᱾ ᱦᱮᱸ᱾ ᱟᱫᱚ ᱚᱱᱟ ᱠᱷᱩᱞᱟᱹᱣᱮᱱ ᱠᱷᱟᱡ ᱥᱠᱩᱞ, ᱚᱸᱰᱮ ᱜᱤᱧ ᱩᱱᱠᱩ ᱥᱟᱶᱛᱮ ᱛᱟᱦᱮᱸ ᱠᱟᱛᱮᱧ ᱯᱟᱲᱦᱟᱣ ᱮᱱᱟ᱾ ᱢᱟᱱᱮ ᱟᱢ ᱫᱤᱫᱤ ᱴᱷᱮᱡ ᱛᱟᱦᱮᱸ ᱠᱟᱛᱮ? ᱦᱳᱭ, ᱦᱳᱭ᱾ ᱦᱮᱸ, ᱫᱤᱫᱤ ᱴᱷᱮᱡ ᱛᱟᱦᱮᱸ ᱠᱟᱛᱮ᱾ ᱟᱨ ᱱᱚᱣᱟ ᱦᱚᱧ ᱫᱤᱥᱟᱹᱭᱮᱫᱟ, ᱵᱚᱞᱮ ᱤᱱᱰᱤᱯᱮᱱᱰᱮᱱᱥ ᱵᱟᱝ ᱦᱩᱭᱱᱟ 47 ᱨᱮ, ᱚᱸᱰᱮ ᱠᱷᱚᱡ ᱜᱮ ᱢᱤᱰᱤᱞ ᱤᱧ ᱫᱚᱧ ᱯᱟᱥ ᱠᱮᱫᱟ᱾ 47 ᱨᱮ᱾ ᱟᱨ ᱤᱧ ᱫᱤᱥᱟᱹᱭᱟ, ᱢᱤᱴᱷᱟᱹᱭ ᱠᱚᱠᱚ ᱮᱢᱟᱫ ᱞᱮᱭᱟ, ᱡᱷᱟᱱᱰᱟ ᱠᱚ ᱟᱱᱛᱮ ᱞᱮ ᱫᱟᱬᱟ ᱵᱟᱲᱟ ᱠᱮᱫᱟ᱾ ᱟᱫᱚ ᱟᱹᱰᱤ ᱵᱷᱤᱵᱤᱰ ᱤᱧ ᱫᱚᱧ ᱫᱤᱥᱟᱹᱭᱟ᱾ ᱟᱪᱪᱷᱟ, ᱤᱱᱟᱹ ᱠᱟᱛᱮ ᱚᱱᱮ ᱢᱤᱰᱤᱞ ᱯᱟᱥ ᱠᱟᱛᱮ, ᱢᱤᱰᱤᱞ ᱯᱟᱥ ᱫᱚ ᱵᱳᱨᱰ ᱨᱮ ᱦᱩᱭᱩᱜ ᱠᱟᱱ ᱛᱟᱦᱮᱸᱫ, ᱜᱳᱰᱰᱟ ᱨᱮ ᱪᱟᱞᱟᱣ ᱠᱟᱛᱮ᱾ ᱟᱪᱪᱷᱟ᱾ ᱚᱸᱰᱮ ᱟᱫᱚ ᱵᱳᱨᱰ ᱨᱮ ᱛᱟᱦᱮᱸ ᱠᱟᱛᱮ ᱞᱮ ᱵᱤᱰᱟᱹᱣ ᱮᱱᱟ, ᱞᱮ ᱢᱤᱫᱴᱮᱱ ᱱᱚᱣᱟᱧ ᱫᱤᱥᱟᱹᱭᱟ, ᱪᱟᱞᱟᱜ ᱯᱤᱪᱷᱟᱹᱧ ᱥᱮᱸᱫᱽᱨᱟᱭᱟ, ᱫᱷᱚᱨᱚᱢᱥᱟᱞᱟ ᱨᱮᱞᱮ ᱛᱟᱦᱮᱸ ᱠᱟᱱᱟ ᱚᱸᱰᱮ᱾ ᱟᱪᱪᱷᱟ᱾ ᱚᱱᱟ, ᱦᱮᱸ, ᱵᱳᱨᱰ ᱮᱢᱚᱜ ᱡᱚᱠᱷᱚᱡ? ᱦᱮᱸ, ᱩᱱ ᱡᱚᱠᱷᱚᱡ᱾ ᱦᱮᱸ᱾ ᱟᱪᱪᱷᱟ, ᱢᱤᱰᱤᱞ ᱯᱟᱥ ᱠᱟᱛᱮ ᱚᱠᱟᱛᱤᱧ ᱪᱟᱞᱟᱜᱼᱟ ᱯᱟᱲᱦᱟᱜ, ᱚᱱᱠᱟ ᱦᱩᱫᱤᱥ ᱦᱩᱫᱤᱥ ᱵᱟᱲᱟᱭ ᱛᱮ ᱵᱤᱞᱚᱢ ᱮᱱᱟ᱾ ᱡᱮᱞᱮᱠᱟ ᱦᱟᱡᱟᱨᱤᱵᱟᱜᱽ ᱠᱚᱞᱮ ᱟᱸᱡᱚᱢ ᱟᱠᱟᱫ ᱛᱟᱦᱮᱸᱫ, ᱵᱟᱹᱧ ᱪᱟᱞᱟᱣ ᱫᱟᱲᱮᱭᱟᱫᱟ᱾ ᱟᱫᱚ ᱤᱧ ᱩᱱ ᱡᱚᱠᱷᱟᱡ ᱜᱮ ᱯᱟᱛᱷᱟᱨᱜᱚᱣᱟ ᱨᱮ ᱢᱤᱫᱴᱮᱡ ᱢᱟᱨᱣᱟᱨᱤ ᱠᱚ ᱥᱠᱩᱞ ᱠᱚ ᱠᱷᱩᱞᱟᱹᱣ ᱠᱮᱫᱟ᱾ ᱟᱫᱚ ᱚᱸᱰᱮᱧ ᱵᱷᱚᱨᱛᱤᱭᱮᱱᱟ, ᱟᱴᱷᱣᱟ ᱠᱞᱟᱥ ᱨᱮ᱾ ᱟᱪᱪᱷᱟ᱾ ᱟᱪᱪᱷᱟ, ᱟᱴᱷᱣᱟ ᱠᱞᱟᱥ ᱨᱮᱫᱚ ᱤᱧ ᱫᱚ ᱠᱟᱞᱟᱡᱟᱨ ᱧᱟᱢ ᱞᱤᱫᱤᱧᱟ᱾ ᱚᱱᱟ ᱯᱟᱛᱷᱟᱨᱜᱟᱢᱟ ᱥᱠᱩᱞ ᱫᱚ ᱚᱱᱟ ᱱᱩᱯᱪᱟᱸᱫᱽ ᱜᱷᱟᱥᱤᱨᱟᱢ ᱩᱪᱪᱚ ᱵᱤᱫᱽᱭᱟᱞᱚᱭ ᱜᱮ ᱥᱮ ᱪᱮᱫ? ᱦᱮᱸ, ᱩᱱ ᱫᱚ ᱮᱠᱟᱞ ᱱᱚᱣᱟ ᱠᱚ ᱠᱷᱩᱞᱟᱹᱣ ᱟᱠᱟᱫ ᱛᱟᱦᱮᱸᱱᱟ᱾ ᱦᱮᱸ᱾ ᱟᱫᱚ ᱯᱷᱟᱨᱥᱴ ᱤᱭᱟᱨ ᱨᱮᱫᱚ ᱤᱧ ᱫᱚ ᱠᱟᱞᱟᱡᱟᱨ ᱧᱟᱢ ᱠᱤᱫᱤᱧᱟ, ᱯᱷᱟᱨᱥᱴ ᱢᱟᱱᱮ ᱮᱱᱛᱮ ᱟᱴᱷᱣᱟ ᱠᱞᱟᱥ ᱨᱮ᱾ ᱦᱮᱸ᱾ ᱟᱫᱚ ᱵᱤᱰᱟᱹᱣ ᱵᱟᱹᱧ ᱮᱢ ᱫᱟᱲᱮᱭᱟᱫᱟ᱾ ᱟᱨ ᱵᱤᱰᱟᱹᱣ ᱵᱟᱹᱧ ᱮᱢ ᱫᱟᱲᱮ ᱠᱷᱟᱱ ᱪᱮᱫ ᱦᱩᱭᱱᱟ, ᱤᱧ ᱫᱚ ᱢᱤᱫᱴᱮᱡ ᱤᱧ ᱛᱮᱧᱟᱝ ᱮ ᱛᱟᱦᱮᱸ ᱠᱟᱱᱟ ᱯᱮᱲᱟ, ᱩᱱᱤ ᱫᱚ ᱥᱠᱩᱞ ᱢᱟᱦᱟᱥᱚᱭ ᱛᱟᱦᱮᱸ ᱠᱟᱱᱟ ᱟᱨ ᱥᱚᱸᱜᱮ ᱥᱚᱸᱜᱮ ᱡᱟᱹᱲᱤ ᱵᱩᱴᱟᱹ ᱤᱭᱟᱹᱭᱮᱫ ᱛᱟᱦᱮᱱᱟ ᱯᱟᱛᱷᱟᱨᱜᱟᱢᱟ ᱯᱷᱮᱰ ᱜᱮ᱾ ᱩᱱᱤ ᱤᱫᱤ ᱠᱤᱫᱤᱧᱟ ᱟᱠᱚ ᱚᱲᱟᱜ ᱨᱮ, ᱡᱟᱹᱲᱤ ᱵᱩᱴᱤ ᱛᱮᱭ ᱨᱟᱱ ᱠᱤᱫᱤᱧᱟ ᱟᱨ ᱛᱚᱵᱟᱜ ᱠᱤᱫᱤᱧᱟ᱾ ᱛᱚᱵᱟᱜ᱾ ᱱᱮᱛᱟᱨ ᱦᱚᱸ ᱯᱟᱥᱮᱡ ᱠᱚ ᱛᱚᱵᱟᱜ᱾ ᱦᱮᱸ, ᱵᱚᱞᱮ ᱤᱧ ᱦᱚᱸ ᱜᱤᱫᱽᱨᱟᱹ ᱡᱚᱠᱷᱚᱡ ᱫᱚᱧ ᱟᱸᱡᱚᱢ ᱛᱤᱭᱳᱜ ᱞᱮᱫ ᱜᱮᱭᱟ, ᱯᱟᱥᱮᱡ ᱟᱛᱳ ᱠᱚᱨᱮ ᱯᱟᱥᱮᱡ ᱢᱮᱱᱟᱜ ᱜᱮᱭᱟ ᱱᱚᱣᱟ ᱫᱚ᱾ ᱟᱨ ᱤᱧ ᱫᱚᱭ ᱛᱚᱵᱟᱜ ᱵᱟᱲᱟ ᱠᱤᱫᱤᱧᱟ, ᱵᱮᱥ ᱱᱟᱹᱧ, ᱟᱨᱦᱚᱸ ᱥᱠᱩᱞᱤᱧ ᱨᱩᱣᱟᱹᱲ ᱮᱱᱟ, ᱵᱤᱰᱟᱹᱣ ᱫᱚᱧ ᱯᱟᱹᱥᱩᱲ ᱮᱱᱟ᱾ ᱟᱨ ᱵᱤᱰᱟᱹᱣ ᱵᱟᱢ ᱮᱢ ᱠᱟᱛᱮ ᱦᱚᱸ ᱪᱮᱫ ᱮ ᱠᱩᱥᱤ ᱠᱟᱱ ᱛᱟᱦᱮᱸᱫ ᱚᱸᱰᱮᱱ ᱦᱮᱰᱢᱟᱥᱴᱟᱨ, ᱧᱩᱛᱩᱢᱤᱧ ᱫᱤᱥᱟᱹᱭᱮᱫ ᱛᱟᱦᱮᱸᱫ, ᱦᱟᱨᱤᱥ ᱛᱮᱣᱟᱨᱤ, ᱵᱟᱱᱫᱟᱱᱣᱟᱱ ᱨᱮᱱᱮ ᱛᱟᱦᱮᱸ ᱠᱟᱱᱟ, ᱯᱨᱚᱢᱳᱥᱚᱱ ᱮ ᱮᱢᱟᱫᱤᱧᱟ ᱢᱤᱫ ᱠᱞᱟᱥ ᱪᱮᱛᱟᱱ᱾ ᱦᱮᱸ᱾ ᱟᱫᱚ ᱛᱚᱵᱮ ᱫᱚ ᱞᱟᱡᱟᱣ ᱛᱮ ᱟᱨᱦᱚᱸ ᱢᱤᱫ ᱵᱚᱪᱷᱚᱨ ᱛᱟᱦᱮᱸ ᱦᱩᱭᱮᱱ ᱛᱤᱧᱟᱹ᱾ ᱟᱫᱚ ᱛᱟᱭᱚᱢ ᱛᱮᱠᱚ ᱞᱟᱹᱭᱟᱹᱧ ᱠᱟᱱᱟ ᱵᱚᱞᱮ, "ᱠᱭᱟ ᱵᱟᱛ ᱦᱟᱭ ᱡᱤ", ᱛᱤᱱᱟᱹᱜ ᱪᱤᱠᱟᱹᱛᱮ ᱠᱩᱥᱤᱜ ᱠᱟᱱ ᱛᱟᱦᱮᱸᱫ ᱩᱱᱤ ᱦᱮᱰᱢᱟᱥᱴᱟᱨ᱾ ᱟᱫᱚ ᱱᱚᱣᱟᱧ ᱵᱟᱰᱟᱭ ᱠᱮᱫᱟ, ᱵᱟᱝᱢᱟ ᱩᱱᱤ ᱫᱚᱭ ᱦᱩᱫᱤᱥᱮ ᱤᱧ ᱫᱚ ᱤᱝᱨᱮᱡᱤ ᱟᱹᱰᱤ ᱟᱸᱴᱤᱧ ᱵᱟᱰᱟᱭᱟ᱾ ᱤᱝᱨᱮᱡᱤ᱾ ᱟᱨ ᱤᱝᱨᱮᱡᱤ ᱫᱚᱧ ᱵᱟᱰᱟᱭ ᱠᱟᱱ ᱛᱟᱦᱮᱸᱫ ᱱᱚᱝᱠᱟ, ᱢᱤᱫᱴᱮᱡ ᱤᱭᱟᱝ ᱮᱥᱮ ᱵᱩᱠ ᱛᱟᱦᱮᱸ ᱠᱟᱱᱟ, ᱪᱮᱫ ᱪᱚ ᱚᱱᱟ, ᱦᱮᱸ, ᱠᱤᱛᱟᱹᱵ, ᱯᱩᱛᱷᱤ ᱛᱟᱦᱮᱸ ᱠᱟᱱᱟ᱾ ᱦᱮᱸ, ᱯᱩᱛᱷᱤ ᱛᱟᱦᱮᱸ ᱠᱟᱱᱟ᱾ ᱦᱮᱸ᱾ ᱟᱨ ᱚᱱᱟ ᱨᱮ ᱡᱮᱞᱮᱠᱟ ᱛᱟᱦᱮᱱᱟ cow is a four footed animal, ᱟᱹᱰᱤ ᱥᱤᱢᱯᱚᱞ ᱠᱟᱹᱦᱱᱤ ᱠᱟᱱᱟ᱾ ᱟᱫᱚ ᱛᱤᱱᱟᱹᱜ ᱛᱟᱦᱮᱸ ᱠᱟᱱᱟ ᱤᱧ ᱚᱱᱟᱧ ᱨᱟᱴᱟᱣ ᱟᱠᱟᱫ ᱛᱟᱦᱮᱸᱜᱼᱟ᱾ ᱟᱪᱪᱷᱟ᱾ ᱦᱮᱸ, ᱛᱚ ᱠᱷᱮᱨ ᱚᱸᱰᱮ ᱠᱷᱚᱡ ᱡᱮ ᱢᱤᱫ ᱵᱚᱪᱷᱚᱨ ᱛᱟᱦᱮᱸ ᱠᱟᱛᱮᱧ ᱛᱟᱭᱚᱢ ᱩᱰᱩᱠᱮᱱᱟ, ᱟᱨ ᱩᱰᱩᱠ ᱠᱟᱛᱮ ᱫᱩᱢᱠᱟᱹᱧ ᱥᱮᱴᱮᱨᱮᱱᱟ, ᱡᱮᱞᱟ ᱥᱠᱩᱞ 10th class ᱨᱮ᱾ ᱟᱨ ᱚᱸᱰᱮ ᱜᱮ ᱤᱧᱟᱹᱜ ᱢᱮᱫ ᱫᱚ ᱢᱟᱨᱥᱟᱞ ᱮᱱᱟ ᱟᱨ ᱫᱤᱢᱟᱜᱽ ᱦᱚᱸ ᱠᱷᱩᱞᱟᱹᱣᱮᱱ ᱛᱤᱧᱟ᱾ ᱟᱨ ᱚᱸᱰᱮ ᱪᱟᱞᱟᱣ ᱠᱟᱛᱮ ᱜᱮ ᱰᱟᱠᱛᱚᱨ ᱵᱮᱱᱟᱣ ᱤᱧ ᱰᱤᱥᱟᱭᱤᱰ ᱠᱮᱫᱟ᱾ ᱵᱚᱞᱮ ᱫᱩᱢᱠᱟᱹ ᱨᱮ ᱦᱮᱡ ᱠᱟᱛᱮ? ᱦᱮᱸ, ᱟᱫᱚ ᱪᱤᱠᱟᱹᱛᱤᱧ ᱰᱤᱥᱟᱭᱤᱰ ᱠᱮᱫᱟ ᱰᱟᱠᱛᱚᱨ ᱵᱮᱱᱟᱣ ᱫᱚ? ᱩᱱ ᱡᱚᱠᱷᱟᱡ ᱫᱚ ᱡᱮᱞᱟ ᱥᱠᱩᱞ ᱫᱚ ᱟᱹᱰᱤ ᱱᱟᱢᱤ ᱥᱠᱩᱞ ᱛᱟᱦᱮᱸ ᱠᱟᱱᱟ᱾ ᱟᱨ ᱫᱩᱢᱠᱟ ᱨᱮ? ᱢᱚᱴᱮ ᱯᱮᱭᱟ ᱜᱮ ᱦᱟᱭ ᱥᱠᱩᱞ ᱛᱟᱦᱮᱸ ᱠᱟᱱᱟ᱾ ᱡᱮᱞᱟ ᱥᱠᱩᱞ ᱚᱸᱰᱮ, ᱤᱱᱟᱹ ᱠᱟᱛᱮ ᱫᱮᱣᱜᱷᱚᱨ ᱨᱮ ᱢᱤᱫᱴᱮᱡ, ᱟᱨ ᱜᱳᱰᱰᱟ ᱨᱮ ᱦᱟᱭ ᱥᱠᱩᱞ᱾ ᱜᱳᱰᱰᱟ ᱦᱟᱭ ᱥᱠᱩᱞ, ᱦᱮᱸ᱾ ᱤᱧ ᱦᱚᱸ ᱚᱱᱟᱜᱮ ᱛᱷᱚᱲᱟ ᱢᱤᱫ ᱠᱞᱟᱥ ᱫᱚ ᱚᱸᱰᱮ ᱤᱧ ᱦᱚᱸᱧ ᱯᱟᱲᱦᱟᱣ ᱠᱟᱱᱟ᱾ ᱟᱫᱚ ᱩᱱᱠᱩ ᱯᱮᱭᱟ ᱥᱟᱦᱮᱵ ᱡᱮᱞᱟ ᱨᱮ, ᱰᱤᱥᱤ ᱥᱟᱦᱮᱵ, ᱮᱥᱯᱤ ᱥᱟᱦᱮᱵ ᱟᱨ ᱥᱤᱵᱤᱞ ᱥᱟᱦᱮᱵ, ᱩᱱᱠᱩ ᱫᱚ ᱨᱮᱜᱩᱞᱟᱨ ᱠᱚ ᱵᱷᱤᱡᱤᱴ ᱮᱫ ᱛᱟᱦᱮᱸᱫ ᱡᱮᱞᱟ ᱥᱠᱩᱞ ᱫᱚ, ᱢᱟᱹᱦᱱᱟᱹ ᱨᱮ ᱢᱤᱫ ᱪᱷᱚᱴ ᱠᱚ ᱦᱤᱡᱩᱜ ᱠᱟᱱ ᱛᱟᱦᱮᱸᱫ᱾ ᱟᱫᱚ ᱩᱱᱠᱩ ᱠᱚ ᱧᱮᱞ ᱠᱟᱛᱮ ᱤᱧ ᱫᱚ ᱢᱤᱫ ᱞᱮᱠᱟ ᱥᱤᱵᱤᱞ ᱥᱟᱨᱡᱚᱱᱟᱜ ᱠᱩᱥᱤᱭᱟᱫᱮᱭᱟ᱾ ᱟᱨ ᱪᱮᱫᱟᱜ ᱤᱧ ᱠᱩᱥᱤᱭᱟᱫᱮᱭᱟ? ᱵᱚᱞᱮ ᱩᱱᱤ ᱧᱩᱛᱩᱢ ᱨᱮ ᱵᱟᱨᱭᱟ ᱞᱮᱴᱟᱨ ᱦᱚᱸᱭ ᱚᱞ ᱠᱟᱫᱟ, ᱢᱩᱪᱟᱹᱫ ᱨᱮ ᱯᱩᱱᱭᱟ ᱤᱭᱟᱹ, Doctor so and so MBBS᱾ ᱤᱧ ᱫᱚ ᱚᱱᱟ ᱚᱞᱚᱜ ᱥᱟᱱᱟ ᱠᱤᱫᱤᱧᱟ᱾ ᱛᱚᱵᱮ ᱠᱚᱞᱮᱡᱽ ᱟᱨ ᱢᱮᱰᱤᱠᱮᱞ ᱨᱮᱭᱟᱜ ᱯᱟᱲᱦᱟᱭ ᱨᱮ ᱪᱮᱫ ᱞᱮᱠᱟᱢ ᱪᱟᱞᱟᱣ ᱮᱱᱟ? ᱟᱪᱪᱷᱟ, ᱤᱱᱟᱹ ᱠᱟᱛᱮ ᱩᱱ ᱡᱚᱠᱷᱟᱡ ᱫᱚ ᱢᱤᱱᱤᱥᱴᱟᱨ ᱠᱚᱠᱚ ᱦᱤᱡᱩᱜ ᱠᱟᱱ, ᱱᱤᱛ ᱦᱚᱸᱠᱚ ᱪᱟᱞᱟᱜ ᱠᱟᱱ ᱜᱮᱭᱟ ᱯᱟᱥᱮᱡ᱾ ᱟᱫᱚ ᱮᱱᱠᱷᱟᱱ ᱫᱤᱥᱟᱹ, ᱵᱤᱦᱟᱨ ᱨᱮ ᱩᱱ ᱡᱚᱠᱷᱟᱡ ᱮᱰᱩᱠᱮᱥᱚᱱ ᱢᱤᱱᱤᱥᱴᱟᱨ ᱛᱟᱦᱮᱸ ᱠᱟᱱᱟ ᱵᱟᱨᱢᱟ ᱥᱟᱦᱮᱵ, ᱵᱚᱫᱨᱤᱱᱟᱛᱷ ᱵᱟᱨᱢᱟ, ᱚᱱᱠᱟ ᱞᱮᱠᱟ ᱩᱱᱤ ᱦᱮᱡ ᱞᱮᱱᱟ᱾ ᱟᱨ ᱩᱱᱤ ᱞᱟᱹᱜᱤᱫ ᱢᱤᱫᱴᱮᱱ ᱰᱨᱟᱢᱟ ᱞᱮ ᱤᱭᱟᱹ ᱞᱮᱫᱟ᱾ ᱛᱚ ᱢᱤᱱᱤᱥᱴᱟᱨ ᱠᱚ ᱪᱟᱞᱟᱜ ᱠᱷᱟᱱ ᱡᱟᱦᱟᱱᱟᱜ ᱜᱮ᱾ ᱦᱮᱸ, ᱡᱟᱦᱟᱱᱟᱜ ᱵᱟᱝ ᱡᱟᱦᱟᱱᱟᱜ ᱯᱟᱨᱯᱷᱚᱨᱢᱟ᱾ ᱟᱫᱚ ᱰᱨᱟᱢᱟ ᱨᱮ ᱤᱝᱞᱤᱥ ᱛᱮ ᱚᱱᱟ ᱦᱚᱸ᱾ ᱟᱨ ᱤᱧᱟᱹᱜ ᱯᱟᱨᱴ ᱫᱚ ᱮᱠᱮᱱ ᱢᱤᱫ ᱥᱮᱱᱴᱮᱱᱥ ᱨᱮᱭᱟᱜ ᱛᱟᱦᱮᱸ ᱠᱟᱱᱟ ᱠᱤ, "Pussycat, pussycat, where have you been? I have been to London to see the Queen." ᱤᱱᱟᱹᱜ ᱜᱮ ᱯᱟᱨᱴ ᱛᱟᱦᱮᱸ ᱠᱟᱱ ᱛᱤᱧᱟᱹ᱾ ᱟᱨ ᱩᱱ ᱡᱚᱠᱷᱟᱡ ᱫᱚ ᱤᱝᱞᱮᱱᱰ ᱤᱧ ᱪᱟᱞᱟᱜ, ᱚᱱᱟ ᱫᱚ ᱵᱟᱝ ᱛᱟᱦᱮᱸ ᱠᱟᱱᱟ᱾ ᱦᱮᱸ, ᱚᱱᱛᱮ ᱢᱟ ᱥᱠᱩᱞ, ᱠᱚᱞᱮᱡᱽ ᱨᱮᱭᱟᱜ ᱫᱚ᱾ ᱦᱮᱸ᱾ ᱟᱪᱪᱷᱟ, ᱤᱱᱟᱹ ᱠᱟᱛᱮ ᱡᱮ ᱢᱮᱴᱨᱤᱠ ᱯᱟᱥ ᱠᱟᱛᱮ, 52 ᱨᱮ ᱢᱮᱴᱨᱤᱠ ᱤᱧ ᱯᱟᱥ ᱠᱮᱫᱟ᱾ ᱟᱨ ᱩᱱ ᱡᱚᱠᱷᱟᱡ ᱫᱚ ᱠᱚᱞᱮᱡᱽ ᱫᱚ ᱢᱤᱫᱴᱮᱡ ᱦᱚᱸ ᱵᱟᱝ ᱛᱟᱦᱮᱸ ᱠᱟᱱᱟ᱾ ᱟᱵᱚ ᱥᱟᱱᱛᱟᱲ ᱠᱟᱱᱟ ᱯᱩᱨᱟᱹ ᱵᱚᱞᱮ ᱜᱨᱮᱴᱟᱨ ᱥᱟᱱᱛᱟᱲ ᱯᱟᱨᱜᱟᱱᱟ ᱡᱮᱴᱟ ᱵᱟᱝ ᱛᱟᱦᱮᱸ ᱠᱟᱱᱟ᱾ ᱟᱫᱚ ᱚᱱᱠᱟ ᱤᱭᱟᱹᱛᱮ ᱤᱧ ᱫᱩᱧ ᱦᱩᱫᱤᱥ ᱠᱮᱫᱟ ᱡᱮ ᱵᱟᱦᱨᱮ ᱛᱮᱧ ᱪᱟᱞᱟᱜ ᱠᱷᱟᱡ ᱛᱚ ᱵᱮᱥᱴ ᱡᱟᱭᱜᱟ ᱢᱮ ᱡᱟᱭᱮᱸᱜᱮ᱾ ᱟᱨ ᱵᱮᱥᱴ ᱫᱚ ᱪᱮᱫ ᱵᱚᱞᱮ ᱠᱮᱯᱤᱴᱟᱞ ᱯᱟᱴᱱᱟ ᱨᱮᱜᱮ ᱛᱟᱦᱮᱸ ᱠᱟᱱᱟ᱾ ᱟᱨ ᱞᱟᱹᱠᱤᱞᱤ ᱚᱸᱰᱮ ᱤᱧ ᱫᱚ ᱥᱟᱭᱮᱱᱥ ᱠᱚᱞᱮᱡᱽ ᱨᱮ ᱦᱩᱭᱮᱱ ᱛᱤᱧᱟᱹ, ᱟᱹᱰᱤ ᱠᱩᱥᱤ᱾ ᱥᱟᱭᱮᱱᱥ ᱠᱚᱞᱮᱡᱽ ᱦᱩᱭᱮᱱᱟ᱾ ᱢᱮᱱᱠᱷᱟᱱ ᱛᱟᱭᱚᱢ ᱛᱤᱧ ᱵᱩᱡᱷᱟᱹᱣ ᱴᱷᱤᱠ ᱠᱮᱫᱟ ᱠᱤ ᱰᱟᱠᱴᱚᱨ ᱵᱮᱱᱟᱣ ᱞᱟᱹᱜᱤᱫ ᱫᱚ ᱵᱟᱭᱳᱞᱚᱡᱤ ᱯᱟᱲᱦᱟᱣ ᱦᱩᱭᱩᱜᱼᱟ᱾ ᱟᱫᱚ ᱵᱟᱭᱳᱞᱚᱡᱤ ᱨᱮᱫᱚ ᱵᱟᱝ ᱦᱩᱭ ᱞᱮᱱᱛᱮ ᱢᱮᱛᱷᱮᱢᱮᱴᱤᱠᱥ ᱨᱮ ᱦᱩᱭᱮᱱ ᱛᱤᱧᱟᱹ᱾ ᱮᱱᱦᱚᱸᱧ ᱵᱷᱚᱨᱛᱤᱭᱮᱱᱟ᱾ ᱟᱪᱪᱷᱟ᱾ ᱟᱨ ᱪᱤᱠᱟᱹᱛᱤᱧ ᱵᱷᱚᱨᱛᱤᱭᱮᱱᱟ? ᱟᱨ ᱛᱚᱵᱮ ᱛᱟᱭᱚᱢ ᱛᱮ ᱟᱨᱦᱚᱸ ᱪᱮᱧᱡᱽ ᱠᱮᱫᱟᱢ ᱵᱟᱭᱳᱞᱚᱡᱤ? ᱵᱟᱝ, ᱟᱫᱚ ᱵᱷᱚᱨᱛᱤ ᱠᱟᱛᱮ ᱯᱨᱤᱱᱥᱤᱯᱟᱞ ᱟᱹᱰᱤ ᱵᱷᱚᱫᱨᱚ ᱦᱚᱲᱮ ᱛᱟᱦᱮᱸ ᱠᱟᱱᱟ, ᱫᱚᱡᱟ ᱥᱟᱦᱟᱵ, ᱱᱤᱛ ᱦᱚᱸᱧ ᱫᱤᱥᱟᱹᱭ ᱛᱟᱭᱟ ᱧᱩᱛᱩᱢ᱾ ᱮᱠᱟᱞᱮ ᱪᱟᱞᱟᱣ ᱩᱱᱤ ᱚᱯᱷᱤᱥ ᱨᱮ ᱠᱤ ᱥᱟᱨ, ᱮᱠᱟᱞᱮ ᱫᱩᱲᱩᱵ ᱦᱚᱪᱚ ᱢᱮᱭᱟ, ᱵᱮᱥ ᱛᱮ ᱜᱟᱞᱢᱟᱨᱟᱣ ᱠᱟᱱ ᱛᱟᱦᱮᱸᱫ कि सही बात है जी, तुम चाहते हो, लेकिन दूसरा जो है वो भी चाहता है, लेकिन उसका मार्क तुम्हारे से ज़्यादा है। ᱚᱱᱠᱟ ᱚᱱᱠᱟᱛᱮ 6 ᱢᱟᱹᱦᱱᱟᱹ ᱣᱮᱴ ᱠᱮᱫᱟ, ᱵᱟᱝ ᱦᱩᱭ ᱞᱮᱱ ᱛᱤᱧᱟᱹ, ᱛᱚᱵᱮ ᱚᱲᱟᱜ ᱤᱧ ᱨᱩᱣᱟᱹᱲ ᱮᱱᱟ ᱤᱧ ᱫᱚ᱾ ᱚᱲᱟᱜ ᱨᱩᱣᱟᱹᱲ ᱠᱟᱛᱮ ᱠᱷᱮᱛᱤ ᱵᱟᱲᱟ ᱠᱤᱫᱟᱹᱧ ᱢᱤᱫ ᱥᱟᱞ᱾ ᱟᱨ ᱥᱚᱸᱜᱮ ᱥᱚᱸᱜᱮ ᱛᱮ ᱢᱤᱫᱴᱮᱡ ᱯᱳᱥᱴ ᱚᱯᱷᱤᱥ ᱤᱧ ᱠᱷᱩᱞᱟᱹᱣ ᱠᱮᱫᱟ, ᱥᱚᱨᱠᱟᱨ ᱠᱷᱚᱡ ᱛᱟᱦᱮᱸ ᱠᱟᱱᱟ कि जो जगह देगा थोड़ा सा घर में और काम करेगा। ᱛᱚ ᱟᱞᱮ ᱢᱤᱫᱴᱮᱡ ᱠᱩᱴᱞᱤ ᱞᱮ ᱤᱭᱟᱹᱣᱟᱫ ᱠᱚᱣᱟ, ᱟᱛᱳ ᱨᱮ ᱢᱤᱫᱴᱮᱡ ᱜᱷᱮᱨᱟᱣᱟᱫ ᱠᱚᱣᱟ ᱵᱟᱨᱟᱱᱰᱟ ᱨᱮ, ᱚᱸᱰᱮ ᱟᱨ ᱤᱧ ᱫᱚ ᱯᱳᱥᱴ ᱢᱟᱥᱴᱟᱨᱤᱧ ᱵᱮᱱᱟᱣ ᱮᱫᱟ᱾ ᱟᱨ 20 ᱴᱟᱠᱟᱧ ᱧᱟᱢᱮᱫ ᱛᱟᱦᱮᱸᱧ, ᱫᱤᱥᱟᱹᱭᱮᱫᱟ ᱱᱤᱛ ᱦᱚᱸ, 20 ᱴᱟᱠᱟ᱾ ᱟᱨ ᱢᱤᱫ ᱵᱚᱪᱷᱚᱨ ᱯᱳᱥᱴ ᱢᱟᱥᱴᱟᱨ ᱠᱷᱮᱛᱤ ᱵᱟᱲᱤ ᱠᱟᱨᱠᱮ ᱛᱚᱵᱮ ᱟᱨᱦᱚᱸ ᱯᱟᱴᱱᱟ ᱥᱟᱭᱮᱱᱥ ᱠᱚᱞᱮᱡᱽ ᱤᱧ ᱪᱟᱞᱟᱜᱼᱟ᱾ ᱥᱮᱠᱮᱱᱰ ᱤᱭᱟᱨ, ᱢᱚᱛᱞᱚᱵ ᱵᱟᱝ, ᱚᱱᱛᱮ ᱨᱩᱣᱟᱹᱲ ᱥᱮᱱ ᱨᱩᱣᱟᱹᱲ᱾ ᱦᱮᱸ, ᱵᱚᱞᱮ ᱮᱴᱟᱜ ᱵᱚᱪᱷᱚᱨ᱾ ᱦᱳᱭ᱾ ᱟᱨ ᱩᱱᱟᱹᱜ ᱦᱟᱹᱵᱤᱡ ᱩᱱ ᱡᱚᱠᱷᱟᱡ ᱫᱚ ᱢᱤᱫᱴᱮᱡ ᱤᱵᱷᱤᱱᱤᱝ ᱠᱞᱟᱥ ᱠᱚ ᱠᱷᱩᱞᱟᱹᱣ ᱟᱠᱟᱫ ᱛᱟᱦᱮᱸᱭᱟ ᱵᱟᱭᱳᱞᱚᱡᱤ᱾ ᱟᱫᱚ ᱚᱱᱠᱟ ᱤᱵᱷᱤᱱᱤᱝ ᱠᱞᱟᱥ ᱯᱟᱲᱦᱟᱣ ᱠᱟᱛᱮ ᱛᱚᱵᱮ ᱤᱱᱴᱟᱨᱤᱧ ᱯᱟᱥ ᱠᱮᱫᱟ᱾ ᱛᱟᱨᱯᱚᱨᱮ ᱤᱧ ᱫᱚ ᱢᱮᱰᱤᱥᱤᱱ ᱤᱧ ᱪᱟᱞᱟᱣ ᱞᱮᱱᱟ᱾ ᱟᱹᱰᱤ ᱟᱹᱰᱤ ᱡᱚᱵᱚᱨᱫᱚᱥᱛ ᱥᱚᱝᱜᱷᱚᱨᱥ ᱟᱨ ᱢᱟᱱᱮ ᱢᱮᱱ ᱫᱟᱲᱮᱭᱟᱜᱼᱟ ᱩᱱ ᱚᱠᱛᱮ ᱨᱮ ᱱᱚᱣᱟ ᱦᱩᱫᱤᱥ ᱛᱤᱭᱟᱹᱜ ᱦᱚᱸ ᱵᱟᱵᱚᱱ ᱦᱩᱫᱤᱥ ᱛᱤᱭᱟᱹᱜ ᱫᱟᱲᱮᱭᱟᱜ ᱠᱟᱱ ᱛᱟᱦᱮᱱᱟ, ᱵᱚᱞᱮ ᱰᱟᱠᱴᱚᱨ ᱵᱚᱱ ᱵᱮᱱᱟᱜᱼᱟ ᱥᱮ ᱦᱟᱸᱰᱮ ᱯᱟᱲᱦᱟᱜ ᱤᱧ ᱪᱟᱞᱟᱜᱼᱟ ᱥᱮ ᱪᱮᱫ ᱤᱧ ᱪᱤᱠᱟᱹᱭᱟ᱾ ᱟᱹᱰᱤ ᱩᱱ ᱡᱚᱠᱷᱮᱡ ᱨᱮᱭᱟᱜ ᱠᱟᱛᱷᱟ ᱢᱮᱱ ᱫᱟᱲᱮᱭᱟᱜ ᱟᱢ, ᱡᱟᱥᱴ ᱵᱚᱞᱮ ᱯᱷᱩᱨᱜᱟᱹᱞ ᱠᱟᱱ ᱛᱟᱦᱮᱱᱟ ᱫᱤᱥᱚᱢ, ᱦᱚᱲ ᱦᱩᱫᱤᱥ ᱵᱟᱠᱚ ᱦᱩᱫᱤᱥ ᱫᱟᱲᱮᱭᱟᱜ ᱠᱟᱱ ᱛᱟᱦᱮᱱᱟ, ᱫᱤᱥᱚᱢ ᱨᱮᱱ ᱦᱚᱲ ᱞᱟᱹᱜᱤᱫ ᱦᱚᱸ ᱥᱮ ᱥᱚᱨᱠᱟᱨ ᱞᱟᱹᱜᱤᱫ ᱦᱚᱸ ᱟᱹᱰᱤ ᱮᱴᱠᱮᱴᱚᱬᱮ ᱛᱟᱦᱮᱸ ᱠᱟᱱᱟ᱾ ᱢᱤᱫᱴᱮᱱ ᱦᱩᱰᱤᱧ ᱢᱟᱪᱷᱟ ᱵᱨᱮᱠ ᱤᱧ ᱦᱟᱛᱟᱣ ᱞᱟᱹᱜᱤᱫ, ᱵᱨᱮᱠ ᱛᱟᱭᱚᱢ ᱤᱧ ᱦᱤᱡᱩᱜᱼᱟ᱾ ᱤᱱᱟᱹ ᱠᱟᱛᱮᱧ ᱟᱸᱡᱚᱢᱟ ᱚᱱᱟ ᱠᱤᱥᱟᱹ, ᱚᱱᱟ ᱠᱟᱹᱦᱱᱤ, ᱚᱠᱟ ᱫᱚ ᱫᱷᱩᱱᱤ ᱥᱚᱨᱮᱱ ᱵᱷᱟᱨᱚᱛ ᱫᱤᱥᱚᱢ ᱠᱷᱚᱱ ᱤᱝᱞᱮᱱᱰ ᱫᱤᱥᱚᱢᱮ ᱪᱟᱞᱟᱜᱼᱟ᱾ ᱵᱨᱮᱠ ᱛᱟᱭᱚᱢ ᱛᱟᱝ ᱫᱟᱨᱟᱢ ᱯᱮ, ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱛᱤᱦᱤᱧ ᱤᱧ ᱥᱚᱸᱜᱮ ᱢᱮᱱᱟᱭᱟ ᱥᱟᱱᱛᱟᱞ ᱥᱚᱢᱟᱡᱽ ᱨᱮᱱ ᱞᱤᱡᱮᱱᱰ ᱮᱢ ᱵᱚᱱ ᱢᱮᱱ ᱫᱟᱲᱮᱭᱟᱜᱼᱟ, ᱰᱚᱠᱴᱚᱨ ᱫᱷᱩᱱᱤ ᱥᱚᱨᱮᱱ, ᱚᱠᱚᱭ ᱫᱚ 1935 ᱨᱮ ᱡᱟᱱᱟᱢ ᱞᱮᱱᱟ, 1952 ᱨᱮ ᱢᱮᱴᱨᱤᱠ ᱮ ᱯᱟᱥ ᱠᱮᱫᱟ, ᱟᱨ ᱤᱱᱟᱹ ᱠᱟᱛᱮ 1965 ᱨᱮ ᱤᱝᱞᱮᱱᱰ ᱮ ᱪᱟᱞᱟᱣ ᱮᱱᱟ᱾ ᱛᱤᱦᱤᱧ ᱤᱧ ᱥᱚᱸᱜᱮ ᱢᱮᱱᱟᱭᱟ, ᱱᱚᱰᱮ ᱡᱷᱟᱲᱠᱷᱚᱸᱰ ᱫᱤᱥᱚᱢ ᱮ ᱦᱮᱡ ᱠᱟᱱᱟ, ᱱᱚᱰᱮ ᱫᱩᱢᱠᱟ ᱨᱮ ᱫᱩᱲᱩᱵ ᱠᱟᱛᱮ ᱞᱤᱧ ᱜᱟᱞᱢᱟᱨᱟᱜ ᱠᱟᱱᱟ᱾ ᱱᱤᱛ ᱢᱟ ᱢᱮᱱ ᱫᱟᱲᱮᱭᱟᱜᱼᱟ, ᱢᱤᱢᱤᱫ ᱴᱚᱞᱟ ᱨᱮ ᱥᱠᱩᱞ ᱢᱮᱱᱟᱜᱼᱟ, ᱢᱤᱢᱤᱫ ᱡᱟᱭᱜᱟ ᱨᱮ ᱠᱚᱞᱮᱡᱽ ᱢᱮᱱᱟᱜᱼᱟ, ᱢᱚᱛᱞᱚᱵ ᱥᱟᱱᱟᱢ ᱥᱚᱦᱚᱨ ᱨᱮ ᱭᱟ ᱥᱟᱵ ᱰᱤᱵᱷᱤᱡᱚᱱ ᱨᱮᱦᱚᱸ ᱠᱚᱞᱮᱡᱽ ᱢᱮᱱᱟᱜᱼᱟ, ᱥᱟᱱᱟᱢ ᱞᱮᱠᱟᱱᱟᱜ ᱥᱩᱵᱤᱫᱷᱟ ᱦᱩᱭᱱᱟ᱾ ᱮᱱ ᱨᱮᱦᱚᱸ ᱮᱡᱩᱠᱮᱥᱚᱱ ᱨᱮᱭᱟᱜ ᱞᱮᱵᱮᱞ ᱢᱮᱱ ᱫᱟᱲᱮᱭᱟᱜᱼᱟ ᱜᱷᱟᱴᱟᱣᱱᱟ᱾ ᱮᱠᱮᱱ ᱦᱚᱲ ᱴᱷᱮᱱ ᱰᱤᱜᱽᱨᱤ ᱢᱮᱱᱟᱜᱼᱟ, ᱚᱱᱟ ᱤᱭᱟᱹ ᱵᱟᱹᱱᱩᱜᱼᱟ, ᱢᱚᱛᱞᱚᱵ ᱮᱡᱩᱠᱮᱥᱚᱱ ᱨᱮᱭᱟᱜ ᱚᱱᱟ ᱠᱣᱟᱞᱤᱴᱤ ᱵᱟᱹᱱᱩᱜᱼᱟ ᱢᱮᱱ ᱫᱟᱲᱮᱭᱟᱜᱼᱟ᱾ ᱪᱮᱫ ᱞᱮᱠᱟᱢ ᱢᱮᱱ ᱫᱟᱲᱮᱭᱟᱜᱼᱟ? ᱟᱪᱪᱷᱟ᱾ ᱮᱠᱟᱞ ᱥᱟᱹᱦᱤ ᱠᱟᱛᱷᱟ ᱜᱮ᱾ ᱟᱨ ᱱᱮᱛᱟᱨ ᱫᱚ ᱡᱟᱦᱟᱸ ᱨᱮᱜᱮᱧ ᱪᱟᱞᱟᱜ, ᱚᱱᱟᱜᱤᱧ ᱢᱮᱛᱟ ᱠᱚᱣᱟ, ᱵᱚᱞᱮ ᱤᱧ ᱜᱤᱫᱽᱨᱟᱹᱧ ᱛᱟᱦᱮᱸ ᱠᱟᱱ ᱡᱚᱠᱷᱟᱡ ᱫᱚ ᱥᱠᱩᱞ ᱵᱟᱝ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱟᱛᱳ ᱟᱛᱳ ᱨᱮ ᱥᱠᱩᱞ ᱢᱮᱱᱟᱜᱼᱟ, ᱟᱰᱮ ᱯᱟᱥᱮ ᱨᱮ ᱠᱚᱞᱮᱡᱽ ᱦᱚᱸ ᱢᱮᱱᱟᱜᱼᱟ᱾ ᱢᱮᱱᱠᱷᱟᱡ ᱚᱱᱟ ᱨᱮᱭᱟᱜ ᱯᱷᱟᱭᱫᱟ ᱵᱟᱵᱚᱱ ᱩᱴᱷᱟᱹᱣ ᱫᱟᱲᱮᱭᱟᱜ ᱠᱟᱱᱟ᱾ ᱟᱪᱪᱷᱟ, ᱚᱱᱟ ᱨᱮ ᱮᱡᱩᱠᱮᱥᱚᱱ ᱵᱟᱵᱚᱫ ᱛᱮ ᱛᱷᱚᱲᱟᱧ ᱞᱟᱹᱭᱟ, ᱤᱧᱟᱹᱜ ᱚᱠᱟ ᱟᱱᱰᱟᱨᱥᱴᱮᱱᱰᱤᱝ ᱢᱮᱱᱟᱜᱼᱟ᱾ ᱵᱟᱨ ᱞᱮᱠᱟᱱ ᱮᱡᱩᱠᱮᱥᱚᱱ ᱢᱮᱱᱟᱜᱼᱟ᱾ ᱢᱤᱫᱴᱮᱡ ᱫᱚ ᱞᱤᱴᱟᱨᱮᱥᱤ ᱨᱮᱭᱟᱜ, ᱡᱮᱞᱮᱠᱟ ᱥᱠᱩᱞᱮᱢ ᱪᱟᱞᱟᱜᱼᱟ, ᱠᱚᱞᱮᱡᱮᱢ ᱪᱟᱞᱟᱜᱼᱟ, ᱟᱨ ᱚᱱᱟ ᱨᱮᱭᱟᱜ ᱯᱟᱨᱯᱟᱥ ᱫᱚ ᱢᱤᱫᱴᱮᱡ ᱠᱟᱱᱟ ᱪᱮᱫ? ᱰᱤᱜᱽᱨᱤ, ᱰᱤᱯᱞᱳᱢᱟᱢ ᱧᱟᱢᱟ, ᱟᱨ ᱦᱩᱭ ᱫᱟᱲᱮᱭᱟᱜ ᱠᱷᱟᱱ ᱛᱟᱠᱫᱤᱨ ᱴᱷᱤᱠ ᱠᱷᱟᱱ ᱱᱚᱠᱨᱤᱢ ᱧᱟᱢᱟ, ᱢᱮᱱᱠᱷᱟᱱ ᱫᱤᱢᱟᱜᱽ ᱫᱚ ᱵᱟᱝ ᱠᱷᱩᱞᱟᱹᱜ ᱠᱟᱱᱟ᱾ ᱛᱚ ᱚᱱᱟ ᱫᱚ ᱤᱱᱴᱟᱨᱱᱟᱞ ᱮᱡᱩᱠᱮᱥᱚᱱ᱾ ᱟᱨ ᱢᱤᱫᱴᱮᱡ ᱢᱮᱱᱟᱜᱼᱟ ᱮᱠᱥᱴᱟᱨᱱᱟᱞ ᱮᱡᱩᱠᱮᱥᱚᱱ, ᱚᱱᱟ ᱫᱚ ᱵᱟᱦᱨᱮ ᱨᱮ, चार दीवार के बाहर जो है, समाज जो है, मेन स्ट्रीम समाज है, उनसे सीखिए, मिलिए जुलिए ᱟᱨ ᱫᱩᱱᱤᱭᱟᱹᱫᱟᱨᱤ ᱥᱤᱠᱷᱤᱭᱮ᱾ ᱟᱨ ᱚᱱᱟ ᱛᱤᱱ ᱦᱟᱹᱵᱤᱡ ᱵᱟᱵᱚᱱ ᱤᱭᱟᱹᱭᱟ, ᱢᱮᱫ ᱫᱚ ᱵᱟᱝ ᱢᱟᱨᱥᱟᱞᱚᱜ ᱛᱟᱵᱚᱱᱟ ᱟᱨ ᱫᱤᱢᱟᱜᱽ ᱦᱚᱸ ᱵᱟᱝ ᱠᱷᱩᱞᱟᱹᱜᱼᱟ ᱯᱷᱩᱞᱤ᱾ ᱚᱱᱠᱟ᱾ ᱟᱫᱚ ᱮᱡᱩᱠᱮᱥᱚᱱ ᱨᱮᱭᱟᱜ ᱠᱳᱣᱟᱞᱤᱴᱤ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱯᱟᱥᱮᱡ ᱵᱟᱝ ᱴᱷᱤᱠᱟ, ᱱᱚᱣᱟ ᱤᱭᱟᱹᱛᱮ ᱡᱟᱦᱟᱸ ᱨᱮᱜᱮᱧ ᱧᱮᱞᱮᱫ ᱠᱚᱣᱟ ᱜᱤᱫᱽᱨᱟᱹ ᱱᱟᱨᱥᱟᱨᱤ ᱠᱷᱚᱱ ᱠᱚ ᱮᱦᱚᱵ ᱠᱟᱱᱟ, ᱱᱟᱨᱥᱟᱨᱤ ᱠᱚᱠᱚ ᱪᱟᱞᱟᱜ ᱠᱟᱱᱟ, ᱟᱨᱦᱚᱸ ᱯᱨᱟᱭᱵᱷᱮᱴ ᱨᱮ ᱴᱤᱭᱩᱥᱚᱱ ᱨᱮᱠᱚ ᱯᱟᱲᱦᱟᱜ ᱠᱟᱱᱟ, ᱯᱨᱟᱭᱢᱟᱨᱤ ᱠᱚ ᱪᱟᱞᱟᱜ ᱠᱟᱱᱟ, ᱤᱱᱟᱹᱜᱮ ᱦᱟᱭ ᱥᱠᱩᱞ ᱠᱚ ᱪᱟᱞᱟᱜ ᱠᱟᱱᱟ, ᱠᱚᱞᱮᱡᱽ ᱠᱚ ᱪᱟᱞᱟᱜ ᱠᱟᱱᱟ, ᱱᱚᱠᱨᱤ ᱞᱟᱹᱜᱤᱫ ᱠᱚᱢᱯᱤᱴᱤᱥᱚᱱ᱾ ᱢᱚᱛᱞᱚᱵ ᱫᱚ ᱠᱟᱱᱟ ᱡᱮ ᱯᱟᱨᱟᱞᱟᱞ ᱮᱰᱩᱠᱮᱥᱚᱱ ᱢᱮᱱᱟᱜᱼᱟ᱾ ᱠᱤᱥᱟᱹᱬ ᱦᱚᱲ ᱫᱚ ᱚᱠᱚᱭ ᱠᱚ ᱮᱯᱷᱳᱨᱰ ᱫᱟᱲᱮᱭᱟᱜᱼᱟ ᱠᱚ ᱴᱤᱭᱩᱥᱚᱱ ᱮᱢᱟᱱ ᱠᱚ ᱢᱮᱱᱟᱜᱼᱟ, ᱟᱵᱚᱨᱮᱱ ᱫᱚ ᱵᱟᱵᱚᱱ ᱫᱟᱲᱮᱭᱟᱜ ᱠᱟᱱᱟ᱾ ᱟᱫᱚ ᱰᱤᱯᱷᱟᱨᱮᱱᱥ ᱚᱯᱷ ᱮᱰᱩᱠᱮᱥᱚᱱ ᱨᱮᱭᱟᱜ ᱫᱚ ᱚᱸᱰᱮ ᱠᱷᱚᱡ ᱜᱮ ᱮᱦᱚᱵ ᱮᱱᱟ, ᱥᱮ ᱡᱤᱭᱚᱱ ᱨᱮᱭᱟᱜ ᱯᱨᱚᱥᱯᱮᱠᱴ᱾ ᱚᱠᱚᱭ ᱵᱮᱥ ᱮᱰᱩᱠᱮᱥᱚᱱ ᱮ ᱧᱟᱢ ᱠᱟᱫᱟ, ᱩᱱᱠᱩ ᱫᱚ ᱞᱟᱦᱟᱜ ᱟᱠᱚ ᱡᱟᱹᱥᱛᱤ, ᱟᱨ ᱚᱠᱚᱭ ᱵᱟᱹᱱᱩᱜ ᱛᱟᱠᱚ, ᱯᱚᱭᱥᱟ ᱵᱟᱠᱚ ᱮᱢ ᱫᱟᱲᱮᱭᱟᱜᱼᱟ, ᱩᱱᱠᱩ ᱫᱚ ᱠᱟᱱᱟ᱾ ᱟᱫᱚ ᱚᱱᱟ ᱦᱚᱸ ᱟᱭᱰᱤᱭᱟ ᱢᱮᱱᱟᱜ ᱛᱤᱧ, ᱪᱤᱠᱟᱛᱮ ᱟᱵᱚ ᱵᱚᱱ ᱤᱭᱟᱹ ᱠᱮᱭᱟ᱾ ᱢᱮᱱᱠᱷᱟᱱ ᱢᱚᱴᱟᱢᱩᱴᱤ ᱱᱤᱛ ᱞᱟᱹᱜᱤᱫ ᱫᱚ ᱤᱱᱟᱹᱜ ᱜᱮ ᱮᱰᱩᱠᱮᱥᱚᱱ ᱵᱟᱵᱚᱫ ᱞᱟᱹᱭᱟ᱾ ᱮᱰᱩᱠᱮᱥᱚᱱ ᱨᱮᱭᱟᱜ ᱯᱨᱟᱭᱵᱷᱮᱴᱟᱭᱡᱮᱥᱚᱱ ᱦᱩᱭᱮᱱ ᱛᱮ ᱱᱚᱣᱟ ᱵᱟᱹᱲᱤᱡ ᱮᱱᱟ? ᱮᱠᱟᱞ ᱵᱟᱹᱲᱤᱡ ᱮᱱᱟ᱾ ᱱᱚᱣᱟ ᱤᱭᱟᱹᱛᱮ ᱟᱨ ᱵᱟᱹᱲᱤᱡ ᱥᱚᱨᱠᱟᱨ ᱮᱰᱩᱠᱮᱥᱚᱱ ᱞᱟᱹᱜᱤᱫ ᱛᱮ ᱮᱰᱩᱠᱮᱥᱚᱱ ᱨᱮ ᱩᱱᱤᱭᱟᱜ ᱯᱷᱳᱠᱟᱥ ᱪᱟᱵᱟᱭᱮᱱᱟ᱾ ᱯᱟᱹᱦᱤᱞ ᱠᱟᱛᱷᱟ ᱫᱚ ᱱᱚᱰᱮᱱᱟᱜ ᱚᱠᱟ ᱮᱰᱩᱠᱮᱥᱚᱱ ᱥᱤᱥᱴᱮᱢ ᱢᱮᱱᱟᱜᱼᱟ, ᱚᱱᱟ ᱫᱚ ᱟᱵᱚ ᱦᱚᱲ ᱠᱚ ᱥᱮ ᱟᱹᱫᱤᱵᱟᱹᱥᱤ ᱠᱚ ᱞᱟᱹᱜᱤᱫ ᱫᱚ ᱵᱟᱝ ᱥᱩᱴᱮᱵᱚᱞᱟ᱾ ᱪᱮᱫᱟᱜ ᱚᱱᱟ ᱫᱚ is called elitist type of education᱾ ᱥᱮᱫᱟᱭ ᱤᱝᱨᱮᱡᱽ ᱠᱚ ᱠᱷᱩᱞᱟᱹᱣ ᱞᱮᱫᱟ, ᱚᱱᱟᱜᱮ ᱠᱚ ᱞᱟᱹᱜᱩ ᱠᱮᱫᱟ᱾ ᱟᱫᱚ ᱚᱱᱟ ᱫᱚ ᱚᱱᱟ ᱯᱚᱭᱥᱟ ᱣᱟᱞᱟ ᱫᱷᱟᱱᱤ ᱟᱫᱢᱤ ᱠᱮ ᱞᱤᱭᱮ ᱦᱮ᱾ ᱟᱨ ᱟᱵᱚᱣᱟᱜ ᱮᱰᱩᱠᱮᱥᱚᱱ ᱫᱚ ᱟᱵᱚ ᱫᱚ ᱵᱮᱥᱤᱠ ᱮᱠᱟᱞ ᱥᱠᱩᱞ ᱠᱷᱚᱡ ᱠᱳᱱ ᱛᱟᱹᱨᱤᱠᱟ ᱦᱮ, ᱜᱤᱫᱽᱨᱟᱹ ᱥᱠᱩᱞᱮᱢ ᱠᱳᱞᱮᱭᱟ, ᱥᱤᱫᱷᱟᱹ ᱢᱮᱛᱟᱭᱟ ᱦᱤᱱᱫᱤ ᱵᱟᱝᱞᱟ ᱛᱮ ᱯᱟᱲᱦᱟᱣ ᱮᱢ᱾ ᱟᱫᱚ ᱚᱱᱟ ᱫᱚ ᱠᱚᱢ ᱥᱮ ᱠᱚᱢ ᱢᱟᱫᱟᱨ ᱴᱟᱝ ᱛᱮ ᱯᱟᱲᱦᱟᱣ ᱞᱮᱠᱟᱱᱟ ᱞᱳᱣᱟᱨ ᱥᱠᱩᱞ ᱫᱚ ᱥᱟᱱᱟᱢ ᱜᱤᱫᱽᱨᱟᱹ, ᱥᱮ ᱯᱷᱮᱥᱤᱞᱤᱴᱤ ᱛᱟᱦᱮᱱ ᱯᱨᱟᱭᱢᱟᱨᱤ ᱥᱠᱩᱞ᱾ ᱚᱱᱟ ᱨᱮ ᱪᱮᱫ ᱦᱩᱭᱩᱜᱼᱟ? ᱟᱨ ᱠᱟᱨᱤᱠᱩᱞᱟᱢ ᱦᱚᱸ ᱵᱚᱫᱚᱞ ᱦᱩᱭᱩᱜᱼᱟ᱾ ᱡᱮᱢᱚᱱ ᱟᱵᱚᱨᱮᱱ ᱜᱤᱫᱽᱨᱟᱹ ᱠᱚ ᱚᱠᱟ ᱟᱵᱚ ᱵᱚᱱ ᱵᱟᱰᱟᱭᱟ, ᱠᱩᱥᱤᱭᱟᱜᱼᱟ, ᱮᱱᱮᱡ ᱦᱟᱭ, ᱠᱷᱮᱞ ᱠᱩᱫ ᱦᱟᱭ, ᱥᱮᱨᱮᱧ ᱟᱵᱚᱱ, ᱚᱱᱟ ᱠᱚ ᱛᱟᱦᱮᱱ᱾ ᱟᱫᱚ ᱚᱱᱟ ᱞᱮᱱᱠᱷᱟᱱ ᱫᱚ ᱟᱵᱚ ᱢᱚᱱᱮ ᱞᱟᱜᱟᱣ ᱠᱚᱜᱼᱟ ᱟᱨ ᱦᱩᱭ ᱫᱟᱲᱮᱭᱟᱜᱼᱟ ᱞᱟᱦᱟ ᱵᱚᱱ ᱯᱟᱲᱦᱟᱣ ᱤᱫᱤ ᱠᱮᱭᱟ᱾ ᱟᱫᱚ ᱱᱚᱣᱟ ᱫᱚ ᱱᱤᱛᱚᱜ ᱫᱚ ᱚᱱᱠᱟ ᱮᱠᱮᱱ ᱯᱮ ᱨᱚᱲ ᱵᱟᱲᱟᱭᱟ ᱱᱚᱰᱮ ᱱᱮᱛᱟᱨ ᱵᱷᱟᱨᱚᱛ ᱨᱮ ᱚᱠᱚᱭ ᱢᱮᱱᱟᱜ ᱠᱚᱣᱟ ᱠᱤ ᱦᱳᱱᱟ ᱪᱟᱦᱤᱭᱮ, ᱦᱳᱱᱟ ᱪᱟᱦᱤᱭᱮ, ᱢᱮᱱᱠᱷᱟᱱ ᱯᱨᱚᱭᱟᱥ ᱦᱚᱸ ᱵᱟᱭ ᱤᱭᱟᱹᱭᱮᱫᱟ᱾ ᱵᱟᱠᱷᱟᱱ ᱱᱤᱛᱚᱜ ᱫᱚ ᱦᱩᱭ ᱫᱟᱲᱮ ᱠᱚᱜᱼᱟ, ᱠᱷᱟᱥ ᱠᱟᱨᱠᱮ ᱡᱷᱟᱲᱠᱷᱚᱸᱰ ᱛᱤᱥ ᱠᱷᱚᱱ ᱦᱩᱭ ᱠᱟᱱᱟ, ᱡᱩᱫᱤ ᱚᱱᱟ ᱯᱮ ᱠᱩᱨᱩᱢᱩᱴᱩ ᱞᱮᱠᱷᱟᱡ ᱥᱮ ᱨᱚᱲ ᱞᱮᱠᱷᱟᱡ ᱥᱮ ᱠᱚᱭ ᱞᱮᱠᱷᱟᱡ ᱠᱤ ᱦᱟᱢ ᱞᱳᱜᱳ ᱠᱮ ᱵᱟᱪᱪᱟ ᱠᱚ ᱡᱟᱦᱟᱸ ᱤᱱᱟᱹᱜ ᱯᱟᱨᱥᱮᱱᱴ ᱠᱷᱚᱡ ᱢᱮᱱᱟᱜ ᱠᱚᱣᱟ ᱥᱟᱱᱛᱷᱟᱞ, ᱛᱚ ᱩᱱᱠᱩ ᱫᱚ ᱥᱟᱱᱛᱷᱟᱞ ᱢᱤᱰᱤᱭᱟᱢ ᱛᱮᱜᱮ ᱮᱦᱚᱵ ᱯᱮ ᱯᱟᱲᱦᱟᱣ ᱫᱚ᱾ ᱟᱨ ᱚᱱᱟ ᱱᱚᱣᱟ ᱵᱟᱝ ᱦᱩᱭᱩᱜ ᱛᱮ ᱤᱱᱴᱟᱨᱮᱥᱴ ᱵᱟᱝ ᱡᱟᱱᱟᱢᱚᱜ ᱠᱟᱱᱟ ᱟᱵᱚ ᱜᱤᱫᱽᱨᱟᱹ ᱨᱮ, ᱚᱱᱟ ᱤᱭᱟᱹᱛᱮ ᱰᱨᱚᱯ ᱟᱣᱩᱴ ᱡᱟᱹᱥᱛᱤᱜ ᱠᱟᱱᱟ ᱟᱵᱚ ᱨᱮ᱾ ᱟᱪᱪᱷᱟ, 1965 ᱨᱮ ᱞᱚᱱᱰᱚᱱ, ᱤᱝᱞᱮᱱᱰ ᱮᱢ ᱪᱟᱞᱟᱣ ᱮᱱᱟ᱾ ᱫᱟᱜ ᱡᱟᱦᱟᱡᱽ ᱛᱮᱢ ᱥᱮᱱ ᱞᱮᱱᱟ ᱥᱮ ᱩᱰᱟᱹᱜ ᱜᱟᱹᱰᱤ ᱛᱮ? ᱩᱰᱟᱹᱜ ᱜᱟᱹᱰᱤ ᱛᱮ, ᱩᱰᱟᱹᱜ ᱜᱟᱹᱰᱤ ᱛᱮ᱾ ᱟᱨ ᱚᱱᱟ ᱨᱮᱦᱚᱸ ᱢᱤᱫᱴᱮᱱ ᱞᱟᱹᱭ ᱟᱯᱮᱭᱟ, ᱨᱤᱢᱟᱭᱤᱱᱰᱟᱨ, ᱵᱚᱞᱮ ᱯᱟᱲᱦᱟᱣ ᱨᱮᱫᱚ ᱤᱧ ᱵᱤᱥᱮᱥ ᱫᱚ ᱵᱟᱹᱧ ᱛᱟᱦᱮᱸ ᱠᱟᱱᱟ, ᱮᱵᱷᱨᱮᱡᱽ ᱥᱴᱩᱰᱮᱱᱴ ᱛᱟᱦᱮᱸ ᱠᱟᱱᱟ᱾ ᱟᱨ ᱢᱮᱱᱠᱷᱟᱱ ᱪᱤᱠᱟᱛᱤᱧ ᱪᱟᱞᱟᱣ ᱮᱱᱟ, ᱟᱨ ᱚᱱᱟ ᱫᱚ ᱪᱤᱠᱟᱛᱤᱧ ᱪᱮᱫ ᱠᱮᱫᱟ, ᱵᱚᱞᱮ ᱞᱩᱠ ᱟᱣᱩᱴ ᱯᱷᱚᱨ ᱚᱯᱚᱨᱪᱩᱱᱤᱴᱤ, ᱢᱮᱫ ᱤᱭᱟᱹ ᱠᱷᱩᱞᱟᱹᱣ ᱠᱟᱛᱮ᱾ ᱦᱮᱸ, ᱢᱮᱫ, ᱵᱚᱦᱚᱜ, ᱦᱮᱸ, ᱚᱯᱚᱨᱪᱩᱱᱤᱴᱤ ᱧᱮᱞ ᱧᱟᱢ ᱢᱮ ᱟᱨ ᱚᱱᱟ ᱯᱤᱪᱷᱮ ᱨᱮ ᱯᱟᱲᱟᱜ ᱢᱮ᱾ ᱦᱮᱸ᱾ ᱡᱮᱞᱮᱠᱟ ᱤᱧ ᱫᱚ ᱢᱟᱱᱮ ᱢᱮᱰᱤᱥᱤᱱ ᱨᱮ ᱯᱟᱲᱦᱟᱣ ᱡᱚᱠᱷᱟᱡ ᱯᱟᱴᱱᱟ ᱨᱮ ᱧᱮᱞ ᱧᱟᱢ ᱠᱤᱫᱟᱹᱧ ᱯᱮᱯᱟᱨ ᱥᱮ ᱚᱠᱟ ᱨᱮᱪᱚ ᱠᱤ ᱥᱚᱨᱠᱟᱨ ᱯᱟᱭᱞᱚᱴ ᱨᱮᱭᱟᱜ ᱴᱨᱮᱱᱤᱝ ᱞᱟᱹᱜᱤᱫ ᱠᱚ ᱥᱮᱸᱫᱽᱨᱟᱭᱮᱫ ᱠᱚᱣᱟ᱾ ᱵᱤᱰᱟᱹᱣ ᱤᱧ ᱫᱩᱲᱩᱵ ᱮᱱᱟ, ᱡᱤᱛᱟᱹᱣ ᱮᱱᱟ, ᱥᱠᱚᱞᱟᱨᱥᱤᱯ ᱧᱟᱢ ᱠᱮᱫᱟ ᱴᱩ ᱞᱟᱨᱱ ᱯᱷᱞᱟᱭᱤᱝ᱾ ᱤᱧ ᱫᱚ ᱯᱟᱭᱞᱚᱴ ᱤᱧ ᱠᱳᱣᱟᱞᱤᱯᱷᱟᱭ ᱠᱮᱫᱟ᱾ ᱚᱱᱟ ᱫᱚ ᱰᱟᱠᱛᱚᱨ ᱞᱟᱦᱟ ᱨᱮ᱾ ᱟᱫᱚ ᱚᱱᱠᱟ ᱜᱮ ᱤᱧ ᱫᱚ ᱤᱱᱟᱹ ᱠᱟᱛᱮᱧ ᱰᱟᱠᱛᱚᱨᱤᱧ ᱵᱮᱱᱟᱣ ᱮᱱᱟ, ᱪᱟᱞᱟᱣ ᱮᱱᱟ, ᱱᱩᱠᱨᱤᱧ ᱮᱦᱚᱵ ᱠᱮᱫᱟ᱾ ᱢᱮᱱᱠᱷᱟᱱ ᱤᱧ ᱫᱚ ᱢᱮᱫ ᱫᱚ ᱢᱟᱨᱥᱟᱞ ᱜᱮ ᱠᱚᱭᱚᱜ ᱵᱟᱲᱟᱭ ᱛᱟᱣᱟᱨ ᱠᱮᱭᱟ ᱪᱟᱱᱥ ᱟᱭ᱾ ᱟᱨ ᱯᱚᱞᱤᱴᱤᱠᱥ ᱨᱮᱭᱟᱜ ᱛᱤᱱᱟᱹᱜ ᱯᱮ ᱫᱤᱥᱟᱹᱭᱟ, ᱮᱱᱛᱮ ᱯᱟᱹᱦᱤᱞ ᱚᱠᱟ ᱜᱚᱵᱷᱢᱮᱱᱴ ᱵᱮᱱᱟᱣ ᱞᱮᱱᱟ, ᱠᱳᱞᱤᱥᱚᱱ ᱜᱚᱵᱷᱢᱮᱱᱴ, ᱠᱚᱝᱜᱨᱮᱥ ᱟᱨ ᱡᱷᱟᱲᱠᱷᱚᱸᱰ ᱯᱟᱨᱴᱤ, ᱯᱟᱹᱦᱤᱞ ᱪᱷᱚᱴ ᱨᱮ, 50, ᱛᱤᱱᱟᱹᱜ ᱪᱚ, 55 ᱨᱮ ᱥᱮ ᱚᱱᱟ᱾ ᱦᱮᱸ, ᱚᱱᱟ ᱡᱚᱭᱯᱟᱞ ᱥᱤᱝ ᱢᱩᱱᱰᱟᱣᱟᱜ ᱫᱚᱨ ᱛᱟᱦᱮᱸ ᱠᱟᱱᱟ᱾ ᱦᱮᱸ᱾ ᱟᱨ ᱡᱚᱭᱯᱟᱞ ᱥᱤᱝ ᱢᱩᱱᱰᱟ ᱦᱚᱸᱧ ᱧᱟᱯᱟᱢ ᱞᱮᱫᱮᱭᱟ, ᱩᱱᱤ ᱦᱚᱸᱧ ᱜᱚᱲᱚᱣᱟᱫᱤᱧ ᱛᱟᱦᱮᱸᱫ ᱪᱟᱞᱟᱜ ᱨᱮ᱾ ᱟᱫᱚ ᱡᱟᱢᱛᱟᱲᱟ ᱨᱮ ᱯᱳᱥᱴᱤᱝ ᱦᱩᱭ ᱠᱟᱛᱮ ᱩᱱᱠᱩ ᱢᱤᱱᱤᱥᱴᱟᱨ ᱟᱨ ᱠᱚ ᱥᱟᱶᱛᱮ ᱩᱱᱠᱩ ᱫᱚᱧ ᱥᱚᱢᱯᱚᱨᱠ ᱤᱧ ᱛᱟᱦᱮᱸ᱾ ᱟᱨ ᱡᱩᱫᱤ ᱯᱟᱴᱱᱟ ᱨᱮ ᱤᱧ ᱫᱚ ᱢᱤᱫ ᱞᱮᱠᱟ ᱥᱴᱩᱰᱮᱱᱴ ᱮᱠᱴᱤᱵᱷᱤᱥᱴ ᱤᱧ ᱛᱟᱦᱮᱸ ᱠᱟᱱᱟ᱾ ᱟᱨ ᱢᱤᱫᱴᱮᱡ ᱮᱥᱳᱥᱤᱭᱮᱥᱚᱱ ᱛᱟᱦᱮᱸ ᱠᱟᱱ ᱛᱟᱞᱮᱭᱟ, ᱚᱞ ᱤᱱᱰᱤᱭᱟ ᱟᱹᱫᱤᱵᱟᱹᱥᱤ ᱥᱴᱩᱰᱮᱱᱴᱥ, ᱚᱱᱟ ᱨᱮ ᱤᱧ ᱫᱚ ᱥᱮᱠᱨᱮᱴᱟᱨᱤ ᱦᱚᱸ ᱯᱨᱮᱥᱤᱰᱮᱱᱴ ᱛᱟᱦᱮᱸ ᱠᱟᱱᱟ᱾ ᱟᱨ ᱩᱱ ᱡᱚᱠᱷᱟᱡ ᱥᱟᱹᱲᱦᱩᱞ ᱞᱮ ᱢᱟᱱᱟᱣᱮᱫ ᱛᱟᱦᱮᱸ ᱯᱟᱴᱱᱟ᱾ ᱟᱫᱚ ᱚᱱᱠᱟᱛᱮ ᱱᱚᱠᱨᱤ ᱪᱟᱞᱟᱣ ᱠᱟᱛᱮ ᱥᱚᱢᱯᱚᱨᱠ ᱫᱚᱧ ᱫᱚᱦᱚᱭᱮᱫ ᱛᱟᱦᱮᱸ ᱠᱟᱱᱟ᱾ ᱵᱟᱰᱟᱭ ᱠᱮᱫᱟ, ᱵᱷᱟᱹᱭ, ᱢᱤᱫᱴᱮᱡ ᱢᱮᱱᱟᱜᱼᱟ ᱥᱠᱚᱞᱟᱨᱥᱤᱯ᱾ ᱠᱟᱦᱟᱸ ᱯᱟᱨ ᱦᱟᱭ? ᱛᱚ ᱣᱮᱞᱯᱷᱮᱭᱟᱨ ᱰᱤᱯᱟᱨᱴᱢᱮᱱᱴ, ᱵᱚᱞᱮ ᱟᱹᱫᱤᱵᱟᱹᱥᱤ ᱰᱟᱠᱛᱚᱨ ᱠᱚ ᱵᱟᱦᱟᱨ ᱛᱮ ᱪᱟᱞᱟᱜ ᱞᱟᱹᱜᱤᱫ᱾ ᱟᱨ ᱠᱩᱥᱤ ᱨᱮᱭᱟᱜ ᱠᱟᱛᱷᱟ, ᱟᱯᱮ ᱫᱚ ᱯᱟᱥᱮᱡ ᱵᱟᱯᱮ ᱫᱤᱥᱟᱹᱭᱟ, ᱣᱮᱞᱯᱷᱮᱭᱟᱨ ᱢᱤᱱᱤᱥᱴᱟᱨ ᱫᱚ ᱱᱚᱰᱮ ᱫᱩᱢᱠᱟᱹ ᱨᱮᱱ ᱜᱮ MLA ᱛᱟᱦᱮᱸ ᱠᱟᱱᱟ᱾ ᱟᱪᱪᱷᱟ᱾ ᱩᱱᱤ ᱫᱚ, ᱪᱮᱫ ᱧᱩᱛᱩᱢ, ᱵᱟᱹᱵᱩᱞᱟᱞ ᱦᱮᱢᱵᱨᱚᱢ ᱨᱮᱱ ᱦᱩᱰᱤᱧ ᱠᱚᱲᱟ᱾ ᱟᱪᱪᱷᱟ, ᱧᱩᱛᱩᱢ ᱫᱚ ᱤᱧ ᱦᱚᱸ ᱵᱟᱹᱧ ᱫᱤᱥᱟᱹᱭᱮᱫᱟ᱾ ᱦᱮᱸ᱾ ᱢᱟᱱᱮ ᱚᱯᱚᱨᱪᱩᱱᱤᱴᱤᱥ ᱮᱢ ᱢᱮᱱ ᱠᱮᱫ ᱞᱮᱠᱟ, ᱵᱚᱞᱮ ᱢᱮᱫ ᱞᱩᱛᱩᱨ ᱡᱷᱤᱡ ᱫᱚᱦᱚᱭ ᱛᱟᱢ᱾ ᱱᱤᱛ ᱡᱮᱥᱮ ᱥᱚᱨᱠᱟᱨ ᱦᱚᱸ, ᱡᱷᱟᱲᱠᱷᱚᱸᱰ ᱥᱚᱨᱠᱟᱨ ᱦᱚᱸ ᱱᱚᱣᱟᱭ ᱮᱦᱚᱵ ᱠᱟᱫᱟ ᱡᱮ 10ᱴᱤ ᱢᱤᱫ ᱵᱮᱪ ᱠᱚ ᱪᱟᱞᱟᱣ ᱠᱟᱱᱟ, 10ᱴᱤ ᱟᱹᱫᱤᱵᱟᱹᱥᱤ ᱜᱤᱫᱽᱨᱟᱹ ᱠᱚ ᱪᱟᱞᱟᱣ ᱠᱟᱱᱟ, ᱟᱫᱚ ᱚᱱᱟ ᱯᱟᱲᱦᱟᱣ ᱠᱚ ᱵᱤᱫᱮᱥ ᱠᱚ ᱪᱟᱞᱟᱣ ᱠᱟᱱᱟ᱾ सीधे गए, ᱡᱚᱦᱟᱨ किए ᱠᱤ ᱵᱷᱟᱭ ᱱᱚᱝᱠᱟ ᱱᱚᱝᱠᱟ, ᱢᱟ ᱱᱚᱣᱟ ᱫᱚ ᱫᱮᱞᱟᱣᱟᱹᱧ ᱯᱮ᱾ ᱧᱟᱢ ᱠᱮᱫᱟ, ᱚᱱᱠᱟ ᱞᱮᱠᱟᱧ ᱧᱮᱞᱟ᱾ ᱱᱚᱣᱟ ᱠᱟᱛᱷᱟ ᱦᱮᱢᱚᱱᱛ ᱴᱷᱮᱱ ᱦᱚᱸᱧ ᱜᱟᱞᱢᱟᱨᱟᱣ ᱠᱟᱫᱟ 2 ᱵᱚᱪᱷᱚᱨ ᱞᱟᱦᱟᱧ ᱧᱮᱞᱟ ᱱᱚᱣᱟ ᱵᱟᱵᱚᱫ ᱛᱮ, ᱢᱤᱫᱴᱮᱡ ᱠᱩᱲᱤ ᱜᱤᱫᱽᱨᱟᱹ ᱜᱚᱲᱚᱣᱟᱭ ᱞᱟᱹᱜᱤᱫ᱾ ᱟᱫᱚᱭ ᱢᱮᱱᱮᱫ ᱛᱟᱦᱮᱸᱱᱟ, ᱢᱮᱱᱮᱫ, "ᱦᱮᱸ, हम सोच रहे हैं, हम लोग कुछ करेंगे।" ᱟᱫᱚ ᱱᱚᱣᱟ ᱥᱳᱪ ᱠᱟᱛᱮ ᱮᱦᱚᱵ ᱠᱮᱫᱟ, ᱟᱹᱰᱤ ᱵᱷᱟᱜᱮ ᱜᱮ, ᱢᱮᱱᱠᱷᱟᱱ ᱤᱧ ᱞᱟᱹᱜᱤᱫ ᱡᱟᱦᱟᱸ ᱱᱟᱣᱟ ᱠᱟᱛᱷᱟ ᱫᱚ ᱵᱟᱝ ᱛᱟᱦᱮᱸ ᱠᱟᱱᱟ, ᱟᱭᱰᱤᱭᱟ ᱫᱚ ᱯᱟᱹᱦᱤᱞ ᱠᱷᱚᱡ ᱜᱮ ᱛᱟᱦᱮᱸ᱾ ᱟᱭᱰᱤᱭᱟ ᱯᱟᱹᱦᱤᱞ ᱠᱷᱚᱡ ᱜᱮ, ᱟᱨ ᱟᱢ ᱦᱚᱸ ᱚᱱᱟ ᱨᱮᱱ ᱢᱤᱫᱴᱮᱱ ᱵᱮᱱᱤᱯᱷᱤᱥᱤᱭᱟᱨᱤ᱾ ᱵᱮᱱᱤᱯᱷᱤᱥᱤᱭᱟᱨᱤᱢ ᱛᱟᱦᱮᱸ ᱠᱟᱱᱟ᱾ ᱟᱪᱪᱷᱟ, ᱢᱮᱱ ᱫᱟᱲᱮᱭᱟᱜᱼᱟ ᱵᱚᱞᱮ ᱟᱵᱚ ᱥᱚᱢᱟᱡᱽ ᱨᱮ ᱱᱩᱱᱟᱹᱜ ᱚᱱᱟ ᱛᱮᱠᱚ ᱛᱷᱚᱲᱟ ᱮᱱᱴᱤ ᱠᱚᱝᱜᱨᱮᱥ ᱣᱟᱞᱟ ᱦᱚᱲ ᱠᱚ ᱨᱚᱲᱟ ᱡᱮ ᱱᱩᱱᱟᱹᱜ ᱵᱚᱪᱷᱚᱨ ᱨᱮ, 70 ᱵᱚᱪᱷᱚᱨ ᱨᱮ, 75 ᱵᱚᱪᱷᱚᱨ ᱨᱮ ᱟᱵᱚ ᱟᱹᱫᱤᱵᱟᱹᱥᱤ ᱛᱟᱞᱟ ᱠᱷᱚᱱ ᱟᱹᱰᱤ ᱠᱚᱢ ᱦᱚᱲ ᱜᱮᱠᱚ ᱚᱸᱰᱮ ᱮᱱᱛᱮ ᱧᱮᱞ ᱧᱟᱢᱚᱜ ᱞᱮᱠᱟᱱ ᱡᱟᱭᱜᱟ ᱨᱮᱠᱚ ᱥᱮᱴᱮᱨ ᱫᱟᱲᱮᱭᱟᱫᱟ᱾ ᱪᱮᱫ ᱨᱤᱡᱚᱱ ᱮᱢ ᱧᱮᱞ ᱧᱟᱢ ᱮᱫᱟ? ᱨᱤᱡᱚᱱ ᱫᱚ ᱱᱚᱣᱟ ᱜᱮ, ᱟᱵᱚᱣᱟᱜ ᱥᱚᱢᱟᱡᱽ ᱫᱚ ᱠᱟᱹᱴᱤᱡ ᱥᱮᱫᱟᱭ ᱠᱷᱚᱡ ᱜᱮ ᱟᱹᱰᱤ ᱟᱭᱥᱳᱞᱮᱥᱚᱱ ᱨᱮᱵᱚ ᱛᱟᱦᱮᱸ ᱠᱟᱱᱟ᱾ ᱟᱛᱳ ᱨᱮᱵᱚᱱ ᱛᱟᱦᱮᱱᱟ, ᱟᱛᱳ ᱨᱮ ᱮᱴᱟᱜ ᱡᱟᱹᱛ ᱠᱚᱠᱚ ᱛᱟᱦᱮᱱᱟ, ᱡᱚᱞᱦᱟ ᱠᱚ, ᱫᱤᱠᱩ ᱠᱚ ᱛᱟᱦᱮᱱᱟ, ᱵᱟᱵᱚᱱ ᱢᱤᱞᱟᱹᱜᱼᱟ ᱚᱸᱰᱮ᱾ ᱤᱱᱟᱹ ᱠᱟᱛᱮ ᱥᱠᱩᱞ ᱪᱟᱞᱟᱣ ᱠᱟᱛᱮ ᱤᱱᱟᱹ ᱦᱟᱞᱚᱛ ᱜᱮ, ᱛᱚ ᱢᱤᱫ ᱚᱱᱟ ᱫᱚ ᱟᱹᱰᱤ ᱢᱟᱨᱮ ᱟᱵᱚᱣᱟᱜ ᱦᱮᱣᱟ ᱠᱟᱱᱟ᱾ ᱟᱪᱪᱷᱟ, ᱤᱱᱟᱹ ᱪᱷᱟᱰᱟᱣ ᱠᱟᱛᱮ ᱚᱞᱚᱜ ᱯᱟᱲᱦᱟᱣ ᱨᱮ ᱪᱮᱫ ᱯᱷᱟᱭᱫᱟ ᱢᱮᱱᱟᱜᱼᱟ ᱵᱟᱵᱚᱱ ᱵᱟᱰᱟᱭ ᱟᱠᱟᱫᱟ᱾ ᱱᱮᱛᱟᱨ ᱵᱚ ᱵᱟᱰᱟᱭ ᱟᱠᱟᱫᱟ ᱵᱚᱞᱮ ᱱᱚᱠᱨᱤ, ᱱᱚᱠᱨᱤ, ᱱᱚᱠᱨᱤ᱾ ᱢᱮᱱᱠᱷᱟᱱ ᱱᱚᱠᱨᱤ ᱪᱷᱟᱰᱟ ᱠᱟᱛᱮ ᱚᱱᱟ ᱨᱮᱭᱟᱜ ᱮᱴᱟᱜ ᱤᱭᱟᱹ ᱦᱚᱸ ᱢᱮᱱᱟᱜᱼᱟ, ᱵᱷᱮᱞᱩ ᱦᱚᱸ ᱢᱮᱱᱟᱜᱼᱟ, ᱜᱮᱭᱟᱱ ᱚᱨᱡᱚᱱ᱾ ᱟᱨ ᱜᱮᱭᱟᱱ ᱚᱨᱡᱚᱱ ᱫᱚ ᱡᱮᱞᱮᱠᱟᱧ ᱢᱮᱛᱟ ᱠᱚᱣᱟ, ᱤᱧ ᱫᱚ, "अरे, राजा महाराजा का बेटा भी पढ़ता है, उसको तो नौकरी नहीं चाहिए, फिर भी पढ़ता है।" ᱟᱫᱚ ᱩᱱᱠᱩ ᱫᱚᱠᱚ ᱯᱟᱲᱦᱟᱜ ᱠᱟᱱᱟ ᱢᱤᱫᱴᱮᱡ ᱜᱮᱭᱟᱱ ᱚᱨᱡᱚᱱ ᱞᱟᱹᱜᱤᱫ᱾ ᱟᱫᱚ ᱜᱮᱭᱟᱱ ᱚᱨᱡᱚᱱ ᱫᱚ ᱚᱱᱟ ᱫᱚ ᱟᱵᱚᱣᱟᱜ ᱵᱷᱟᱥᱟ ᱨᱮ ᱢᱮᱱᱟᱜᱼᱟ ᱥᱮ ᱵᱟᱝ, ᱟᱨ ᱧᱩᱛᱩᱢ ᱰᱤᱜᱽᱨᱤ ᱟᱨᱡᱚᱱ ᱦᱩᱭᱱᱟ ᱚᱱᱟ ᱫᱚ᱾ ᱮᱠᱮᱱ ᱰᱤᱜᱽᱨᱤ ᱜᱮᱭᱟᱱ ᱟᱨᱡᱚᱱ ᱫᱚ ᱵᱟᱝ ᱠᱟᱱᱟ, ᱚᱱᱟ ᱫᱚ ᱰᱤᱜᱽᱨᱤ ᱟᱨᱡᱚᱱ᱾ ᱜᱮᱭᱟᱱ ᱨᱮᱫᱚ ᱰᱤᱜᱽᱨᱤ᱾ ᱵᱟᱹᱞᱤᱧ ᱵᱟᱲᱟᱭᱟ᱾ ᱢᱤᱫᱴᱮᱡ ᱦᱩᱰᱤᱧ ᱢᱟᱪᱷᱟ ᱵᱨᱮᱠ ᱤᱧ ᱦᱟᱛᱟᱣ ᱞᱮᱜᱮ᱾ ᱵᱨᱮᱠ ᱞᱟᱹᱜᱤᱫ ᱱᱚᱰᱮ ᱛᱷᱚᱲᱟ ᱛᱷᱩᱢᱩᱜ ᱦᱩᱭᱩᱜ ᱛᱤᱧᱟᱹ, ᱡᱤᱨᱟᱹᱜ ᱦᱩᱭᱩᱜ ᱛᱤᱧᱟᱹ᱾ ᱤᱱᱟᱹ ᱛᱟᱭᱚᱢ ᱤᱧ ᱨᱩᱣᱟᱹᱲ ᱠᱟᱱᱟ ᱟᱨ ᱫᱷᱚᱱᱤ ᱥᱚᱨᱮᱱ ᱴᱷᱮᱱ ᱠᱷᱚᱱ ᱯᱟᱨᱜᱟᱱᱟ, ᱪᱩᱸᱠᱤ ᱵᱟᱵᱟ ᱫᱚ ᱯᱟᱨᱜᱟᱱᱟᱭ ᱛᱟᱦᱮᱸ ᱠᱟᱱᱟ, ᱪᱮᱫ ᱞᱮᱠᱟ ᱩᱱ ᱡᱚᱠᱷᱚᱱ ᱨᱮᱭᱟᱜ ᱯᱟᱨᱜᱟᱱᱟ ᱟᱨ ᱱᱤᱛ ᱨᱮᱭᱟᱜ ᱯᱟᱨᱜᱟᱱᱟ ᱛᱤᱱᱟᱹᱜ ᱵᱚᱱ ᱵᱚᱫᱚᱞ ᱮᱱᱟ? ᱵᱨᱮᱠ ᱛᱟᱭᱚᱢ ᱛᱟᱝ ᱫᱟᱨᱟᱢ ᱯᱮ, ᱟᱯᱮ ᱯᱮ ᱧᱮᱞ ᱠᱟᱱᱟ ᱫᱟ ᱥᱚᱨᱮᱱ ᱥᱳ᱾ ᱟᱨ ᱫᱟ ᱥᱚᱨᱮᱱ ᱥᱳ ᱨᱮ ᱛᱮᱦᱮᱧ ᱢᱤᱫ ᱥᱚᱸᱜᱮ ᱢᱮᱱᱟᱭᱟ ᱰᱚᱠᱴᱚᱨ ᱫᱷᱚᱱᱤ ᱥᱚᱨᱮᱱ, ᱚᱠᱚᱭ ᱫᱚ ᱞᱚᱱᱰᱚᱱ ᱨᱮᱱ ᱱᱟᱜᱚᱨᱤᱠ ᱮ ᱦᱩᱭᱱᱟ, ᱯᱟᱥᱮ ᱚᱸᱰᱮ ᱨᱮᱱ ᱚᱯᱷᱤᱥᱤᱭᱟᱞ ᱥᱤᱴᱤᱡᱮᱱ ᱮᱢ ᱦᱩᱭ ᱱᱟ ᱟᱢ ᱫᱚ᱾ ᱦᱮᱸ, ᱦᱮᱸ, ᱦᱮᱸ᱾ ᱞᱚᱱᱰᱚᱱ ᱨᱮ᱾ ᱟᱪᱪᱷᱟ᱾ ᱟᱪᱪᱷᱟ, ᱚᱱᱟ ᱢᱟ ᱞᱚᱱᱰᱚᱱ ᱠᱟᱱ, ᱱᱚᱰᱮ, ᱢᱚᱛᱞᱚᱵ, 25-30 ᱵᱚᱪᱷᱚᱨ ᱦᱟᱹᱵᱤᱡ ᱟᱢ ᱵᱟᱵᱟ ᱦᱚᱸᱢ ᱧᱮᱞ ᱠᱮᱫᱮᱭᱟ, ᱯᱟᱨᱜᱟᱱᱟ ᱞᱮᱠᱟᱭ ᱠᱟᱹᱢᱤ ᱠᱮᱫᱟ᱾ ᱯᱟᱨᱜᱟᱱᱟ ᱢᱤᱫᱴᱮᱡ ᱱᱚᱝᱠᱟᱱ ᱥᱚᱵᱫ ᱠᱟᱱᱟ ᱟᱵᱚᱣᱟᱜ ᱥᱟᱱᱛᱟᱞ ᱥᱚᱢᱟᱡᱽ ᱨᱮ, ᱚᱠᱚᱭᱟᱜ ᱫᱚ ᱟᱹᱰᱤ ᱢᱟᱨᱟᱝ ᱡᱤᱢᱢᱮᱫᱟᱨᱤ ᱢᱮᱱᱟᱜᱼᱟ᱾ ᱪᱮᱫ ᱚᱱᱟ ᱯᱟᱨᱜᱟᱱᱟ ᱨᱮᱭᱟᱜ ᱡᱤᱢᱢᱮᱫᱟᱨᱤ ᱭᱟ ᱚᱱᱟ ᱨᱮᱭᱟᱜ ᱥᱳᱥᱟᱞ ᱥᱴᱨᱟᱠᱪᱟᱨ, ᱥᱟᱢᱟᱡᱤᱠ ᱥᱚᱝᱨᱚᱪᱚᱱᱟ ᱱᱤᱛ ᱦᱚᱸ ᱥᱟᱨᱮᱡ ᱵᱟᱧᱪᱟᱣ ᱢᱮᱱᱟᱜ ᱛᱟᱵᱚᱱᱟ ᱥᱚᱢᱟᱡᱽ ᱨᱮ, ᱥᱮ ᱟᱵᱚ ᱵᱚᱱ ᱢᱮᱱᱟ ᱥᱚᱨᱠᱟᱨ ᱵᱟᱭ ᱫᱷᱮᱭᱟᱱᱮ ᱮᱢ ᱞᱮᱫᱟ, ᱥᱮ ᱯᱷᱟᱞᱱᱟ ᱥᱠᱩᱞ ᱢᱟᱦᱟᱥᱚᱭ ᱵᱟᱭ ᱫᱷᱮᱭᱟᱱᱮ ᱮᱢ ᱞᱮᱫᱟ? ᱟᱵᱚᱨᱮᱱ ᱥᱟᱢᱟᱡᱤᱠ ᱚᱠᱚᱭ ᱞᱤᱰᱟᱨ ᱢᱮᱱᱟᱜ ᱠᱚ, ᱥᱳᱥᱟᱞ ᱞᱤᱰᱟᱨ ᱢᱮᱱᱟᱜ ᱠᱚ, ᱩᱱᱠᱩ ᱛᱤᱱᱟᱹᱜ ᱠᱚ ᱫᱷᱮᱭᱟᱱ ᱠᱚ ᱫᱚᱦᱚ ᱞᱮᱫᱟ ᱟᱵᱚᱣᱟᱜ ᱥᱚᱢᱟᱡᱽ ᱨᱮᱭᱟᱜ ᱞᱟᱦᱟᱱᱛᱤ ᱨᱮ? ᱵᱷᱟᱵᱽᱱᱟ ᱨᱮᱭᱟᱜ ᱠᱟᱛᱷᱟ, ᱪᱮᱫ ᱦᱚᱸ ᱵᱟᱝ, ᱪᱮᱫ ᱦᱚᱸ ᱵᱟᱝ᱾ ᱟᱨ ᱱᱤᱛ ᱦᱚᱸ ᱵᱟᱵᱚᱱ ᱚᱱᱟ ᱵᱟᱵᱚᱫ ᱵᱚᱱ ᱤᱭᱟᱹᱭᱟ, ᱵᱤᱡ ᱵᱤᱡ ᱵᱚ ᱢᱤᱴᱤᱝᱟ, ᱥᱞᱳᱜᱟᱱ ᱵᱚ ᱚᱰᱚᱠᱟ, ᱢᱮᱱᱠᱷᱟᱱ ᱮᱠᱪᱩᱭᱟᱞ ᱱᱚᱣᱟ ᱠᱚ ᱚᱠᱟ ᱨᱮᱭᱟᱜ ᱵᱷᱮᱞᱩ ᱛᱟᱦᱮᱸ ᱠᱟᱱᱟ, ᱚᱱᱟ ᱫᱚ ᱵᱟᱵᱚᱫ ᱫᱚ ᱵᱟᱵᱚᱱ ᱨᱚᱲ ᱵᱟᱲᱟᱭᱟ᱾ ᱡᱮᱞᱮᱠᱟ ᱱᱮᱛᱟᱨ ᱯᱟᱨᱜᱟᱱᱟ ᱢᱟᱹᱡᱷᱤ ᱥᱤᱥᱴᱮᱢ ᱫᱚ ᱢᱤᱫ ᱞᱮᱠᱟ ᱵᱷᱟᱨᱪᱩᱣᱟᱞᱤ ᱫᱚ ᱚᱱᱟ ᱫᱚ ᱪᱟᱵᱟᱭᱮᱱ ᱛᱟᱵᱚᱱᱟ, ᱮᱠᱮᱱ ᱧᱩᱛᱩᱢ ᱨᱮᱭᱟᱜ ᱢᱮᱱᱟᱜᱼᱟ᱾ ᱟᱨ ᱯᱟᱨᱴᱤᱠᱩᱞᱟᱨ ᱨᱮ ᱱᱚᱣᱟ ᱯᱚᱧᱪᱟᱭᱮᱛ ᱨᱟᱡᱽ ᱨᱮ ᱤᱞᱮᱠᱥᱚᱱ ᱦᱩᱭᱱᱟ, ᱩᱱ ᱡᱚᱠᱷᱚᱱ ᱱᱚᱰᱮ ᱜᱤᱧ ᱛᱟᱦᱮᱸ ᱠᱟᱱᱟ᱾ ᱟᱨ ᱯᱚᱧᱪᱟᱭᱮᱛ ᱤᱞᱮᱠᱥᱚᱱ ᱦᱩᱭ ᱠᱟᱛᱮ, ᱥᱤᱥᱴᱮᱢ ᱦᱮᱡ ᱠᱟᱛᱮ ᱫᱚ ᱡᱟᱹᱥᱛᱤ ᱦᱚᱲ ᱟᱵᱚᱨᱮᱱ ᱟᱛᱳ ᱠᱚᱨᱮᱱ ᱦᱚᱸ ᱚᱸᱰᱮ ᱯᱚᱧᱪᱟᱭᱮᱛ ᱜᱮᱠᱚ ᱪᱟᱞᱟᱜᱼᱟ, ᱢᱩᱠᱷᱤᱭᱟᱹ ᱴᱷᱮᱱ ᱠᱚ ᱪᱟᱞᱟᱜᱼᱟ, ᱯᱟᱨᱜᱟᱱᱟ ᱥᱮ ᱢᱟᱹᱡᱷᱤ ᱵᱟᱠᱚ ᱪᱟᱞᱟᱜ ᱠᱟᱱᱟ᱾ ᱟᱫᱚ ᱚᱱᱠᱟ ᱞᱮᱠᱟᱛᱮ ᱚᱱᱟ ᱵᱷᱮᱞᱩ ᱠᱚᱢ ᱦᱩᱭ ᱤᱫᱤᱜ ᱠᱟᱱᱟ᱾ ᱟᱨ ᱟᱵᱚ ᱥᱚᱢᱟᱡᱽ ᱨᱮᱭᱟᱜ, ᱚᱱᱟ ᱨᱮᱭᱟᱜ ᱟᱵᱚ ᱦᱚᱸᱵᱚᱱ ᱦᱤᱲᱤᱧ ᱮᱫᱟ᱾ ᱦᱤᱲᱤᱧ ᱮᱫᱟ ᱠᱚ, ᱢᱮᱱᱟ ᱠᱚ ᱪᱟᱞᱟᱜ ᱠᱟᱱᱟᱭ ᱦᱟᱱᱛᱮ ᱢᱩᱠᱷᱤᱭᱟᱹ ᱴᱷᱮᱱ, ᱡᱟᱱᱮ ᱫᱚ ᱠᱳᱭ ᱪᱤᱱᱛᱟ ᱵᱟᱹᱱᱩᱜᱼᱟ᱾ ᱟᱫᱚ ᱚᱱᱠᱟ ᱞᱮᱠᱟᱛᱮ ᱟᱵᱚᱣᱟᱜ ᱥᱚᱢᱟᱡᱽ ᱫᱚ ᱢᱤᱫ ᱞᱮᱠᱟ ᱚᱠᱟ ᱛᱟᱦᱮᱸ ᱠᱟᱱᱟ ᱥᱮᱫᱟᱭ, ᱤᱭᱩᱱᱤᱴᱤ ᱥᱮ ᱢᱚᱡᱽ ᱠᱟᱹᱢᱤ, ᱞᱤᱰᱟᱨᱥᱤᱯ, ᱚᱱᱟ ᱫᱚ ᱜᱷᱟᱴᱟᱣ ᱤᱫᱤᱜ ᱠᱟᱱᱟ, ᱪᱟᱵᱟᱜ ᱠᱟᱱᱟ᱾ ᱟᱨ ᱛᱤᱱᱟᱹᱜ ᱠᱩᱥᱤ ᱨᱮᱭᱟᱜ ᱠᱟᱛᱷᱟ, ᱡᱮᱞᱮᱠᱟ ᱩᱱ ᱡᱚᱠᱷᱮᱡ ᱥᱠᱩᱞ ᱠᱚᱞᱮᱡᱽ ᱵᱟᱝ ᱛᱟᱦᱮᱸ ᱠᱟᱱ ᱨᱮᱦᱚᱸ, ᱢᱟᱹᱡᱷᱤ ᱯᱟᱨᱜᱟᱱᱟ, ᱟᱨ ᱞᱮᱠᱷᱟ ᱦᱚᱲ, ᱩᱱᱠᱩ ᱟᱛᱳ ᱠᱚ ᱪᱟᱞᱟᱣᱮᱫ ᱛᱟᱦᱮᱸᱫ, ᱛᱤᱱᱟᱹᱜ ᱢᱚᱡᱽ ᱠᱚ ᱪᱟᱞᱟᱣᱮᱫ ᱛᱟᱦᱮᱸᱫ᱾ ᱟᱨ ᱱᱤᱛ ᱢᱟ ᱚᱱᱮ ᱯᱚᱧᱪᱟᱭᱮᱛ ᱦᱮᱡ ᱠᱟᱱ ᱠᱷᱟᱡ ᱢᱟ ᱯᱟᱨᱴᱤ ᱯᱚᱞᱤᱴᱤᱠᱥ ᱱᱩᱱᱟᱹᱜ ᱵᱚᱞᱚ ᱠᱟᱱᱟ ᱟᱛᱳ ᱨᱮ, ᱟᱛᱳ ᱦᱟᱹᱵᱤᱡ ᱯᱟᱨᱴᱤ, ᱯᱚᱨᱤᱵᱟᱨ ᱠᱮ ᱯᱟᱨᱜᱟᱱᱟ᱾ ᱟᱫᱚ ᱚᱱᱠᱟ ᱚᱱᱠᱟᱛᱮ ᱞᱟᱹᱲᱦᱟᱹᱭ ᱠᱚ, ᱪᱮᱫ ᱠᱚᱪᱚ ᱡᱷᱟᱜᱽᱲᱟ ᱠᱚ ᱡᱟᱹᱥᱛᱤ ᱠᱟᱱᱟ᱾ ᱛᱤᱱᱟᱹᱜ ᱢᱚᱡᱽ ᱥᱮᱫᱟᱭ ᱫᱚᱵᱚᱱ ᱛᱟᱦᱮᱸ ᱠᱟᱱᱟ कि हम लोग के समाज में झूठ कोई नहीं बोलता है, दुख तकलीफ में एक दूसरे को मदद करते हैं, ᱚᱱᱟ ᱦᱚᱸ ᱪᱟᱵᱟᱜ ᱠᱟᱱᱟ᱾ ᱟᱨ ᱤᱧ ᱫᱚ ᱱᱚᱣᱟ ᱤᱭᱟᱹᱛᱤᱧ ᱞᱟᱹᱭ ᱟᱯᱮ ᱠᱟᱱᱟ, ᱪᱮᱫᱟᱜ ᱤᱧ ᱡᱟᱣᱜᱤᱧ ᱦᱤᱡᱩᱜ ᱥᱮᱱᱚᱜ ᱛᱮᱧ ᱧᱮᱞ ᱮᱫᱟ᱾ ᱟᱨ ᱵᱟᱠᱷᱟᱡ ᱯᱟᱨᱜᱟᱱᱟ ᱥᱤᱥᱴᱮᱢ ᱫᱚ ᱟᱹᱰᱤ ᱢᱚᱡᱽ ᱛᱟᱦᱮᱸ ᱠᱟᱱᱟ, ᱟᱨ ᱟᱹᱰᱤ ᱢᱚᱡᱽ ᱠᱚ ᱪᱟᱞᱟᱣᱮᱫ ᱛᱟᱦᱮᱸᱱᱟ᱾ ᱟᱫᱚᱢ ᱪᱮᱠᱟᱭᱟ, ᱵᱷᱟᱵᱽᱱᱟ ᱨᱮᱭᱟᱜ ᱦᱩᱭᱩᱜ ᱠᱟᱱᱟ᱾ ᱢᱚᱛᱞᱚᱵ, ᱥᱤᱥᱴᱮᱢ ᱵᱟᱹᱲᱤᱡ ᱮᱱᱛᱮ ᱥᱚᱨᱠᱟᱨ ᱦᱚᱸ ᱯᱟᱣᱟᱨ ᱮ ᱦᱟᱛᱟᱣ ᱠᱮᱫᱟ ᱩᱱᱠᱩᱣᱟᱜ, ᱥᱮ ᱯᱟᱣᱟᱨ ᱮ ᱦᱟᱛᱟᱣ ᱠᱮᱫ ᱛᱮ ᱥᱤᱥᱴᱮᱢ ᱵᱟᱹᱲᱤᱡ ᱮᱱᱟ? ᱦᱮᱸ, ᱱᱤᱛ ᱢᱟ ᱪᱮᱫ ᱯᱟᱣᱟᱨ ᱜᱮ ᱵᱟᱹᱱᱩᱜᱼᱟ᱾ ᱟᱵᱚᱨᱮᱱ ᱞᱮᱠᱷᱟ ᱞᱟᱹᱭ ᱵᱟᱲᱟ ᱨᱮᱭᱟᱜ ᱢᱟᱹᱡᱷᱤ ᱯᱟᱨᱜᱟᱱᱟ ᱪᱮᱫ ᱯᱟᱣᱟᱨ ᱜᱮ ᱵᱟᱹᱱᱩᱜᱼᱟ᱾ ᱟᱨ ᱚᱱᱟ ᱞᱟᱹᱜᱤᱫ ᱞᱟᱹᱲᱦᱟᱹᱭ ᱵᱟᱵᱚᱱ ᱞᱟᱹᱲᱦᱟᱹᱭ ᱠᱟᱱᱟ᱾ ᱟᱫᱚ, ᱟᱪᱪᱷᱟ, ᱢᱤᱫᱴᱮᱱ ᱥᱚᱣᱟᱞ ᱤᱧ ᱫᱤᱥᱟᱹ ᱧᱟᱢ ᱮᱫᱟ᱾ ᱤᱝᱞᱮᱱᱰ ᱪᱟᱞᱟᱜ ᱣᱟᱞᱟ ᱯᱟᱹᱦᱤᱞ ᱥᱟᱱᱛᱟᱞ ᱫᱚ ᱚᱠᱚᱭ ᱛᱟᱦᱮᱸ ᱠᱟᱱᱟ? ᱟᱢ ᱜᱮᱢ ᱛᱟᱦᱮᱸ ᱠᱟᱱᱟ ᱥᱮ ᱟᱨ ᱠᱚ? ᱦᱚᱲ ᱠᱚ ᱨᱚᱲᱟ ᱟᱨ ᱤᱧ ᱦᱚᱸ ᱚᱱᱠᱟᱧ ᱞᱟᱹᱭᱟ, ᱵᱚᱞᱮ ᱤᱧ ᱜᱮ ᱠᱚᱢ ᱥᱮ ᱢᱚᱰᱟᱨᱱ ᱮᱡᱽ ᱨᱮᱱ ᱥᱟᱱᱛᱟᱞ, ᱚᱞᱚᱜ ᱯᱟᱲᱦᱟᱣ ᱥᱟᱱᱛᱟᱞ ᱫᱚ ᱤᱧ ᱜᱤᱧ ᱪᱟᱞᱟᱣ ᱞᱮᱱᱟ᱾ ᱢᱮᱱᱠᱷᱟᱱ ᱚᱱᱠᱟ ᱟᱵᱚᱣᱟᱜ ᱠᱟᱹᱦᱱᱤ ᱞᱮᱠᱟᱛᱮᱢ ᱟᱸᱡᱚᱢ ᱠᱷᱟᱡ, ᱵᱤᱨ ᱵᱟᱱᱴᱟ ᱪᱤᱞᱤ ᱥᱚᱨᱮᱱᱮ ᱛᱟᱦᱮᱸ ᱠᱟᱱᱟ, ᱩᱱᱤ ᱦᱚᱸ ᱪᱟᱞᱟᱜ ᱠᱚ ᱤᱫᱤ ᱞᱮᱫᱮᱭᱟ ᱥᱟᱹᱨᱤ ᱥᱮ ᱱᱟᱥᱮ᱾ ᱟᱪᱪᱷᱟ᱾ ᱦᱩᱞ ᱛᱟᱭᱚᱢ, ᱦᱩᱞ ᱛᱟᱭᱚᱢ᱾ ᱫᱤᱥᱟᱹᱭᱟ ᱥᱮ ᱯᱮ ᱵᱟᱝ ᱟᱯᱮ ᱫᱚ ᱮᱱᱛᱮᱫ? ᱥᱚᱨᱮᱱ ᱦᱚᱲ ᱜᱮ ᱛᱟᱦᱮᱸ ᱠᱟᱱᱟ, ᱵᱤᱨ ᱵᱟᱱᱴᱟ ᱥᱚᱨᱮᱱ᱾ ᱟᱫᱚ ᱩᱱᱤ ᱫᱚ ᱜᱚᱰᱰᱟ ᱥᱮᱫ ᱨᱮᱱ ᱛᱟᱦᱮᱸ, ᱥᱩᱫᱟᱹᱨᱯᱟᱹᱲᱤ ᱥᱮᱫ ᱨᱮᱱ᱾ ᱟᱪᱪᱷᱟ᱾ ᱟᱫᱚ ᱩᱱᱤ ᱢᱤᱫᱴᱮᱱ ᱢᱟᱨᱰᱟᱨ ᱠᱮᱥ ᱛᱮ ᱯᱷᱟᱸᱥᱟᱣ ᱠᱟᱛᱮ ᱠᱚ ᱡᱮᱞ ᱨᱮ ᱛᱟᱦᱮᱸ ᱠᱟᱱᱟ᱾ ᱟᱨ ᱩᱱ ᱡᱚᱠᱷᱟᱡ ᱫᱚ ᱥᱤᱣᱲᱤ ᱨᱮ ᱛᱟᱦᱮᱸ ᱠᱟᱱᱟ, ᱥᱤᱣᱲᱤ᱾ ᱟᱫᱚ ᱚᱱᱟ ᱡᱮᱞ ᱨᱮ, ᱟᱨ ᱩᱱᱤ ᱫᱚ ᱛᱤᱨᱭᱳ ᱟᱹᱰᱤ ᱢᱚᱡᱽ ᱮ ᱚᱨᱚᱝᱟ᱾ ᱦᱮᱸ, ᱟᱫᱚ ᱯᱷᱟᱹᱥᱤ ᱞᱟᱦᱟ ᱠᱚ ᱠᱩᱠᱞᱤ ᱠᱮᱫᱟ, "क्या है जी तुम्हारा आखिरी विश?" ᱛᱚ ᱚᱱᱟᱭ ᱢᱮᱱ ᱠᱮᱫᱟ ᱵᱚᱞᱮ, "ᱤᱧ ᱫᱚ ᱛᱤᱨᱭᱳ ᱚᱨᱚᱝ ᱦᱚᱪᱚᱧ ᱯᱮ᱾" ᱟᱫᱚ ᱱᱩᱱᱟᱹᱜ ᱢᱚᱡᱽ ᱮ ᱚᱨᱚᱝ ᱠᱮᱫᱟ ᱟᱨ ᱩᱱᱟᱹᱜ ᱜᱷᱟᱹᱲᱤᱡ ᱚᱨᱚᱝ ᱠᱮᱫᱟ, ᱦᱮᱸ᱾ ᱴᱟᱭᱤᱢ ᱫᱚ ᱯᱟᱨᱚᱢ ᱮᱱᱟ ᱯᱷᱟᱹᱥᱤ ᱨᱮᱭᱟᱜ᱾ ᱟᱫᱚ ᱚᱱᱟ ᱤᱭᱟᱹᱛᱮ ᱯᱷᱟᱹᱥᱤ ᱵᱟᱠᱚ ᱯᱷᱟᱹᱥᱤ ᱞᱮᱫᱮᱭᱟ᱾ ᱦᱮᱸ, ᱚᱱᱟ ᱥᱚᱢᱚᱭ ᱯᱟᱨᱚᱢᱮᱱ ᱠᱷᱟᱱ᱾ ᱦᱮᱸ, ᱦᱮᱸ᱾ ᱟᱫᱚ ᱠᱚ ᱞᱟᱹᱭᱟ ᱠᱟᱹᱦᱱᱤ ᱵᱚᱞᱮ, ᱚᱠᱚᱭ ᱡᱮᱞᱟᱨ ᱨᱮᱱ ᱠᱩᱲᱤ ᱛᱟᱦᱮᱸ ᱠᱟᱱᱟ, ᱩᱱᱤ ᱦᱚᱸᱭ ᱟᱸᱡᱚᱢ ᱠᱮᱫᱟ, ᱟᱹᱰᱤ ᱠᱩᱥᱤᱭᱮᱱᱟ᱾ ᱟᱫᱚ ᱩᱱᱤ ᱦᱚᱸ ᱩᱱᱤ ᱥᱚᱸᱜᱮ ᱛᱮ ᱟᱨᱜᱩᱢᱮᱱᱴ ᱠᱮᱫᱟ, ᱚᱱᱠᱟ ᱞᱮᱠᱟᱛᱮ ᱩᱱᱤ ᱫᱚᱠᱚ ᱤᱫᱤ ᱠᱮᱫᱮᱭᱟ᱾ ᱟᱫᱚ ᱱᱚᱣᱟ ᱫᱚ ᱥᱟᱹᱨᱤ ᱠᱟᱱ ᱜᱮᱭᱟ ᱥᱮ ᱮᱭᱥᱮ ᱠᱚ ᱨᱚᱲ ᱠᱟᱫᱟ ᱠᱤᱥᱟᱹ ᱞᱮᱠᱟ? ᱥᱟᱹᱨᱤ ᱫᱚ ᱦᱩᱭ ᱫᱟᱲᱮᱭᱟᱜᱼᱟ, ᱢᱮᱱᱠᱷᱟᱱ ᱤᱧ ᱫᱚ ᱟᱹᱰᱤᱧ ᱥᱮᱸᱫᱽᱨᱟ ᱵᱟᱲᱟ ᱠᱟᱫᱟ, ᱱᱤᱛ ᱦᱟᱹᱵᱤᱡ ᱡᱟᱦᱟᱱ ᱚᱱᱟ ᱨᱮᱭᱟᱜ ᱯᱨᱩᱯᱷ ᱵᱟᱝ ᱧᱟᱢ ᱟᱠᱟᱱᱟ᱾ ᱦᱮᱸ, ᱮᱱᱛᱮ ᱚᱠᱟ ᱞᱮᱠᱟ ᱯᱩᱨᱟᱹ ᱥᱤᱠᱩᱭᱮᱱᱥ ᱚᱱᱟ ᱨᱮᱭᱟᱜ, ᱦᱳᱭ, ᱦᱳᱭ᱾ ᱵᱚᱞᱮ ᱦᱩᱭ ᱫᱟᱲᱮᱭᱟᱜ ᱜᱮᱭᱟ, ᱦᱮᱸ, ᱦᱩᱭ ᱫᱟᱲᱮᱭᱟᱜᱼᱟ᱾ ᱵᱟᱝ ᱨᱮᱭᱟᱜ ᱵᱟᱝ ᱫᱚ ᱠᱟᱛᱷᱟ ᱫᱚ ᱵᱟᱝ ᱠᱟᱱᱟ᱾ ᱪᱮᱫᱟᱜ ᱡᱮ ᱛᱤᱱᱟᱹᱜ ᱰᱚᱠᱩᱢᱮᱱᱴᱮᱥᱚᱱ ᱟᱵᱚᱣᱟᱜ ᱢᱮᱱᱟᱜᱼᱟ ᱥᱟᱱᱛᱟᱲ, ᱩᱱᱠᱩ ᱜᱮᱠᱚ ᱮᱦᱚᱵ ᱞᱮᱫᱟ ᱤᱝᱨᱮᱡᱽ ᱜᱮ᱾ ᱟᱨ ᱥᱟᱱᱟᱢ ᱵᱚᱞᱮ ᱞᱚᱱᱰᱚᱱ ᱨᱮᱜᱮ ᱢᱮᱱᱟᱜᱼᱟ᱾ ᱟᱫᱚ ᱚᱸᱰᱮ ᱤᱧ ᱦᱚᱧ ᱥᱮᱸᱫᱽᱨᱟ ᱵᱟᱲᱟ ᱟᱠᱟᱫᱟ, ᱢᱤᱫ ᱵᱟᱨᱭᱟ ᱠᱚᱲᱟ ᱠᱚ ᱢᱮᱱᱟᱜ ᱠᱚᱣᱟ, ᱩᱱᱠᱩ ᱦᱚᱧ ᱥᱮᱸᱫᱽᱨᱟ ᱦᱚᱪᱚ ᱠᱮᱫᱟ, ᱵᱟᱠᱚ ᱥᱮᱸᱫᱽᱨᱟ ᱧᱟᱢ ᱟᱠᱟᱫᱟ᱾ ᱪᱚᱞᱚ, ᱛᱚᱵᱮ ᱢᱟ ᱢᱮᱱ ᱫᱟᱲᱮᱭᱟᱜᱼᱟ ᱵᱚᱞᱮ ᱯᱟᱹᱦᱤᱞ ᱥᱟᱱᱛᱟᱲ ᱫᱚ ᱟᱢ ᱠᱟᱱ ᱜᱮᱭᱟᱢ, ᱚᱠᱚᱭ ᱫᱚ ᱞᱚᱱᱰᱚᱱ ᱮᱢ ᱥᱮᱴᱮᱨ ᱞᱮᱱᱟ᱾ ᱩᱱ ᱡᱚᱠᱷᱚᱡ ᱞᱚᱱᱰᱚᱱ ᱮᱢ ᱥᱮᱱ ᱮᱱᱟ, ᱟᱫᱚ ᱞᱚᱱᱰᱚᱱ ᱨᱮᱱ ᱦᱚᱲ ᱠᱚ ᱮᱠᱥᱮᱯᱴ ᱠᱮᱫ ᱢᱮᱭᱟ? ᱵᱚᱞᱮ ᱚᱸᱰᱮ ᱠᱚᱢᱯᱷᱚᱨᱴᱮᱵᱚᱞ ᱢᱟᱦᱚᱞ? ᱦᱮᱸ, ᱟᱫᱚ ᱟᱥᱚᱞ ᱫᱚ ᱤᱧ ᱢᱟ ᱢᱤᱫ ᱞᱮᱠᱟ, ᱢᱤᱫ ᱮᱡ ᱮ ᱥᱴᱩᱰᱮᱱᱴ ᱤᱧ ᱪᱟᱞᱟᱣ ᱮᱱᱟ᱾ ᱚᱱᱟ ᱤᱭᱟᱹᱛᱮ ᱤᱱᱵᱷᱟᱭᱨᱚᱱᱢᱮᱱᱴ ᱫᱚ ᱵᱚᱞᱮ ᱡᱩᱫᱟᱹ ᱤᱱᱵᱷᱟᱭᱨᱚᱱᱢᱮᱱᱴ ᱛᱟᱦᱮᱸ ᱠᱟᱱᱟ᱾ ᱡᱚᱫᱤᱯᱤ ᱦᱳᱥᱴᱮᱞ ᱫᱚ ᱢᱤᱫᱴᱮᱡ ᱤᱱᱰᱤᱭᱟᱱ ᱦᱳᱥᱴᱮᱞ ᱜᱮ ᱛᱟᱦᱮᱸ ᱠᱟᱱᱟ, ᱚᱸᱰᱮ ᱨᱤᱧ ᱛᱟᱦᱮᱸ ᱠᱟᱱᱟ᱾ ᱟᱪᱪᱷᱟ᱾ ᱟᱨ ᱤᱱᱟᱹ ᱠᱟᱛᱮ ᱚᱸᱰᱮ ᱱᱤᱭᱚᱢ ᱛᱟᱦᱮᱸ ᱠᱟᱱᱟ, ᱵᱚᱞᱮ ᱠᱨᱤᱥᱢᱟᱥ ᱡᱚᱠᱷᱟᱡ ᱫᱚ ᱛᱤᱱᱟᱹᱜ ᱥᱴᱩᱰᱮᱱᱴ ᱠᱚ ᱛᱟᱦᱮᱱ ᱠᱟᱱᱟ, ᱟᱠᱚ ᱚᱲᱟᱜ ᱛᱮᱠᱚ ᱤᱫᱤᱭᱮᱫ ᱠᱚ ᱛᱟᱦᱮᱸᱫ ᱯᱚᱨᱤᱵᱟᱨ ᱴᱷᱮᱱ᱾ ᱟᱪᱪᱷᱟ᱾ ᱟᱫᱚ ᱚᱱᱟ ᱢᱟᱦᱚᱞ ᱨᱮᱫᱚ ᱵᱟᱝ ᱵᱩᱡᱷᱟᱹᱜ ᱠᱟᱱ ᱛᱟᱦᱮᱸᱫ ᱵᱚᱞᱮ ᱯᱷᱤᱞᱤᱝ ᱢᱮᱱᱟᱜᱼᱟ᱾ ᱢᱮᱱᱠᱷᱟᱱ ᱯᱷᱤᱞᱤᱝ ᱫᱚ ᱛᱟᱦᱮᱸ ᱠᱟᱱ ᱜᱮᱭᱟ ᱡᱮᱱᱟᱨᱮᱞ ᱯᱟᱵᱽᱞᱤᱠ ᱨᱮᱫᱚ᱾ ᱟᱨ ᱵᱷᱟᱵᱽᱱᱟ ᱨᱮᱭᱟᱜ ᱠᱟᱛᱷᱟ ᱵᱷᱤᱛᱨᱤ ᱨᱮᱫᱚ ᱯᱟᱥᱮᱡ ᱱᱤᱛ ᱦᱚᱸ ᱢᱮᱱᱟᱜ ᱜᱮᱭᱟ᱾ ᱵᱚᱞᱮ, ᱟᱪᱪᱷᱟ, ᱢᱟᱱ ᱞᱮ ᱡᱮᱭᱥᱮ ᱟᱢᱮᱢ ᱰᱟᱠᱛᱚᱨ ᱱᱟ, ᱟᱢ ᱨᱟᱱᱮᱫ ᱠᱚᱣᱟ, ᱱᱚᱣᱟ ᱦᱚᱸᱧ ᱧᱮᱞ ᱠᱟᱫᱟ, ᱱᱚᱛᱮ ᱦᱚᱸ ᱱᱚᱣᱟ ᱢᱮᱱᱟᱜᱼᱟ ᱡᱮ ᱦᱚᱲ ᱰᱟᱠᱛᱚᱨ ᱴᱷᱮᱱ ᱫᱚ ᱦᱚᱲ ᱦᱚᱸ ᱵᱟᱠᱚ ᱪᱟᱞᱟᱜᱼᱟ᱾ ᱫᱤᱠᱩ ᱫᱚ ᱪᱮᱫ ᱮ ᱵᱤᱥᱣᱟᱹᱥᱟᱜᱼᱟ? ᱦᱮᱸ, ᱢᱮᱱᱟ ᱠᱚ, "ᱟᱨᱮ, ᱱᱩᱭ ᱚᱠᱚᱭ ᱵᱟᱲᱟᱭ, ᱵᱟᱰᱟᱭ, ᱨᱟᱱᱮ ᱵᱟᱰᱟᱭᱟ ᱥᱮ ᱵᱟᱭ ᱵᱟᱰᱟᱭᱟ, ᱥᱮ ᱮᱭᱥᱮ ᱜᱮ ᱰᱟᱠᱛᱚᱨᱮ ᱵᱮᱱᱟᱣ ᱠᱟᱱᱟ", ᱚᱱᱟ ᱦᱚᱸ ᱢᱤᱫᱴᱮᱱ ᱢᱮᱱᱟᱜᱼᱟ᱾ ᱟᱫᱚ ᱟᱢ ᱴᱷᱮᱱ ᱨᱟᱱᱚᱜ ᱠᱚ ᱦᱤᱡᱩᱜ ᱠᱟᱱ ᱛᱟᱦᱮᱸᱫ? ᱦᱮᱸ, ᱦᱮᱸ᱾ ᱟᱨ ᱡᱮᱞᱮᱠᱟ ᱚᱱᱟᱧ ᱞᱟᱹᱭ ᱠᱟᱱ, ᱱᱚᱰᱮ ᱠᱷᱚᱡ ᱠᱚ ᱪᱟᱞᱟᱜ ᱠᱟᱱᱟ, ᱡᱮᱞᱮᱠᱟ ᱤᱧ ᱨᱮᱱ ᱡᱟᱦᱟᱸᱭ ᱯᱮᱲᱟ ᱠᱚ ᱪᱟᱞᱟᱜ ᱠᱷᱟᱡ, ᱨᱩᱣᱟᱹᱜ ᱠᱷᱟᱡ, ᱟᱵᱚ ᱤᱱᱰᱤᱭᱟᱱ ᱥᱮ ᱯᱟᱠᱤᱥᱛᱟᱱ ᱰᱚᱠᱴᱚᱨ ᱴᱷᱮᱱ ᱧᱮᱞ ᱦᱚᱪᱚᱭ ᱞᱮᱠᱷᱟᱡ ᱫᱚ ᱵᱟᱠᱚ ᱠᱩᱥᱤᱭᱟᱜᱼᱟ, ᱥᱮᱴᱤᱥᱯᱷᱟᱭ᱾ ᱩᱱᱠᱩ ᱦᱚᱸ ᱥᱮᱞ ᱦᱚᱲ ᱰᱟᱠᱴᱚᱨ ᱠᱚ ᱠᱷᱚᱡᱟ᱾ ᱦᱮᱸ᱾ ᱟᱨ ᱤᱧ ᱫᱚ ᱚᱸᱰᱮ ᱰᱟᱠᱴᱚᱨ ᱫᱚ ᱱᱚᱣᱟ ᱮᱰᱵᱷᱟᱱᱴᱮᱡᱽ ᱢᱮᱱᱟᱜᱼᱟ, ᱯᱷᱨᱤᱰᱚᱢ ᱢᱮᱱᱟᱜᱼᱟ, ᱪᱚᱭᱮᱥ ᱢᱮᱱᱟᱜᱼᱟ᱾ ᱥᱟᱱᱟᱢ ᱦᱚᱲ ᱴᱷᱮᱡ ᱚᱠᱚᱭ ᱦᱤᱡᱩᱜ ᱮ ᱢᱮᱱ, ᱩᱱᱤᱢ ᱤᱭᱟᱹᱭᱟ᱾ ᱢᱤᱫᱴᱮᱱ ᱢᱟᱦᱟᱡᱚᱱᱤ ᱞᱮᱠᱟ ᱠᱷᱟᱛᱟ᱾ ᱢᱟᱱ ᱞᱤᱭᱟ ᱤᱧ ᱫᱚ ᱡᱤᱯᱤ ᱵᱟᱝ ᱢᱮᱱᱟᱜ ᱠᱚᱣᱟ, ᱩᱱᱠᱩ ᱴᱷᱮᱡ ᱠᱚ ᱨᱮᱡᱤᱥᱴᱨᱤ ᱦᱚᱪᱚ ᱦᱩᱭᱩᱜᱼᱟ, ᱵᱟᱭ ᱪᱚᱭᱮᱥ᱾ ᱪᱮᱫᱟᱜ ᱡᱮ ᱚᱱᱠᱟ ᱜᱮ ᱥᱚᱨᱠᱟᱨᱟᱜ ᱱᱤᱭᱚᱢ ᱠᱟᱱᱟ ᱠᱤ ᱦᱟᱨᱮᱠ ᱟᱫᱢᱤ ᱠᱚ ᱡᱮ ᱯᱷᱨᱚᱢ ᱡᱚᱱᱚᱢ ᱠᱷᱚᱡ ᱜᱚᱡᱚᱜ ᱦᱟᱹᱵᱤᱡ ᱥᱚᱨᱠᱟᱨ ᱚᱱᱟ ᱫᱚ ᱡᱤᱢᱢᱮᱫᱟᱨᱤ ᱠᱟᱱᱟ᱾ ᱦᱮᱸ, ᱩᱱᱤᱭᱟᱜ ᱡᱤᱢᱢᱮᱫᱟᱨᱤ ᱠᱟᱱᱟ᱾ ᱟᱨ ᱪᱤᱠᱟᱹᱛᱮ ᱚᱱᱟ ᱦᱩᱭᱩᱜᱼᱟ? ᱡᱟᱦᱟᱸᱭ ᱰᱟᱠᱴᱚᱨ ᱴᱷᱮᱡ ᱨᱮᱡᱤᱥᱴᱟᱨᱚᱜ ᱢᱮ ᱩᱱᱤᱭᱟᱜ ᱠᱷᱟᱛᱟ ᱨᱮ, ᱟᱨ ᱰᱚᱠᱴᱚᱨ ᱜᱮ ᱨᱟᱱ ᱮ ᱚᱞ ᱢᱟ, ᱩᱱᱤ ᱜᱮ ᱦᱟᱥᱯᱟᱛᱟᱞ ᱮ ᱠᱳᱞ ᱢᱮᱭᱟ, ᱚᱯᱟᱨᱮᱥᱚᱱ ᱥᱟᱱᱟᱢ᱾ ᱟᱫᱚ ᱚᱱᱟ ᱫᱚ ᱩᱱᱠᱩᱣᱟᱜ ᱪᱚᱭᱮᱥ ᱛᱮᱠᱚ ᱦᱤᱡᱩᱜ ᱠᱟᱱᱟ᱾ ᱚᱱᱟ ᱤᱭᱟᱹᱛᱮ ᱚᱱᱟ ᱯᱨᱚᱵᱞᱮᱢ ᱫᱚ ᱰᱚᱠᱴᱚᱨᱟᱜ ᱫᱚ ᱵᱟᱝ ᱛᱟᱦᱮᱸ ᱠᱟᱱᱟ᱾ ᱟᱪᱪᱷᱟ, ᱡᱮᱞᱮᱠᱟ ᱦᱟᱥᱯᱟᱛᱟᱞᱮᱢ ᱪᱟᱞᱟᱜ ᱨᱮᱦᱚᱸ, ᱚᱸᱰᱮ ᱦᱚᱸ ᱤᱱᱟᱹ ᱦᱟᱞᱚᱛ ᱜᱮ, most people go by choice. ᱢᱤᱫ ᱵᱟᱨᱭᱟ ᱤᱱᱥᱤᱰᱮᱱᱴ ᱦᱩᱭ ᱵᱟᱲᱟ ᱟᱠᱟᱱᱟ ᱠᱤ ᱤᱧ ᱫᱚ ᱤᱱᱰᱤᱭᱟᱱ ᱯᱟᱠᱤᱥᱛᱟᱱᱤ ᱰᱟᱠᱴᱚᱨ ᱠᱚ ᱱᱟᱦᱤ ᱫᱮᱠᱷᱱᱟ ᱪᱟᱦᱛᱟ᱾ ᱟᱫᱚ ᱚᱸᱰᱮᱱ ᱰᱟᱠᱴᱚᱨ ᱚᱠᱚᱭ ᱠᱚ ᱠᱚᱱᱥᱟᱞᱴᱮᱱᱴ, ᱩᱱᱠᱩ ᱠᱚ ᱨᱚᱲᱟ, ᱥᱟᱯᱳᱨᱴ ᱢᱮᱭᱟ ᱠᱤ ᱟᱯᱠᱚ ᱱᱟᱦᱤ ᱫᱮᱠᱷᱟᱱᱟ ᱛᱚ ᱢᱟᱛ ᱫᱮᱠᱷᱟᱭᱮ, ᱞᱮᱠᱤᱱ ᱥᱤᱥᱴᱮᱢ ᱭᱟᱦᱤ ᱦᱟᱭ, ᱥᱚᱵ ᱟᱫᱢᱤ ᱠᱚ ᱛᱚ ᱱᱟᱦᱤ ᱫᱮᱠᱷᱮᱝᱜᱮ ᱜᱳᱨᱟ ᱟᱫᱢᱤ᱾ ᱟᱫᱚ ᱥᱤᱥᱴᱮᱢ ᱫᱚ ᱛᱟᱦᱮᱸ ᱠᱟᱱᱟ, ᱩᱱᱠᱩ ᱦᱚᱸᱠᱚ ᱜᱚᱲᱚ ᱠᱟᱱ ᱛᱟᱦᱮᱸᱫ᱾ ᱟᱫᱚ ᱱᱤᱛ ᱦᱚᱸ, ᱱᱤᱛ ᱢᱟ ᱡᱟᱹᱥᱛᱤ ᱢᱟ ᱟᱵᱚ ᱞᱮᱠᱟᱱ ᱦᱚᱲ ᱜᱮ ᱰᱟᱠᱴᱚᱨ ᱢᱮᱱᱟᱜ ᱠᱚ᱾ ᱟᱨ ᱡᱟᱹᱥᱛᱤ ᱱᱚᱝᱠᱟᱱ ᱦᱚᱲ ᱜᱮ, ᱢᱚᱛᱞᱚᱵ ᱤᱱᱰᱤᱭᱟᱱ ᱰᱚᱠᱴᱚᱨ ᱟᱨ ᱤᱧᱡᱤᱱᱤᱭᱟᱨᱟᱜ ᱜᱮ ᱵᱳᱞᱵᱟᱞᱟ ᱢᱮᱱᱟᱜᱼᱟ᱾ ᱦᱳᱭ, ᱦᱳᱭ᱾ ᱢᱟᱱᱮ ᱩᱱᱠᱩ ᱜᱮ ᱡᱟᱹᱥᱛᱤ ᱠᱚ ᱠᱩᱥᱤᱭᱟᱠᱚ ᱠᱟᱱᱟ᱾ ᱦᱮᱸ, ᱦᱮᱸ᱾ ᱮᱡᱩᱠᱮᱥᱚᱱ ᱟᱨ ᱢᱮᱰᱤᱠᱮᱞ, ᱱᱚᱣᱟ ᱵᱟᱨᱭᱟ ᱥᱮᱠᱴᱚᱨ ᱠᱟᱱᱟ ᱤᱧᱟᱹᱜ ᱦᱩᱫᱤᱥ ᱞᱮᱠᱟᱛᱮ, ᱵᱚᱞᱮ ᱡᱟᱦᱟᱸᱭᱴᱟᱜ ᱥᱚᱨᱠᱟᱨ ᱜᱮ ᱱᱚᱣᱟ ᱵᱟᱨᱭᱟ ᱡᱤᱱᱤᱥ ᱨᱮ ᱯᱷᱳᱠᱟᱥ ᱡᱟᱹᱨᱩᱲ ᱠᱟᱱ ᱛᱟᱭᱟ᱾ ᱥᱚᱝᱡᱳᱜᱽ ᱛᱮ ᱟᱢ ᱵᱟᱱᱟᱨ ᱚᱱᱟ ᱥᱮᱠᱴᱚᱨ ᱮᱢ ᱧᱮᱞ ᱛᱤᱭᱳᱜ ᱠᱟᱫᱟ, ᱮᱡᱩᱠᱮᱥᱚᱱ ᱭᱟᱱᱤ ᱯᱟᱲᱦᱟᱣ ᱮᱱᱛᱮᱢ ᱚᱸᱰᱮ ᱦᱟᱹᱵᱤᱡ ᱮᱢ ᱥᱮᱴᱮᱨ ᱮᱱᱟ ᱟᱨ ᱢᱮᱰᱤᱠᱮᱞ ᱯᱷᱤᱞᱰ ᱨᱮ ᱢᱮᱱᱟᱢᱟ᱾ ᱥᱚᱨᱠᱟᱨ ᱡᱟᱦᱟᱸᱭ ᱜᱮ ᱵᱮᱱᱟᱜ ᱠᱟᱱ, ᱪᱟᱦᱮ ᱵᱤᱡᱮᱯᱤ ᱟᱜ ᱵᱮᱱᱟᱜ, ᱪᱟᱦᱮ ᱠᱚᱝᱜᱨᱮᱥ ᱟᱜ ᱵᱮᱱᱟᱜ, ᱪᱟᱦᱮ ᱡᱮᱮᱢᱮᱢ ᱟᱜ ᱵᱮᱱᱟᱜ, ᱱᱚᱣᱟ ᱵᱟᱨᱭᱟ ᱪᱤᱡᱽ ᱨᱮ ᱩᱱᱤᱭᱟᱜ ᱯᱷᱳᱠᱟᱥ ᱵᱟᱝ ᱛᱟᱦᱮᱱ ᱠᱟᱱᱟ᱾ ᱥᱚᱲᱚᱠᱮ, ᱦᱮᱸ, ᱫᱷᱩᱛᱤ ᱥᱟᱹᱲᱤ ᱦᱟᱹᱴᱤᱧᱟ, ᱥᱚᱲᱚᱠᱮ ᱵᱮᱱᱟᱣᱟ, ᱦᱟᱱᱟᱭ ᱵᱮᱱᱟᱣᱟ, ᱱᱚᱣᱟ ᱥᱠᱩᱞ ᱨᱮᱭᱟᱜ ᱥᱴᱨᱟᱠᱪᱟᱨ ᱵᱟᱝ ᱴᱷᱤᱠ ᱠᱚᱜᱼᱟ, ᱢᱟᱦᱟᱥᱚᱭ ᱵᱟᱠᱚ ᱵᱟᱹᱱᱩᱜ ᱠᱚᱣᱟ ᱛᱮᱦᱮᱧᱟᱜ ᱥᱠᱩᱞ ᱨᱮ᱾ ᱩᱱ ᱡᱚᱠᱷᱮᱡ ᱨᱮ ᱚᱸᱰᱮ ᱫᱚ ᱩᱱ ᱠᱷᱚᱡ ᱜᱮ, in fact, World War II, ᱚᱱᱟ ᱛᱟᱭᱚᱢ ᱠᱷᱚᱡ ᱮᱰᱩᱠᱮᱥᱚᱱ ᱫᱚ ᱯᱷᱨᱤ, ᱥᱟᱱᱟᱢ ᱦᱚᱲᱟᱜ᱾ ᱟᱪᱪᱷᱟ, ᱨᱟᱱ ᱦᱚᱸ free from birth to death, ᱥᱚᱨᱠᱟᱨᱟᱜ ᱡᱤᱢᱢᱮᱫᱟᱨᱤ ᱠᱟᱱᱟ᱾ ᱟᱨ ᱩᱱ ᱡᱚᱠᱷᱟᱡ ᱫᱚ ᱛᱟᱦᱮᱸ ᱠᱟᱱ ᱛᱟᱠᱚᱣᱟ ᱮᱢᱯᱟᱭᱟᱨ, ᱡᱟᱦᱟᱱ ᱯᱨᱚᱵᱞᱮᱢ, ᱢᱮᱱᱠᱷᱟᱱ ᱱᱤᱛ ᱠᱚ ᱨᱮᱸᱜᱮᱡ ᱧᱚᱜ ᱮᱱᱛᱮ ᱛᱷᱚᱲᱟ ᱵᱟᱠᱚ ᱠᱳᱯ ᱫᱟᱲᱮᱭᱟᱜ ᱠᱟᱱᱟ, ᱚᱱᱟᱛᱮ ᱛᱷᱚᱲᱟ ᱯᱚᱭᱥᱟ ᱵᱟᱹᱭ ᱵᱟᱹᱭ ᱛᱮᱠᱚ ᱵᱟᱲᱦᱟᱣ ᱫᱟ, ᱠᱚᱠᱚᱭ ᱠᱟᱱᱟ ᱠᱚ᱾ ᱮᱰᱩᱠᱮᱥᱚᱱ ᱨᱮᱦᱚᱸ ᱤᱭᱩᱱᱤᱵᱷᱟᱨᱥᱤᱴᱤ ᱫᱚ ᱯᱷᱤ ᱠᱚ ᱠᱚᱠᱚᱭ ᱠᱟᱱᱟ, ᱯᱟᱹᱦᱤᱞ ᱫᱚ ᱯᱷᱤ ᱦᱚᱸ ᱵᱟᱝ ᱛᱟᱦᱮᱸ ᱠᱟᱱᱟ᱾ ᱟᱪᱪᱷᱟ᱾ ᱦᱮᱸ, ᱢᱮᱱᱠᱷᱟᱱ ᱤᱱ ᱥᱯᱟᱭᱤᱴ ᱚᱯᱷ ᱥᱩᱨ ᱫᱤᱱ ᱢᱟᱲᱟᱝ ᱜᱮ ᱢᱟᱦᱟᱨᱟᱱᱤ ᱦᱚᱸᱭ ᱵᱚᱸᱜᱟ ᱛᱟᱞᱟᱭᱮᱱᱟ᱾ ᱦᱮᱸ, ᱤᱱ ᱥᱯᱟᱭᱤᱴ ᱚᱯᱷ this, ᱩᱱ ᱨᱤᱧ ᱪᱟᱞᱟᱣ ᱞᱮᱱ, ᱩᱱ ᱡᱚᱠᱷᱟᱡ ᱡᱚᱠᱷᱚᱱ ᱨᱟᱢ ᱨᱟᱡᱽ ᱞᱮᱠᱟᱧ ᱟᱹᱭᱠᱟᱹᱣᱮᱫ ᱛᱟᱦᱮᱸᱫ᱾ ᱚᱲᱟᱜ ᱨᱮ ᱪᱟᱹᱵᱤ ᱦᱚᱸ ᱵᱟᱞᱮ ᱤᱭᱟᱹᱭᱟ, ᱪᱳᱨᱤ ᱪᱟᱢᱟᱨᱤ ᱪᱮᱫ ᱦᱚᱸ ᱵᱟᱝ ᱦᱩᱭᱩᱜ ᱠᱟᱱ ᱛᱟᱦᱮᱸᱫ᱾ ᱟᱪᱪᱷᱟ᱾ ᱟᱨ ᱤᱧᱟᱹᱜ ᱧᱮᱞ ᱧᱮᱞᱛᱮ ᱱᱚᱝᱠᱟ ᱜᱮ ᱦᱩᱭᱩᱜ ᱠᱟᱱᱟ, ᱪᱳᱨᱤ, ᱢᱟᱨᱰᱟᱨ ᱥᱚᱵ ᱦᱳ ᱨᱟᱦᱟ ᱦᱟᱭ᱾ ᱟᱫᱚ ᱱᱚᱣᱟ ᱫᱚ ᱢᱤᱫᱴᱮᱱ ᱤᱭᱩᱱᱤᱵᱷᱟᱨᱥᱟᱞ, ᱜᱚᱴᱟ ᱫᱩᱱᱤᱭᱟᱹ ᱨᱮᱭᱟᱜ ᱯᱨᱚᱵᱞᱮᱢ ᱠᱟᱱᱟ, ᱮᱠᱮᱱ ᱚᱸᱰᱮᱱᱟᱜ ᱵᱟᱝ ᱥᱮ ᱮᱠᱮᱱ ᱤᱱᱰᱤᱭᱟ ᱫᱚ ᱵᱟᱝ᱾ ᱥᱚᱢᱟᱡᱽ ᱫᱚ ᱥᱟᱢᱟᱡᱤᱠ ᱯᱚᱛᱚᱱ ᱵᱚᱞᱮ, ᱦᱳᱭ, ᱦᱳᱭ, ᱱᱮᱛᱤᱠᱛᱟ ᱨᱮᱭᱟᱜ ᱯᱚᱛᱚᱱ ᱫᱚ ᱦᱩᱭ ᱠᱟᱱᱟ᱾ ᱢᱟᱱᱮ ᱥᱮ ᱦᱩᱰᱤᱧ ᱢᱟᱪᱷᱟ ᱵᱨᱮᱠ ᱤᱧ ᱦᱟᱛᱟᱣ ᱞᱟᱹᱜᱤᱫ᱾ ᱵᱨᱮᱠ ᱛᱟᱭᱚᱢ ᱤᱧ ᱦᱤᱡᱩᱜ ᱠᱟᱱᱟ, ᱫᱷᱚᱱᱤ ᱥᱚᱨᱮᱱ ᱢᱮᱱᱟᱭ ᱜᱮᱭᱟ᱾ ᱟᱨ ᱢᱤᱫᱴᱮᱡ ᱱᱚᱣᱟ ᱠᱩᱠᱞᱤ ᱦᱚᱸ ᱛᱟᱦᱮᱱᱟ ᱡᱮ ᱤᱝᱞᱮᱱᱰ ᱨᱮ ᱛᱟᱦᱮᱸ ᱠᱟᱛᱮ ᱥᱟᱱᱛᱟᱞ ᱚᱸᱰᱮ ᱛᱤᱱᱟᱹᱜ ᱮ ᱧᱮᱞ ᱧᱟᱢᱮᱫ ᱠᱚᱣᱟ? ᱵᱨᱮᱠ ᱛᱟᱭᱚᱢ ᱟᱛᱟᱝ ᱫᱟᱨᱟᱢᱮᱫ ᱯᱮᱭᱟ, ᱟᱯᱮ ᱯᱮ ᱧᱮᱞ ᱠᱟᱱᱟ ᱫᱟ ᱥᱩᱨᱮᱱ ᱥᱳ᱾ ᱟᱨ ᱫᱟ ᱥᱩᱨᱮᱱ ᱥᱳ ᱨᱮ ᱛᱮᱦᱮᱧ ᱤᱧ ᱥᱚᱸᱜᱮ ᱢᱮᱱᱟᱭᱟ ᱢᱟᱨᱟᱝ ᱯᱮᱲᱟ ᱰᱚᱠᱴᱚᱨ ᱫᱷᱩᱱᱤ ᱥᱚᱨᱮᱱ, ᱚᱠᱚᱭ ᱫᱚᱵᱚᱱ ᱢᱮᱱ ᱫᱟᱲᱮᱭᱟᱜ ᱵᱚᱞᱮ ᱤᱝᱞᱮᱱᱰ ᱛᱮ ᱪᱟᱞᱟᱜ ᱣᱟᱞᱟ ᱯᱟᱹᱦᱤᱞ ᱥᱟᱱᱛᱟᱞ ᱦᱚᱲ ᱠᱟᱱᱟᱭ᱾ ᱱᱤᱛ ᱦᱟᱹᱵᱤᱡ ᱢᱮᱱᱟᱭ ᱜᱮᱭᱟ, ᱩᱢᱮᱨ ᱟᱹᱰᱤ ᱡᱟᱹᱥᱛᱤᱭᱮᱱ ᱛᱟᱭᱟ, ᱢᱮᱱᱠᱷᱟᱱ ᱮᱱᱦᱚᱸ ᱱᱤᱛ ᱦᱚᱸ ᱫᱟᱲᱮ ᱠᱮᱴᱮᱡ ᱜᱮ ᱢᱮᱱᱟᱭᱟ ᱟᱨ ᱟᱵᱚ ᱥᱚᱢᱟᱡᱽ ᱛᱟᱞᱟᱨᱮ ᱦᱮᱡ ᱞᱮᱱᱠᱷᱟᱱ ᱫᱚ ᱥᱟᱱᱟᱢ ᱥᱮᱫ ᱮ ᱦᱤᱨᱤ ᱵᱚᱱᱟ, ᱧᱟᱯᱟᱢ ᱵᱚᱱᱟᱭ᱾ ᱥᱟᱱᱛᱟᱞᱟᱜ ᱚᱸᱰᱮ ᱟᱜᱟᱨ ᱤᱝᱞᱮᱱᱰ ᱨᱮᱵᱚᱱ ᱧᱮᱞ ᱥᱮᱸᱫᱽᱨᱟ ᱠᱚ ᱠᱷᱟᱱ ᱛᱤᱱᱟᱹᱜ ᱵᱚᱱ ᱧᱮᱞ ᱧᱟᱢ ᱠᱚᱣᱟ? ᱢᱤᱫ ᱵᱮᱲᱟ ᱠᱚ ᱧᱮᱞ ᱧᱟᱢᱚᱜ ᱜᱮᱭᱟ᱾ ᱟᱨ ᱥᱚ ᱠᱚᱢ ᱥᱮ ᱠᱚᱢ ᱢᱚᱴᱟᱢᱩᱴᱤ ᱚᱯᱷ ᱦᱮᱱᱰ ᱵᱚᱞᱮ ᱠᱚᱢ ᱥᱮ ᱠᱚᱢ 50-60 ᱜᱟᱱ ᱯᱷᱮᱢᱤᱞᱤ ᱫᱚᱵᱚᱱ ᱥᱮᱴᱮᱨ ᱠᱟᱱ ᱜᱮᱭᱟ ᱱᱤᱛ ᱦᱟᱹᱵᱤᱡ ᱛᱮ᱾ ᱦᱮᱸ᱾ ᱟᱫᱚ ᱵᱷᱟᱵᱽᱱᱟ ᱨᱮᱭᱟᱜ ᱠᱟᱛᱷᱟ ᱫᱚ ᱠᱟᱱᱟ, ᱚᱸᱰᱮ ᱪᱟᱞᱟᱣ ᱠᱟᱛᱮ ᱦᱚᱸ ᱦᱚᱲ ᱜᱮᱵᱚᱱ ᱛᱟᱦᱮᱸ ᱠᱟᱱᱟ᱾ ᱟᱨ ᱤᱧ ᱦᱚᱸ ᱦᱚᱲ ᱜᱤᱧ ᱛᱟᱦᱮᱸᱭᱮᱱᱟ, ᱵᱟᱝ ᱫᱚ ᱯᱚᱭᱥᱟ ᱨᱮ ᱵᱟᱱᱟᱣ ᱤᱧ ᱪᱮᱫ ᱞᱮᱫᱟ ᱥᱮ ᱤᱭᱟᱹ᱾ ᱟᱫᱚ ᱚᱱᱠᱟ ᱜᱮ ᱮᱴᱟᱜ ᱠᱚᱠᱚ ᱪᱟᱞᱟᱣ ᱟᱠᱟᱱ ᱠᱷᱚᱡ ᱩᱱᱠᱩ ᱦᱚᱸ ᱮᱠᱟᱞ ᱟᱠᱚᱣᱟᱜ ᱜᱮ ᱢᱤᱫᱴᱮᱡ ᱥᱚᱢᱟᱡᱽ ᱠᱚ ᱫᱚᱦᱚ ᱟᱠᱟᱫᱟ᱾ ᱦᱮᱸ᱾ ᱵᱚᱞᱮ ᱚᱸᱰᱮᱱ ᱦᱚᱲ ᱥᱟᱶᱛᱮ ᱢᱤᱫ ᱵᱟᱠᱚ ᱫᱩᱲᱩᱵ ᱛᱤᱸᱜᱩᱜᱼᱟ᱾ ᱟᱫᱚ ᱚᱸᱰᱮ ᱦᱚᱸ ᱚᱱᱟ ᱟᱭᱥᱳᱞᱮᱥᱚᱱ ᱨᱮᱜᱮ ᱢᱮᱱᱟᱜ ᱠᱚᱣᱟ᱾ ᱢᱤᱫ ᱵᱮᱲᱟ ᱫᱚᱠᱚ ᱚᱰᱚᱠᱚᱜ ᱠᱟᱱ ᱜᱮᱭᱟ᱾ ᱟᱨ ᱤᱧ ᱫᱚᱧ ᱰᱟᱠᱛᱚᱨᱤᱧ ᱛᱟᱦᱮᱸ ᱠᱟᱱ ᱤᱭᱟᱹᱛᱮ ᱵᱟᱭ ᱠᱚᱢᱯᱟᱞᱥᱚᱱ ᱢᱤᱞᱟᱹᱜ ᱛᱮᱜᱮ ᱦᱚᱲ ᱴᱷᱮᱱ ᱧᱟᱯᱟᱢᱚᱜ ᱦᱩᱭᱩᱜ ᱛᱟᱢᱟ᱾ ᱦᱮᱸ᱾ ᱟᱫᱚ ᱚᱱᱟ ᱤᱭᱟᱹᱛᱮ ᱰᱷᱮᱨ ᱞᱮ ᱠᱩᱨᱩᱢᱩᱴᱩ ᱠᱟᱱᱟ, ᱡᱮᱢᱚᱱ ᱟᱵᱚ ᱛᱤᱱᱟᱹᱜ ᱥᱟᱱᱛᱟᱞ ᱠᱚ ᱢᱮᱱᱟᱜ ᱠᱚᱣᱟ, ᱢᱤᱞᱟᱹᱜ ᱟᱵᱚᱱ, ᱢᱤᱫᱴᱮᱡ ᱥᱚᱝᱥᱛᱷᱟ ᱵᱚᱱ ᱵᱮᱱᱟᱣᱟ, ᱠᱚᱢ ᱥᱮ ᱠᱚᱢ ᱜᱟᱯᱟᱞᱢᱟᱨᱟᱣ᱾ ᱟᱫᱚ ᱢᱤᱫ ᱞᱮᱠᱟᱛᱮ ᱥᱟᱠᱥᱮᱥ ᱠᱟᱱᱟ᱾ ᱯᱩᱨᱟᱹ ᱣᱟᱨᱞᱰ ᱨᱮ ᱛᱤᱱᱟᱹᱜ ᱢᱮᱱᱟᱜ ᱵᱚᱱᱟ ᱥᱟᱱᱛᱟᱲ, ᱡᱟᱦᱟᱸ ᱨᱮ ᱜᱮ ᱚᱸᱰᱮ ᱢᱮᱱᱟᱜ, ᱢᱤᱫᱴᱮᱡ ᱮᱥᱳᱥᱤᱭᱮᱥᱚᱱ ᱞᱮ ᱵᱮᱱᱟᱣ ᱟᱠᱟᱫᱟ᱾ ᱟᱨ ᱧᱩᱛᱩᱢ ᱫᱚ ᱠᱟᱱᱟ ᱥᱟᱱᱛᱟᱞ ᱤᱱᱴᱟᱨᱱᱮᱥᱱᱟᱞ ᱮᱥᱳᱥᱤᱭᱮᱥᱚᱱ᱾ ᱟᱨ ᱚᱱᱟ ᱨᱮᱭᱟᱜ ᱦᱮᱰ ᱚᱯᱷᱤᱥ ᱫᱚ ᱟᱢᱮᱨᱤᱠᱟ ᱨᱮ ᱢᱮᱱᱟᱜᱼᱟ᱾ ᱟᱪᱪᱷᱟ᱾ ᱪᱮᱫᱟᱜ ᱚᱸᱰᱮ ᱫᱚᱠᱚ ᱡᱟᱹᱥᱛᱤ ᱧᱚᱜ ᱜᱮᱭᱟ, ᱰᱷᱮᱨ ᱧᱚᱜ ᱜᱮᱭᱟ᱾ ᱦᱮᱸ᱾ ᱟᱨ ᱤᱧ ᱫᱚ ᱢᱟᱨᱮ ᱦᱚᱲ ᱤᱭᱟᱹᱛᱮ ᱪᱤᱯ ᱮᱰᱵᱷᱟᱭᱡᱟᱨ ᱠᱟᱱ ᱛᱟᱠᱚᱣᱟ᱾ ᱟᱪᱪᱷᱟ᱾ ᱟᱫᱚ ᱩᱱᱠᱩ ᱫᱚ ᱟᱹᱰᱤ ᱰᱮᱰᱤᱠᱮᱴᱮᱰ ᱦᱚᱲ ᱠᱟᱱᱟ ᱠᱚ᱾ ᱜᱤᱫᱽᱨᱟᱹ ᱠᱚᱠᱚ ᱦᱚᱲ ᱨᱚᱲ ᱠᱚ ᱪᱮᱫ ᱦᱚᱪᱚᱭᱮᱫ ᱠᱚᱣᱟ, ᱦᱚᱲ ᱛᱮᱠᱚ ᱚᱞ ᱠᱚ ᱪᱮᱫ ᱦᱚᱪᱚᱭᱮᱫ ᱠᱚᱣᱟ᱾ ᱟᱨ ᱤᱱᱟᱹ ᱠᱟᱛᱮ ᱛᱤᱱᱟᱹᱜ ᱯᱚᱨᱚᱵᱽ ᱠᱚ ᱦᱩᱭᱩᱜ ᱛᱟᱵᱚᱱᱟ, ᱤᱢᱯᱚᱨᱴᱮᱱᱴ ᱤᱵᱷᱮᱱᱴᱥ ᱦᱩᱭᱩᱜᱼᱟ, ᱥᱟᱱᱟᱢ ᱠᱚ ᱠᱚ ᱪᱮᱫ ᱟᱠᱚ ᱠᱟᱱᱟ᱾ ᱟᱨ ᱟᱫᱚ ᱚᱱᱟ ᱫᱚ ᱟᱹᱰᱤ ᱵᱷᱟᱜᱮ᱾ ᱚᱱᱠᱟ ᱞᱮᱠᱟ ᱛᱮᱜᱮ ᱱᱚᱰᱮᱱ ᱢᱤᱫ ᱵᱟᱨᱭᱟ ᱦᱚᱲ ᱠᱚ ᱵᱟᱰᱟᱭ ᱠᱮᱫᱟ ᱥᱮ ᱯᱮ ᱵᱟᱰᱟᱭ ᱠᱮᱫᱟ, ᱯᱮᱯᱟᱨ ᱠᱚᱨᱮ ᱠᱟᱵᱷᱟᱨᱮᱡᱽ ᱛᱟᱦᱮᱸ ᱠᱟᱱᱟ᱾ ᱟᱫᱚ ᱚᱱᱟ ᱪᱤᱯ ᱢᱤᱱᱤᱥᱴᱟᱨ ᱚᱯᱷᱤᱥ ᱠᱷᱚᱡ ᱦᱚᱸᱠᱚ ᱠᱚᱱᱴᱮᱠᱴ ᱞᱮᱫ ᱞᱮᱭᱟ᱾ ᱟᱪᱪᱷᱟ, ᱱᱤᱛᱚᱜ ᱟᱵᱚ ᱢᱟᱦᱟ ᱢᱚᱦᱤᱢ ᱢᱮᱱᱟᱜ, ᱩᱱᱤ ᱦᱚᱸᱞᱮ ᱪᱤᱴᱷᱤ ᱞᱮ ᱠᱚᱞ ᱟᱠᱟᱫᱮ, ᱧᱟᱢ ᱟᱠᱟᱫᱟ ᱥᱮ ᱵᱟᱝ, ᱢᱮᱱᱠᱷᱟᱱ ᱟᱞᱮᱭᱟᱜ ᱫᱚ ᱠᱚᱝᱜᱨᱮᱪᱩᱞᱮᱥᱚᱱ ᱞᱟᱹᱜᱤᱫ ᱞᱮ ᱠᱚᱞ ᱟᱠᱟᱫ᱾ ᱟᱪᱪᱷᱟ᱾ ᱟᱫᱚ ᱢᱮᱱᱟᱜ ᱵᱚᱱ ᱜᱮᱭᱟ᱾ ᱟᱨ ᱥᱳᱪ ᱵᱤᱪᱟᱨ, ᱦᱮᱸ᱾ ᱛᱷᱚᱲᱟ ᱫᱤᱱ ᱢᱟᱲᱟᱝ ᱠᱷᱚᱵᱚᱨ ᱨᱮᱜᱮᱧ ᱧᱮᱞᱮᱫ ᱠᱟᱱ ᱛᱟᱦᱮᱱᱟ, ᱟᱢᱮᱨᱤᱠᱟ ᱨᱮ ᱵᱚᱞᱮ ᱚᱱᱠᱟ ᱡᱩᱞᱩᱥ ᱞᱮᱠᱟ, ᱠᱟᱨᱱᱤᱵᱟᱞ ᱞᱮᱠᱟ ᱠᱚ ᱩᱰᱩᱠ ᱞᱮᱫᱟ᱾ ᱵᱤᱦᱟᱨ, ᱡᱷᱟᱲᱠᱷᱚᱸᱰ ᱨᱮᱱ ᱦᱚᱲ ᱠᱚ ᱛᱟᱦᱮᱸ ᱠᱟᱱᱟ᱾ ᱟᱹᱰᱤ ᱩᱛᱟᱹᱨ ᱧᱮᱞ ᱧᱟᱢᱚᱜ ᱠᱟᱱ ᱛᱟᱦᱮᱱᱟ ᱠᱚ᱾ ᱟᱫᱚ ᱟᱯᱮᱭᱟᱜ ᱦᱚᱸ ᱚᱸᱰᱮ ᱡᱟᱦᱟᱱᱟᱜ ᱤᱵᱷᱮᱱᱴ ᱠᱚ ᱦᱩᱭ ᱵᱟᱲᱟᱜ ᱜᱮᱭᱟ? ᱚᱸᱰᱮ ᱦᱚᱸ ᱯᱮ ᱥᱚᱦᱨᱟᱭ ᱵᱟᱲᱟᱜ ᱜᱮᱭᱟ ᱥᱮ? ᱱᱤᱛ ᱦᱟᱹᱵᱤᱡ ᱫᱚ because of ᱱᱚᱣᱟ ᱠᱳᱵᱷᱤᱰ ᱤᱭᱟᱹᱛᱮ ᱚᱱᱞᱟᱭᱤᱱ ᱨᱮᱜᱮ ᱦᱩᱭᱩᱜ ᱠᱟᱱᱟ᱾ ᱟᱪᱪᱷᱟ, ᱚᱱᱞᱟᱭᱤᱱ᱾ ᱟᱪᱪᱷᱟ᱾ ᱯᱟᱹᱦᱤᱞ ᱪᱷᱚᱴ ᱠᱚ ᱡᱚᱢᱟ ᱞᱮᱱᱟ ᱟᱢᱮᱨᱤᱠᱟ ᱨᱮ, ᱱᱤᱭᱟᱹ ᱟᱹᱞᱤᱧ ᱦᱤᱡᱩᱜ ᱞᱟᱦᱟᱨᱮ ᱢᱤᱫᱴᱮᱡ ᱱᱤᱭᱩ ᱤᱭᱚᱨᱠ ᱯᱷᱮᱰ ᱨᱮ ᱢᱮᱱᱟᱜᱼᱟ, ᱵᱩᱯᱷᱟᱞᱳ, ᱚᱸᱰᱮ ᱢᱤᱫ ᱞᱮᱠᱟ ᱯᱷᱤᱡᱤᱠᱮᱞᱤ ᱠᱚ ᱧᱟᱯᱟᱢ ᱞᱮᱱᱟ᱾ ᱟᱨ ᱩᱱᱤ ᱯᱷᱟᱫᱚᱨᱤᱧ ᱞᱟᱹᱭᱟᱢ ᱠᱟᱱᱟ, ᱦᱮᱡ ᱞᱮᱱ ᱦᱚᱞᱟ ᱢᱟᱦᱫᱮᱨ ᱱᱚᱰᱮ, ᱩᱱᱤ ᱦᱚᱸᱭ ᱥᱚᱸᱜᱮ ᱞᱮᱱᱟ, ᱟᱹᱰᱤ ᱢᱚᱡᱽ ᱦᱩᱭᱮᱱᱟ, ᱟᱹᱰᱤ ᱢᱚᱡᱽ᱾ ᱟᱪᱪᱷᱟ᱾ ᱟᱪᱪᱷᱟ, ᱡᱷᱟᱲᱠᱷᱚᱸᱰ ᱵᱮᱱᱟᱣ ᱛᱟᱭᱚᱢ ᱟᱨ ᱟᱢ ᱢᱟ ᱵᱤᱦᱟᱨ ᱚᱠᱛᱮ ᱦᱚᱸᱢ ᱧᱮᱞ ᱠᱮᱫᱟ ᱟᱵᱚᱣᱟᱜ ᱥᱚᱢᱟᱡᱽ, ᱟᱨ ᱡᱷᱟᱲᱠᱷᱚᱸᱰ ᱵᱮᱱᱟᱣ ᱠᱟᱛᱮ ᱡᱷᱟᱲᱠᱷᱚᱸᱰ ᱦᱚᱸᱢ ᱧᱮᱞ ᱮᱫᱟ, ᱵᱤᱦᱟᱨ ᱡᱚᱠᱷᱚᱡ ᱵᱤᱦᱟᱨ ᱦᱚᱸᱢ ᱧᱮᱞ ᱞᱮᱫᱟ᱾ ᱯᱷᱟᱨᱠ ᱪᱮᱫ ᱮᱢ ᱧᱮᱞ ᱧᱟᱢ ᱮᱫᱟ? ᱵᱮᱥᱤᱠᱟᱞᱤ ᱯᱚᱞᱤᱴᱤᱠᱟᱞ ᱵᱷᱤᱭᱩᱡᱽ ᱟᱢᱟᱜ ᱤᱧ ᱵᱟᱲᱟᱭ ᱡᱚᱝ ᱠᱟᱱᱟ᱾ ᱵᱤᱥᱮᱥ ᱯᱷᱟᱨᱟᱠ ᱫᱚ ᱵᱟᱹᱧ ᱧᱮᱞ ᱮᱫᱟ᱾ ᱪᱮᱫᱟᱜ ᱡᱮ ᱡᱷᱟᱲᱠᱷᱚᱸᱰ ᱢᱟᱵᱚᱱ ᱧᱟᱢ ᱠᱮᱫ, ᱟᱨ ᱪᱮᱫ ᱞᱮᱠᱟ ᱛᱮᱵᱚᱱ ᱧᱟᱢ ᱠᱮᱫ ᱱᱚᱣᱟ ᱦᱚᱧ ᱵᱟᱰᱟᱭ ᱜᱮᱭᱟ᱾ ᱩᱱᱟᱹᱜ ᱫᱤᱱ ᱠᱮᱢᱯᱮᱱ ᱛᱟᱦᱮᱸ ᱠᱟᱱᱟ, ᱢᱮᱱᱠᱷᱟᱱ ᱮᱵᱷᱮᱱᱪᱩᱣᱟᱞᱤ ᱫᱚᱠᱚ ᱮᱢᱟᱜ ᱵᱚᱱᱟ ᱰᱤᱭᱩ ᱴᱩ ᱯᱚᱞᱤᱴᱤᱠᱟᱞ ᱮᱠᱥᱯᱤᱰᱤᱭᱮᱱᱥᱤ᱾ ᱟᱨ ᱯᱚᱞᱤᱴᱤᱠᱟᱞ ᱮᱠᱥᱯᱤᱰᱤᱭᱮᱱᱥᱤ ᱫᱚ ᱱᱚᱣᱟ ᱛᱟᱦᱮᱸ ᱠᱟᱱᱟ ᱵᱚᱞᱮ, ᱵᱤᱦᱟᱨ ᱨᱮᱱ ᱚᱠᱚᱭ ᱛᱟᱦᱮᱸ ᱠᱟᱱᱟ ᱞᱟᱞᱩ ᱵᱟᱹᱵᱩ, ᱩᱱᱤ ᱜᱤᱨᱟᱹᱣᱤ ᱞᱟᱹᱜᱤᱫ᱾ ᱟᱨ ᱱᱤᱛ ᱢᱟ ᱞᱟᱞᱩ ᱦᱚᱸ ᱱᱚᱰᱮ ᱜᱮ ᱨᱟᱡᱽ ᱠᱟᱱᱟ᱾ ᱦᱮᱸ᱾ ᱟᱪᱪᱷᱟ, ᱤᱱᱟᱹ ᱠᱟᱛᱮ ᱱᱤᱛ ᱚᱠᱚᱭ ᱨᱟᱡᱽ ᱪᱟᱞᱟᱜ ᱠᱟᱱᱟ, ᱧᱩᱛᱩᱢ ᱢᱟ ᱡᱷᱟᱲᱠᱷᱚᱸᱰ ᱠᱟᱱ ᱛᱟᱵᱚᱱ, ᱪᱤᱯ ᱢᱤᱱᱤᱥᱴᱟᱨ ᱠᱚᱠᱚ ᱵᱟᱱᱟᱜ ᱠᱟᱱᱟ ᱟᱵᱚᱨᱮᱱ, ᱢᱮᱱᱠᱷᱟᱱ ᱪᱟᱞᱟᱣ ᱵᱟᱱᱟᱣ ᱦᱚᱲ ᱫᱚ ᱱᱤᱛ ᱦᱚᱸ ᱤᱱᱠᱩ ᱜᱮ ᱢᱮᱱᱟᱜ ᱠᱚᱣᱟ, ᱵᱤᱦᱟᱨᱤ ᱜᱮ ᱢᱮᱱᱟᱜ ᱠᱚᱣᱟ᱾ ᱟᱨ ᱡᱮᱞᱮᱠᱟ ᱜᱩᱨᱩᱡᱤ ᱫᱚ ᱤᱧ ᱫᱚ ᱟᱹᱰᱤ ᱵᱚᱞᱮ ᱤᱡᱽᱡᱚᱛ ᱢᱟᱨᱟᱝ ᱫᱟᱫᱟᱭ ᱢᱤᱛᱟᱹᱧ ᱠᱟᱱ ᱛᱟᱦᱮᱸᱱᱟ᱾ ᱟᱫᱚᱧ ᱢᱮᱛᱟᱭ ᱠᱟᱱᱟ, ᱟᱨ ᱤᱧ ᱦᱚᱸ ᱜᱩᱨᱩᱡᱤᱧ ᱢᱮᱛᱟᱭ ᱠᱟᱱᱟ᱾ ᱟᱫᱚ ᱟᱢ ᱫᱚ ᱜᱩᱨᱩᱡᱤ ᱫᱚ ᱪᱮᱫᱟᱜ ᱢᱤᱛᱟᱹᱧ ᱠᱟᱱᱟ? ᱤᱧ ᱫᱚ ᱜᱩᱨᱩᱡᱤ ᱠᱟᱱ ᱜᱮᱭᱟᱢ ᱫᱚ᱾ ᱟᱫᱚ ᱩᱱᱤ ᱥᱟᱶ ᱛᱮᱫᱚᱧ ᱜᱟᱞᱢᱟᱨᱟᱣ ᱫᱟᱲᱮᱭᱟᱜ ᱠᱟᱱ ᱛᱟᱦᱮᱸ ᱠᱤ हम लोग इतना दिन से झारखंड के लिए प्रयास कर रहे थे जी, लेकिन उनको चलाने के लिए हम लोग सोचे नहीं, आदमी को प्रिपेयर नहीं किया। ᱚᱞᱚᱜ ᱯᱟᱲᱦᱟᱣ IAS, IPS ᱵᱟᱹᱱᱩᱜ ᱠᱚᱣᱟ᱾ ᱟᱫᱚ ᱱᱚᱣᱟ ᱦᱟᱹᱵᱤᱡ ᱫᱚ ᱵᱟᱵᱚᱱ ᱦᱩᱫᱤᱥ ᱞᱮᱫᱟ᱾ ᱟᱪᱪᱷᱟ, ᱥᱟᱱᱛᱟᱞ ᱯᱟᱨᱜᱟᱱᱟ ᱨᱮᱱ ᱞᱤᱰᱟᱨᱟᱜ ᱢᱤᱫᱴᱮᱱ ᱯᱷᱮᱞᱤᱭᱳᱨ ᱵᱟᱢ ᱧᱮᱞ ᱧᱟᱢᱟ ᱡᱮ ᱱᱚᱣᱟ ᱮᱞᱟᱠᱟ ᱨᱮ ᱵᱟᱝ ᱫᱚ ᱵᱮᱥᱤᱠ ᱤᱱᱯᱷᱨᱟᱥᱴᱨᱟᱠᱪᱟᱨ, ᱚᱠᱟ ᱫᱚ ᱮᱰᱩᱠᱮᱥᱚᱱ ᱟᱨ ᱢᱮᱰᱤᱠᱮᱞ ᱭᱟ ᱮᱴᱟᱜ ᱮᱴᱟᱜ ᱥᱮᱠᱴᱚᱨ ᱨᱮᱭᱟᱜ ᱛᱟᱦᱮᱸ ᱠᱟᱱᱟ, ᱦᱩᱭᱩᱜ ᱫᱚᱨᱠᱟᱨ ᱛᱟᱦᱮᱸ ᱠᱟᱱᱟ, ᱡᱟᱹᱨᱩᱲ ᱛᱟᱦᱮᱸ ᱠᱟᱱᱟ, ᱚᱱᱟ ᱠᱚ ᱵᱟᱝ ᱵᱮᱱᱟᱣ ᱞᱮᱱᱟ? ᱮᱠᱟᱞ, ᱮᱠᱟᱞᱤᱧ ᱧᱮᱞ ᱧᱟᱢ ᱜᱮᱭᱟ᱾ ᱪᱮᱫᱟᱜ ᱡᱮ ᱚᱱᱟ ᱫᱚ ᱡᱟᱦᱟᱱ ᱯᱨᱟᱭᱳᱨᱤᱴᱤ ᱜᱮ ᱵᱟᱹᱱᱩᱜᱼᱟ᱾ ᱟᱵᱚᱨᱮᱱ ᱞᱤᱰᱟᱨ ᱠᱚ ᱚᱱᱟ ᱫᱚ ᱵᱟᱝ, ᱱᱤᱛ ᱫᱚ ᱛᱤᱱᱟᱹᱜ ᱦᱩᱭᱩᱜ ᱠᱟᱱᱟ ᱠᱚ ᱨᱚᱲ ᱵᱟᱲᱟᱭᱟ, ᱢᱮᱱᱠᱷᱟᱱ ᱮᱦᱚᱵ ᱠᱷᱚᱡ ᱫᱚ ᱯᱨᱟᱭᱳᱨᱤᱴᱤ ᱫᱚ ᱵᱟᱝ ᱠᱟᱱᱟ᱾ ᱮᱦᱚᱵ ᱫᱚ ᱯᱨᱟᱭᱳᱨᱤᱴᱤ ᱫᱚ ᱱᱚᱣᱟ ᱠᱟᱱᱟ, ᱪᱤᱠᱟᱛᱮ ᱱᱮᱠᱥᱴ ᱤᱞᱮᱠᱥᱚᱱ ᱡᱤᱛᱟᱹᱣ, ᱚᱱᱟᱜᱮ᱾ ᱟᱨ ᱚᱱᱠᱟᱜᱮ ᱟᱵᱚ ᱥᱟᱱᱟᱢ ᱱᱮᱛᱟᱣᱟᱜ ᱤᱱᱟᱹ ᱫᱚ ᱠᱟᱱ ᱜᱮ ᱯᱨᱟᱭᱳᱨᱤᱴᱤ᱾ ᱢᱮᱱᱠᱷᱟᱱ ᱵᱮᱥᱤᱠ ᱯᱷᱟᱱᱰᱟᱢᱮᱱᱴᱟᱞ ᱡᱤᱱᱤᱥ ᱚᱠᱟ ᱡᱟᱹᱨᱩᱲᱚᱜ ᱠᱟᱱᱟ, ᱮᱰᱩᱠᱮᱥᱚᱱ ᱡᱮᱞᱮᱠᱟ ᱢᱮᱱ ᱠᱮᱫᱟ, ᱚᱱᱟ ᱵᱟᱵᱚᱫ ᱩᱱᱟᱹᱜ ᱵᱟᱠᱚ ᱪᱤᱱᱛᱟᱭᱟ᱾ ᱡᱚᱫᱽᱫᱚᱯᱤ 2000 ᱨᱮ ᱥᱮᱱᱴᱨᱟᱞ ᱜᱚᱵᱷᱚᱨᱱᱢᱮᱱᱴ ᱠᱷᱚᱱ ᱢᱤᱫᱴᱮᱱ ᱟᱹᱰᱤ ᱢᱟᱨᱟᱝ ᱯᱩᱛᱷᱤ ᱠᱚ ᱚᱞ ᱠᱟᱫᱟ ᱮᱰᱩᱠᱮᱥᱚᱱ ᱯᱚᱞᱤᱥᱤ ᱵᱟᱵᱚᱫ ᱛᱮ᱾ ᱚᱱᱟ ᱨᱮᱫᱚ ᱥᱟᱱᱟᱢᱟᱜ ᱢᱮᱱᱟᱜᱼᱟ᱾ ᱟᱫᱚ ᱚᱱᱟ ᱢᱟ ᱟᱵᱚᱨᱮᱱ ᱱᱮᱛᱟ ᱛᱤᱱᱟᱹᱜ ᱠᱚ ᱯᱟᱲᱦᱟᱣ ᱠᱟᱫᱟ ᱥᱮ ᱵᱟᱝ, ᱤᱧ ᱫᱚ ᱤᱭᱩᱱᱤᱵᱷᱟᱨᱥᱤᱴᱤ ᱨᱮ ᱱᱚᱰᱮ ᱤᱱᱵᱷᱚᱞᱵᱷ ᱢᱮᱱᱟᱜᱼᱟ, ᱩᱱᱠᱩ ᱠᱚᱧ ᱠᱩᱞᱤ ᱵᱟᱲᱟ ᱠᱚᱣᱟ᱾ ᱦᱮᱸ, ᱵᱟᱰᱟᱭ ᱜᱮᱭᱟᱞᱮ, ᱵᱟᱰᱟᱭ᱾ ᱢᱮᱱᱠᱷᱟᱱ ᱚᱱᱟ ᱨᱮᱫᱚ ᱢᱮᱱᱟᱜᱼᱟ, ᱮᱯᱟᱨᱴ ᱯᱷᱨᱚᱢ ᱰᱤᱜᱽᱨᱤ, ᱰᱤᱯᱞᱳᱢᱟ ᱪᱮᱫ ᱠᱚᱪᱚ ᱵᱟᱝ ᱢᱮᱱᱟᱜᱼᱟ, ᱚᱱᱟ ᱠᱟᱛᱮ ᱟᱵᱚ regional language and culture encouragement ᱞᱟᱹᱜᱤᱫ ᱯᱷᱟᱱᱰᱤᱝ ᱟᱨ ᱜᱚᱲᱚ ᱧᱟᱢᱚᱜᱼᱟ᱾ ᱟᱨ ᱪᱮᱫ ᱵᱟᱵᱚᱱ ᱧᱟᱢ, ᱚᱱᱟ ᱨᱮᱫᱚ ᱠᱷᱚᱡ ᱯᱷᱟᱭᱫᱟ ᱵᱟᱵᱚᱱ ᱩᱴᱷᱟᱹᱣ ᱮᱫᱟ᱾ ᱟᱫᱚ ᱤᱱᱰᱤᱭᱟ ᱨᱮ ᱤᱧᱟᱹᱜ ᱧᱮᱞ ᱞᱮᱠᱟ ᱱᱤᱛ ᱦᱟᱹᱵᱤᱡ ᱟᱹᱰᱤ ᱰᱷᱮᱨ ᱥᱩᱵᱤᱫᱷᱟ ᱢᱮᱱᱟᱜᱼᱟ, ᱚᱯᱚᱨᱪᱩᱱᱤᱴᱤ ᱢᱮᱱᱟᱜᱼᱟ, ᱢᱮᱱᱠᱷᱟᱱ ᱟᱵᱚ ᱟᱹᱫᱤᱵᱟᱹᱥᱤ ᱥᱮ ᱥᱟᱱᱛᱟᱲ ᱫᱚ ᱵᱟᱵᱚᱱ ᱧᱮᱞ ᱴᱷᱤᱠ ᱮᱫᱟ᱾ ᱟᱨ ᱚᱠᱟ ᱵᱚᱱ ᱵᱟᱰᱟᱭ ᱨᱮᱦᱚᱸ ᱟᱵᱚ ᱣᱤ ᱟᱨ ᱵᱷᱚᱭᱮᱥᱞᱮᱥ, ᱵᱟᱵᱚᱱ ᱨᱚᱲ ᱫᱟᱲᱮᱭᱟᱜᱼᱟ, ᱥᱯᱮᱥᱟᱞᱤ ᱟᱛᱳ ᱨᱮᱱ᱾ ᱛᱚ ᱚᱱᱟ ᱫᱚ ᱤᱧᱟᱹᱜ ᱵᱚᱞᱮ ᱯᱟᱨᱥᱚᱱᱟᱞ ᱯᱟᱨᱥᱚᱱᱟᱞ ᱵᱷᱤᱭᱩᱡᱽ ᱠᱟᱱᱟ᱾ ᱤᱢᱯᱨᱮᱥᱚᱱ᱾ ᱤᱝᱞᱮᱱᱰ ᱠᱷᱚᱱ ᱡᱷᱟᱲᱠᱷᱚᱸᱰ ᱮᱢ ᱵᱮᱸᱜᱮᱫ ᱟᱜ ᱠᱷᱟᱱ ᱫᱚ ᱪᱮᱫ ᱞᱮᱠᱟᱢ ᱧᱮᱞ ᱛᱤᱭᱳᱜᱟ? ᱪᱮᱫ ᱞᱮᱠᱟᱢ ᱧᱮᱞ ᱧᱟᱢ ᱮᱫᱟ? ᱤᱝᱞᱮᱱᱰ ᱠᱷᱚᱡ ᱫᱚ ᱠᱚᱢᱯᱮᱨᱤᱡᱚᱱ ᱫᱚ ᱵᱟᱹᱧ ᱠᱚᱢᱯᱮᱨᱤᱡᱚᱱ ᱮᱫᱟ, ᱪᱮᱫᱟᱜ ᱡᱮ ᱩᱱᱠᱩ ᱦᱚᱸ ᱟᱹᱰᱤ ᱥᱟᱞ ᱞᱟᱜᱟᱣ ᱟᱠᱟᱫ ᱠᱚᱣᱟ, ᱦᱟᱱᱰᱨᱮᱰᱥ ᱚᱯᱷ ᱤᱭᱟᱨ, ᱚᱠᱟ ᱥᱴᱮᱡᱽ ᱨᱮ ᱱᱤᱛ ᱢᱮᱱᱟᱜ, ᱚᱱᱟ ᱨᱮ ᱢᱮᱱᱟᱜ ᱵᱚᱱᱟ᱾ ᱚᱱᱟ ᱦᱤᱥᱟᱹᱵ ᱛᱮ ᱡᱩᱫᱤᱢ ᱦᱩᱫᱤᱥ ᱠᱷᱟᱡ, ᱤᱱᱰᱤᱭᱟ ᱫᱚ ᱟᱹᱰᱤ ᱨᱮᱯᱤᱰ ᱯᱨᱚᱜᱨᱮᱥ ᱦᱩᱭᱩᱜ ᱠᱟᱱᱟ᱾ ᱩᱱᱠᱩ ᱫᱚ ᱢᱤᱫᱴᱮᱡ ᱛᱷᱟᱣᱡᱮᱱᱰᱥ ᱚᱯᱷ ᱤᱭᱟᱨ ᱦᱩᱭᱱᱟ, ᱱᱚᱰᱮ ᱫᱚ ᱮᱱᱛᱮ ᱱᱤᱛ ᱢᱟ 100 ᱦᱚᱸ ᱵᱟᱝ ᱤᱭᱟᱹ ᱠᱟᱱᱟ, ᱢᱮᱱᱠᱷᱟᱱ ᱟᱹᱰᱤ ᱰᱷᱮᱨ ᱰᱮᱵᱷᱞᱚᱯᱢᱮᱱᱴ ᱦᱩᱭᱩᱜ ᱠᱟᱱᱟ᱾ ᱟᱫᱚ ᱚᱱᱟ ᱰᱮᱵᱷᱞᱚᱯᱢᱮᱱᱴ ᱫᱚ ᱯᱮᱪᱤ ᱜᱮᱭᱟ᱾ ᱚᱠᱟᱨᱮᱱ ᱚᱞᱚᱜ ᱯᱟᱲᱦᱟᱜ ᱠᱚ ᱢᱮᱱᱟᱜ ᱠᱚᱣᱟ, ᱚᱸᱰᱮ ᱠᱚ ᱧᱟᱢᱟ ᱡᱟᱹᱥᱛᱤ ᱫᱚ᱾ ᱚᱠᱟᱨᱮ ᱵᱟᱠᱚ ᱚᱞᱚᱜ ᱯᱟᱲᱦᱟᱜ ᱠᱚ ᱪᱮᱫᱟ, ᱚᱸᱰᱮ ᱫᱚ ᱠᱚᱢ ᱜᱮ ᱢᱮᱱᱟᱜᱼᱟ᱾ ᱪᱮᱫᱟᱜ ᱡᱮ ᱱᱚᱸᱰᱮᱱᱟᱜ ᱰᱮᱵᱷᱞᱚᱯᱢᱮᱱᱴ ᱥᱤᱥᱴᱮᱢ ᱫᱚᱧ ᱵᱩᱡᱷᱟᱹᱣ ᱟᱠᱟᱫ ᱜᱮᱭᱟ, ᱤᱧ ᱫᱚ ᱵᱞᱚᱠ ᱨᱮᱧ ᱱᱚᱠᱨᱤ ᱠᱟᱱ ᱛᱟᱦᱮᱸᱱᱟ᱾ ᱛᱤᱱᱟᱹᱜ ᱵᱞᱚᱠ ᱢᱮᱱᱟᱜᱼᱟ ᱯᱚᱞᱤᱥᱤ ᱰᱮᱵᱷᱞᱚᱯᱢᱮᱱᱴ, ᱚᱱᱟ ᱥᱮᱱᱴᱨᱟᱞ ᱠᱷᱚᱡ ᱥᱴᱮᱴ ᱛᱮ ᱦᱤᱡᱩᱜᱼᱟ, ᱥᱴᱮᱴ ᱠᱷᱚᱡ ᱵᱞᱚᱠ ᱨᱮ, ᱟᱨ ᱵᱞᱚᱠ ᱠᱷᱚᱡ ᱜᱮ ᱦᱟᱹᱴᱤᱧᱚᱜᱼᱟ᱾ ᱟᱫᱚ ᱵᱞᱚᱠ ᱨᱮᱫᱚ ᱠᱟᱹᱢᱤ ᱠᱚᱢᱟ ᱡᱟᱹᱥᱛᱤ ᱵᱟᱦᱨᱮ ᱨᱮᱱ, ᱟᱨ ᱟᱵᱚ ᱢᱟ ᱚᱞᱚᱜ ᱯᱟᱲᱦᱟᱜ ᱵᱟᱵᱚᱱ ᱵᱟᱲᱟᱭ ᱛᱮ ᱧᱮᱞ ᱦᱚᱸ ᱵᱟᱵᱚᱱ ᱧᱮᱞ ᱧᱟᱢᱟ, ᱵᱟᱰᱟᱭ ᱦᱚᱸ ᱵᱟᱵᱚᱱ ᱵᱟᱰᱟᱭᱟ, ᱵᱟᱰᱟᱭ ᱠᱟᱛᱮ ᱦᱚᱸ ᱣᱤ ᱟᱨ ᱵᱷᱚᱭᱮᱥᱞᱮᱥ, ᱵᱟᱵᱚᱱ ᱠᱚᱭ ᱫᱟᱲᱮ ᱠᱚᱣᱟ᱾ ᱟᱫᱚ ᱚᱱᱟ ᱤᱭᱟᱹᱛᱮ ᱚᱠᱟ ᱵᱷᱟᱹᱞᱟᱹᱭ ᱵᱷᱟᱹᱞᱟᱹᱭ ᱥᱮ ᱰᱮᱵᱷᱞᱚᱯ ᱵᱚᱱ ᱢᱮᱱ ᱵᱟᱲᱟᱭᱟ, ᱮᱰᱩᱠᱮᱴᱮᱰ ᱦᱚᱲ, ᱤᱱᱠᱞᱩᱰᱤᱝ ᱢᱟᱭᱥᱮᱞᱯᱷ, ᱵᱚᱞᱮ ᱚᱱᱟ ᱫᱚ ᱢᱤᱫᱴᱮᱡ ᱥᱤᱥᱴᱮᱢ ᱤᱧᱟᱹᱜ ᱦᱩᱫᱤᱥ ᱨᱮᱫᱚ ᱢᱮᱱᱟᱜᱼᱟ, ᱚᱱᱠᱟ ᱞᱮᱠᱟ ᱛᱮᱵᱚᱱ ᱪᱟᱞᱟᱣ ᱫᱟᱲᱮᱭᱟᱜᱼᱟ᱾ ᱡᱮᱞᱮᱠᱟ ᱢᱤᱫᱴᱮᱡ ᱱᱮᱛᱟᱨ ᱫᱚ ᱦᱟᱨᱮᱠ ᱟᱛᱳ ᱨᱮ ᱢᱤᱫ ᱵᱟᱨᱭᱟ ᱠᱚᱲᱟ ᱚᱞᱚᱜ ᱯᱟᱲᱦᱟᱣ ᱠᱚᱠᱚ ᱛᱟᱦᱮᱱ ᱠᱟᱱᱟ, We should train them and empower them. ᱱᱩᱠᱨᱤ ᱩᱱᱠᱩ ᱫᱚ ᱟᱛᱳ ᱨᱮᱠᱚ ᱰᱤᱥᱟᱭᱤᱰ ᱠᱟᱫᱟ, ᱚᱱᱟ ᱴᱷᱤᱠ ᱦᱮ, ᱮᱢᱯᱟᱣᱟᱨ ᱠᱤᱡᱤᱭᱮ ᱩᱱᱠᱩ ᱵᱚᱞᱤᱭᱮ, ᱯᱩᱨᱟ ᱜᱟᱶ ᱨᱮᱱ ᱟᱭᱳ ᱠᱚ ᱥᱮ ᱵᱟᱵᱟ ᱠᱚ ᱢᱤᱞᱟᱹᱣ ᱠᱟᱛᱮ ᱢᱤᱫᱴᱮᱱ ᱜᱨᱩᱯ ᱵᱮᱱᱟᱣ ᱯᱮ ᱟᱨ ᱵᱞᱚᱠ ᱨᱮ ᱪᱟᱞᱟᱜ ᱯᱮ ᱥᱚᱸᱜᱮ ᱛᱮ ᱟᱨ ᱵᱤᱰᱤᱳ ᱢᱮᱛᱟᱭ ᱯᱮ, ᱱᱚᱣᱟ ᱫᱚ ᱟᱞᱮᱭᱟᱜ ᱫᱚᱨᱠᱟᱨ ᱠᱟᱱᱟ ᱥᱮ ᱟᱞᱮᱭᱟᱜ ᱦᱚᱠ ᱠᱟᱱᱟ, ᱮᱢᱟᱞᱮ ᱯᱮ᱾ ᱡᱮᱞᱮᱠᱟ ᱥᱩᱣᱟᱹᱨ ᱯᱟᱞᱚᱱ, ᱢᱩᱨᱜᱟ ᱯᱟᱞᱚᱱ, ᱠᱷᱮᱛᱤ ᱵᱟᱲᱤ, ᱪᱮᱫ ᱠᱚᱪᱚ ᱢᱮᱱᱟᱜᱼᱟ, ᱥᱟᱱᱟᱢ ᱨᱮᱭᱟᱜ ᱯᱨᱚᱵᱷᱤᱡᱚᱱ ᱢᱮᱱᱟᱜᱼᱟ᱾ ᱟᱫᱚ ᱟᱵᱚ ᱵᱟᱵᱚᱱ ᱩᱰᱩᱠ ᱫᱟᱲᱮᱭᱟᱜ ᱠᱟᱱᱟ᱾ ᱢᱤᱫᱴᱮᱡ ᱟᱹᱰᱤ ᱡᱚᱵᱚᱨᱫᱚᱥᱛ ᱡᱤᱱᱤᱥᱤᱧ ᱥᱟᱵ ᱧᱟᱢ ᱮᱫᱟ᱾ ᱢᱚᱴᱟᱢᱩᱴᱤ 55-60 ᱵᱚᱪᱷᱚᱨᱮᱢ ᱦᱩᱭᱱᱟ ᱞᱚᱱᱰᱚᱱ ᱨᱮ ᱛᱟᱦᱮᱸ ᱠᱟᱛᱮ, ᱱᱤᱛ ᱦᱚᱸ ᱟᱹᱰᱤ ᱵᱷᱟᱹᱜᱤ ᱦᱤᱱᱫᱤ ᱟᱨ ᱥᱟᱱᱛᱷᱟᱞᱤᱢ ᱨᱚᱲ ᱮᱫᱟ᱾ ᱵᱟᱝᱠᱷᱟᱱ ᱦᱚᱲ ᱫᱚ ᱞᱮᱝᱜᱩᱭᱮᱡᱽ ᱦᱚᱸ, ᱵᱷᱟᱥᱟ ᱦᱚᱸᱠᱚ ᱟᱫ ᱜᱮᱭᱟ᱾ ᱟᱨ ᱯᱟᱹᱦᱤᱞ ᱠᱟᱛᱷᱟ ᱫᱚ, ᱵᱚᱞᱮ ᱢᱤᱫᱴᱮᱱ ᱯᱷᱤᱞᱚᱥᱚᱯᱷᱤ ᱠᱟᱛᱷᱟ ᱠᱟᱱᱟ, ᱵᱚᱞᱮ ᱚᱱᱟ ᱫᱚ ᱵᱚᱞᱮ ᱯᱮᱭᱟᱨ ᱢᱮᱱᱟᱜ ᱛᱤᱧᱟᱹ᱾ ᱦᱮᱸ᱾ ᱢᱮᱱᱠᱮ ᱯᱮᱭᱟᱨ ᱛᱚ ᱡᱳ ᱦᱟᱭ ᱥᱳ ᱦᱟᱭ ᱡᱮ᱾ ᱦᱮᱸ᱾ ᱱᱤᱛᱚᱜ ᱫᱚ ᱱᱚᱰᱮ ᱟᱯᱮ ᱯᱮ ᱦᱤᱲᱤᱧ ᱫᱟ, ᱚᱱᱟ ᱫᱚ ᱰᱮᱞᱤᱵᱟᱨᱮᱴᱞᱤ᱾ ᱟᱛᱳ ᱠᱷᱚᱡ ᱫᱩᱢᱠᱟᱹᱢ ᱦᱮᱡ ᱮᱱᱟ, ᱴᱟᱣᱩᱱ ᱦᱮᱡ ᱮᱱᱟ, ᱥᱚᱵᱥᱮ ᱯᱟᱦᱞᱮ ᱵᱷᱟᱥᱟ ᱵᱷᱩᱞᱟᱛᱟ ᱦᱟᱭ᱾ ᱟᱨ ᱜᱤᱫᱽᱨᱟᱹ ᱫᱚ ᱵᱟᱹᱧ ᱵᱞᱮᱢ ᱠᱚᱣᱟ, ᱚᱱᱟ ᱫᱚ ᱮᱸᱜᱟ ᱟᱯᱟᱣᱟᱜ ᱜᱟᱹᱞᱛᱤ ᱠᱟᱱᱟ᱾ ᱦᱮᱸ, ᱦᱮᱸ᱾ ᱩᱱᱠᱩᱣᱟᱜ ᱜᱟᱹᱞᱛᱤ, ᱟᱞᱮ ᱦᱚᱸᱞᱮ ᱜᱟᱹᱞᱛᱤ ᱟᱠᱟᱫ ᱜᱮᱭᱟ᱾ ᱟᱨ ᱢᱮᱱᱠᱷᱟᱱ ᱟᱵᱚ ᱫᱚ ᱛᱤᱥ ᱵᱚ ᱵᱩᱡᱷᱟᱹᱣᱟ, ᱦᱳᱯ ᱡᱟᱦᱟᱸ ᱨᱮᱠᱚ ᱵᱩᱡᱷᱟᱹᱣᱟ, ᱱᱮᱪᱟᱨᱟᱞᱤ ᱟᱵᱚ ᱟᱹᱫᱤᱵᱟᱹᱥᱤ ᱫᱚ ᱯᱮᱭᱟ ᱵᱷᱟᱥᱟ ᱵᱚᱱ ᱵᱟᱰᱟᱭᱟ, ᱡᱟᱦᱟᱸ ᱢᱩᱱᱰᱟᱹ ᱠᱟᱱ, ᱩᱨᱟᱣ ᱠᱟᱱ, ᱪᱟᱦᱮ ᱥᱟᱱᱛᱟᱞ ᱠᱟᱱ᱾ ᱦᱮᱸ, ᱵᱚᱞᱮ ᱣᱤᱫᱤᱱ ᱯᱷᱳᱨ ᱣᱟᱞᱥ ᱟᱯᱱᱮ ᱢᱟᱭ ᱵᱟᱯ ᱥᱮ ᱥᱟᱱᱛᱟᱞᱤ ᱵᱳᱞᱤᱭᱮ, ᱟᱵ ᱜᱷᱟᱨ ᱥᱮ ᱵᱟᱦᱟᱨ ᱱᱤᱠᱞᱤᱭᱮ ᱛᱚ ᱟᱵ ᱰᱤᱯᱮᱱᱰ ᱠᱟᱨᱛᱟ ᱚᱠᱟᱨᱮ ᱢᱮᱱᱟᱢᱟ, ᱵᱟᱝᱜᱟᱞ ᱨᱮ ᱢᱮᱱᱟᱢ ᱠᱷᱟᱱ ᱵᱟᱝᱞᱟᱢ ᱨᱚᱲᱮᱢ ᱪᱮᱫᱟ, ᱟᱵᱚ ᱱᱚᱰᱮ ᱡᱷᱟᱲᱠᱷᱚᱸᱰ ᱠᱚᱨᱮ ᱦᱤᱱᱫᱤᱢ ᱪᱮᱫᱟ, ᱟᱨ ᱚᱱᱟ ᱚᱴᱳᱢᱮᱴᱤᱠ᱾ ᱟᱨ ᱥᱠᱩᱞ ᱠᱚᱞᱮᱡᱽ ᱮᱢ ᱪᱟᱞᱟᱣ ᱞᱮᱱᱠᱷᱟᱱ ᱤᱝᱨᱮᱡᱤᱢ, ᱟᱫᱚ ᱚᱱᱟ ᱫᱚ ᱟᱹᱰᱤ ᱢᱟᱨᱟᱝ ᱵᱮᱱᱤᱯᱷᱤᱴ ᱠᱟᱱᱟ ᱥᱮ ᱮᱰᱵᱷᱟᱱᱴᱮᱡᱽ, ᱢᱮᱱᱠᱷᱟᱱ ᱵᱟᱵᱚᱱ ᱦᱩᱫᱤᱥ ᱠᱟᱫᱟ᱾ ᱤᱧ ᱦᱚᱸ ᱵᱟᱹᱧ ᱵᱟᱰᱟᱭ ᱠᱟᱱ ᱛᱟᱦᱮᱸᱫ᱾ ᱵᱚᱞᱮ ᱛᱤᱱᱟᱹᱜ ᱡᱟᱹᱥᱛᱤ ᱞᱮᱝᱜᱩᱭᱮᱡᱽ ᱮᱢ ᱵᱟᱰᱟᱭᱟ ᱩᱱᱟᱹᱜ ᱵᱷᱟᱜᱮ᱾ ᱩᱱᱟᱹᱜ ᱯᱷᱤᱭᱩᱪᱟᱨ ᱨᱮ ᱯᱷᱟᱭᱫᱟ᱾ ᱡᱟᱦᱟᱱᱟᱜ ᱚᱞᱚᱜ ᱯᱟᱲᱦᱟᱜ ᱨᱮᱭᱟᱜ ᱤᱱᱴᱟᱨᱮᱥᱴ ᱢᱮᱱᱟᱜ ᱛᱟᱢᱟ? ᱦᱮᱸ᱾ ᱟᱪᱪᱷᱟ, ᱡᱩᱫᱟᱹ ᱠᱟᱛᱷᱟ ᱱᱚᱣᱟ ᱠᱟᱱᱟ, ᱢᱟᱫᱟᱨ ᱴᱟᱝ ᱢᱤᱫ ᱪᱷᱚᱴᱮᱢ ᱪᱮᱫ ᱞᱮᱠᱷᱟᱡ ᱫᱚ ᱵᱟᱝ ᱦᱤᱲᱤᱧᱚᱜᱼᱟ᱾ ᱚᱱᱟ ᱫᱚ ᱡᱳᱨᱮᱢ ᱴᱷᱮᱱ ᱵᱚᱱ ᱦᱤᱲᱤᱧᱟ᱾ ᱡᱟᱦᱟᱱᱟᱜ ᱯᱩᱛᱷᱤ ᱠᱚ ᱚᱞ ᱵᱟᱲᱟ ᱟᱠᱟᱫᱟ? ᱦᱮᱸ, ᱦᱮᱸᱧ ᱚᱞ ᱟᱠᱟᱫ ᱜᱮᱭᱟ᱾ ᱟᱨ ᱚᱱᱟ ᱫᱚ ᱪᱮᱫᱟᱜ ᱵᱚᱱ ᱦᱤᱲᱤᱧ ᱮᱫᱟ, ᱵᱚᱞᱮ ᱟᱵᱚ ᱫᱚ ᱨᱮᱥᱯᱮᱠᱴ ᱵᱟᱹᱱᱩᱜᱼᱟ ᱟᱵᱚᱣᱟᱜ ᱵᱷᱟᱥᱟ ᱥᱮ ᱠᱟᱥᱴᱚᱢ ᱵᱟᱵᱚᱫ ᱛᱮ᱾ ᱞᱟᱡᱟᱜ ᱟᱵᱚᱱ, ᱵᱟᱦᱨᱮ ᱵᱚᱱ ᱪᱟᱞᱟᱜ ᱦᱚᱸ ᱞᱟᱡᱟᱜᱼᱟ᱾ ᱠᱤᱛᱟᱹᱵ ᱦᱚᱸᱧ ᱚᱞ ᱟᱠᱟᱫ ᱜᱮᱭᱟ ᱚᱱᱟ ᱵᱟᱵᱚᱫ ᱛᱮ, ᱤᱱᱟᱹ ᱠᱟᱛᱮ ᱟᱭᱢᱟ ᱰᱷᱮᱨ ᱟᱨᱴᱤᱠᱮᱞᱥ ᱤᱧ ᱚᱞ ᱟᱠᱟᱫᱟ᱾ ᱟᱪᱪᱷᱟ᱾ ᱟᱨ ᱚᱱᱟ ᱜᱩᱜᱩᱞ ᱠᱚᱨᱮ ᱱᱮᱛᱟᱨ ᱯᱮ ᱥᱮᱸᱫᱽᱨᱟ ᱞᱮᱠᱷᱟᱡ ᱤᱭᱟᱹ ᱠᱟᱛᱮ ᱯᱮ ᱧᱟᱢ ᱫᱟᱲᱮᱭᱟᱜᱼᱟ᱾ ᱟᱫᱚ ᱚᱱᱟ ᱫᱚᱧ ᱦᱩᱫᱤᱥ ᱟᱠᱟᱫᱟ ᱵᱚᱞᱮ ᱜᱩᱜᱩᱞ ᱢᱮ ᱢᱳᱵᱟᱭᱤᱞ ᱢᱮ ᱠᱤᱛᱱᱟ ᱯᱟᱲᱷᱮᱜᱟ, ᱚᱱᱟ ᱯᱩᱛᱷᱤ ᱨᱮᱧ ᱪᱷᱟᱯᱟ ᱦᱚᱪᱚᱧ ᱜᱚᱴᱟᱣ ᱟᱠᱟᱫᱟ᱾ ᱜᱚᱴᱟᱣ ᱠᱟᱫᱟ, ᱠᱩᱨᱩᱢᱩᱴᱩ ᱠᱟᱫᱟ᱾ ᱞᱚᱱᱰᱚᱱ ᱛᱷᱚᱲᱟ ᱫᱤᱱ ᱞᱟᱹᱜᱤᱫ ᱱᱚᱰᱮ ᱯᱮᱲᱟᱜ ᱮᱢ ᱦᱮᱡ ᱠᱟᱱᱟ, ᱤᱱᱟᱹ ᱠᱟᱛᱮ ᱟᱨᱦᱚᱸᱢ ᱨᱩᱣᱟᱹᱲᱟ᱾ ᱮᱠᱟᱞ ᱦᱮᱡ ᱩᱛᱟᱹᱨᱚᱜ ᱫᱚ ᱵᱟᱝ ᱢᱚᱱᱮᱭᱟᱢᱟ? ᱦᱮᱡ ᱩᱛᱟᱹᱨ ᱫᱚ ᱯᱟᱹᱥᱩᱲ ᱮᱱᱟ᱾ ᱯᱟᱹᱥᱩᱲ ᱮᱱᱟ, ᱢᱟᱱᱮ ᱦᱤᱡᱩᱜ ᱨᱮᱭᱟᱜ ᱛᱟᱦᱮᱱ ᱠᱷᱟᱡ ᱫᱚ ᱯᱟᱹᱦᱤᱞ ᱧᱚᱜ ᱨᱮ ᱦᱤᱡᱩᱜ ᱞᱮᱠ ᱛᱟᱦᱮᱸ ᱠᱟᱱᱟ᱾ ᱦᱮᱸ᱾ ᱟᱨ ᱯᱟᱹᱥᱩᱲ ᱨᱮᱭᱟᱜ ᱫᱚ ᱱᱚᱣᱟ ᱦᱩᱭᱱᱟ, ᱵᱷᱟᱵᱽᱱᱟ ᱨᱮᱭᱟᱜ ᱠᱟᱛᱷᱟ, ᱤᱧ ᱫᱚ ᱚᱸᱰᱮ ᱦᱚᱸ ᱪᱟᱞᱟᱣ ᱠᱟᱛᱮ ᱦᱚᱲ ᱜᱤᱧ ᱛᱟᱦᱮᱱᱟ, ᱥᱳᱪ ᱵᱤᱪᱟᱨ᱾ ᱦᱮᱸ, ᱦᱮᱸ᱾ ᱚᱞᱚᱜ ᱯᱟᱲᱦᱟᱣ ᱞᱟᱹᱜᱤᱫ ᱤᱧ ᱪᱟᱞᱟᱣ ᱮᱱᱟ, ᱡᱟᱜᱮᱧ ᱚᱞᱚᱜ ᱯᱟᱲᱦᱟᱣ ᱮᱱᱟ, ᱴᱟᱠᱟ ᱯᱚᱭᱥᱟ ᱠᱟᱢᱟᱣ ᱞᱟᱹᱜᱤᱫ ᱫᱚ ᱵᱟᱹᱧ ᱪᱟᱞᱟᱣ ᱞᱮᱱᱟ᱾ ᱟᱫᱚ ᱱᱤᱛ ᱤᱧ ᱨᱩᱣᱟᱹᱲ ᱠᱷᱟᱡ ᱫᱚ, ᱟᱨ ᱱᱤᱛ ᱫᱚ ᱟᱹᱞᱤᱧ ᱫᱚ ᱮᱠᱮᱱ ᱚᱠᱟ ᱯᱮᱱᱥᱚᱱ ᱞᱤᱧ ᱧᱟᱢ ᱮᱫᱟ, ᱤᱱᱟᱹ ᱛᱮᱜᱮ ᱞᱤᱧ ᱡᱚᱢ ᱟᱹᱥᱩᱞᱚᱜ ᱠᱟᱱᱟ᱾ ᱟᱨ ᱱᱚᱰᱮ ᱱᱤᱛ ᱤᱧ ᱦᱮᱡ ᱞᱮᱱᱠᱷᱟᱱ ᱪᱮᱫ, ᱥᱚᱵᱥᱮ ᱯᱟᱹᱦᱞᱤ ᱫᱚ ᱠᱟᱱᱟ ᱨᱟᱱ ᱚᱪᱚ ᱦᱟᱛᱟᱣ ᱦᱩᱭᱩᱜᱼᱟ᱾ ᱦᱮᱸ᱾ ᱦᱟᱥᱯᱟᱛᱟᱞ ᱪᱟᱞᱟᱜ, ᱚᱸᱰᱮ ᱦᱚᱸ ᱯᱚᱭᱥᱟ ᱥᱮ᱾ ᱟᱫᱚ ᱟᱨ ᱜᱤᱫᱽᱨᱟᱹ ᱠᱚᱦᱚᱸ ᱵᱟᱠᱚ ᱦᱤᱡᱩᱜᱼᱟ᱾ ᱦᱮᱸ᱾ ᱩᱱᱠᱩ, ᱦᱮᱸ, ᱦᱮᱸ᱾ ᱩᱱᱠᱩ ᱦᱚᱸ᱾ ᱟᱫᱚ ᱚᱱᱮ ᱚᱱᱟ ᱢᱤᱫᱴᱮᱡ ᱫᱚ ᱱᱤᱛᱚᱜ ᱫᱚ ᱚᱱᱟ ᱦᱚᱸ ᱱᱤᱛᱚᱜ ᱵᱚᱞᱮ ᱟᱯᱱᱟᱨ ᱡᱟᱹᱨᱩᱨᱟᱛ ᱞᱮᱠᱟ, ᱚᱸᱰᱮ ᱫᱚ ᱥᱟᱱᱟᱢ ᱯᱷᱨᱤ ᱜᱮᱭᱟ ᱱᱚᱣᱟ ᱠᱚ ᱟᱞᱮ ᱠᱚ ᱞᱟᱹᱜᱤᱫ᱾ ᱦᱟᱲᱟᱢ ᱵᱩᱲᱦᱤ ᱦᱚᱲ ᱫᱚ᱾ ᱟᱪᱪᱷᱟ᱾ ᱟᱫᱚ ᱚᱱᱠᱟ ᱞᱮᱠᱟᱛᱮ ᱵᱟᱹᱞᱤᱧ ᱦᱤᱡᱩᱜ ᱠᱟᱱᱟ, ᱵᱟᱹᱞᱤᱧ ᱦᱮᱡ ᱫᱟᱲᱮᱭᱟᱜ ᱠᱟᱱᱟ, ᱢᱮᱱᱠᱷᱟᱱ ᱟᱹᱞᱤᱧᱟᱜ ᱢᱚᱱᱮ ᱫᱚ ᱱᱚᱰᱮ ᱜᱮ ᱵᱟᱨᱟᱵᱚᱨ ᱛᱟᱦᱮᱱᱟ᱾ ᱟᱨ ᱚᱱᱠᱟ ᱞᱮᱠᱟᱛᱮ ᱪᱟᱞᱟᱜ ᱦᱤᱡᱩᱜ ᱠᱟᱱᱟᱞᱤᱧ, ᱡᱟ ᱜᱮᱞᱤᱧ ᱜᱚᱲᱚ ᱫᱟᱲᱮᱭᱟᱜ, ᱠᱷᱟᱥᱠᱟᱨ ᱥᱳᱥᱟᱞ, ᱢᱮᱰᱤᱠᱮᱞ, ᱮᱰᱩᱠᱮᱥᱚᱱᱟᱞ, ᱠᱟᱥᱴᱚᱢᱟᱨᱤ, ᱚᱱᱟ ᱠᱚᱨᱮᱧ ᱡᱟ ᱜᱮᱞᱤᱧ ᱫᱟᱲᱮᱭᱟᱜ ᱜᱚᱲᱚ ᱟᱠᱟᱫ᱾ ᱱᱩᱱᱟᱹᱜ ᱦᱟᱹᱵᱤᱡ ᱵᱚᱞᱮ ᱚᱸᱰᱮ ᱚᱠᱟ ᱠᱚ ᱛᱟᱦᱮᱸ ᱠᱟᱱᱟ, ᱯᱟᱹᱦᱤᱞ ᱫᱚ ᱞᱤᱵᱷᱟᱨᱯᱩᱞ ᱨᱮ ᱛᱟᱦᱮᱸ, ᱚᱸᱰᱮ ᱟᱵᱚᱨᱮᱱ ᱰᱟᱠᱛᱚᱨ ᱠᱚᱠᱚ ᱛᱟᱦᱮᱸ, ᱟᱵᱚᱨᱮᱱ ᱵᱚᱞᱮ ᱵᱤᱦᱟᱨ, ᱡᱷᱟᱲᱠᱷᱚᱸᱰ ᱨᱮ ᱚᱸᱰᱮ ᱢᱤᱫᱴᱮᱱ ᱥᱚᱝᱥᱛᱷᱟ ᱞᱮ ᱵᱮᱱᱟᱣ ᱟᱠᱟᱫ ᱛᱟᱦᱮᱸᱜᱼᱟ᱾ ᱪᱮᱫ, NGO ᱞᱮᱠᱟ᱾ ᱚᱱᱟ ᱦᱚᱛᱮ ᱛᱮ ᱟᱭᱢᱟ ᱰᱷᱮᱨ ᱞᱮ ᱠᱟᱹᱢᱤ ᱟᱠᱟᱫ ᱚᱸᱰᱮ, ᱡᱮᱞᱮᱠᱟ ᱥᱮᱫᱟᱭ ᱫᱚ ᱚᱱᱟ ᱢᱮᱫ ᱠᱚᱞᱮ ᱚᱯᱟᱨᱮᱥᱚᱱ ᱦᱚᱪᱚᱭᱮᱫ ᱠᱚ ᱛᱟᱦᱮᱸᱜᱼᱟ᱾ ᱤᱱᱟᱹ ᱠᱟᱛᱮ ᱚᱱᱟ ᱜᱤᱫᱽᱨᱟᱹ ᱠᱚ ᱵᱟᱝ ᱤᱭᱟᱹ ᱜᱮᱫ ᱛᱟᱦᱮᱱᱟ, ᱚᱱᱟ ᱠᱚᱞᱮ ᱤᱭᱟᱹ ᱟᱠᱟᱫᱟ᱾ ᱦᱮᱸ, ᱦᱮᱸ᱾ ᱟᱫᱚ ᱰᱷᱮᱨ ᱞᱮ ᱠᱟᱹᱢᱤ ᱵᱟᱲᱟ ᱟᱠᱟᱫ ᱜᱮᱭᱟ᱾ ᱟᱨ ᱚᱸᱰᱮ ᱠᱷᱚᱱ ᱫᱚᱞᱮ ᱫᱟᱲᱮᱭᱟᱜ ᱠᱟᱱᱟ᱾ ᱪᱮᱫᱟᱜ ᱱᱚᱸᱰᱮ ᱫᱚ ᱛᱷᱚᱲᱟ ᱯᱚᱭᱥᱟ ᱦᱚᱸ, ᱱᱚᱸᱰᱮ ᱦᱚᱸ ᱯᱚᱭᱥᱟ ᱫᱚ ᱤᱢᱯᱚᱨᱴᱮᱱᱥ ᱢᱮᱱᱟᱜ ᱜᱮᱭᱟ, ᱢᱮᱱᱠᱷᱟᱱ ᱚᱸᱰᱮ ᱫᱚ ᱞᱮ ᱮᱯᱷᱳᱨᱰ ᱫᱟᱲᱮᱭᱟᱜᱼᱟ᱾ ᱦᱳᱭ, ᱦᱳᱭ᱾ ᱦᱮᱸ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱚᱠᱛᱮ ᱦᱩᱭᱱᱟ, ᱟᱢ ᱴᱷᱮᱱ ᱠᱷᱚᱱ ᱵᱤᱫᱟᱹᱭ ᱤᱧ ᱦᱟᱛᱟᱣᱟ᱾ ᱯᱨᱳᱜᱨᱟᱢ ᱨᱮᱭᱟᱜ ᱚᱠᱛᱮ ᱦᱚᱸ ᱦᱩᱭᱱᱟ᱾ ᱡᱟᱜᱮᱞᱟᱝ ᱠᱟᱛᱷᱟ ᱞᱟᱝ ᱩᱰᱩᱠ ᱫᱟᱲᱮᱭᱟᱜ ᱱᱚᱣᱟ ᱜᱟᱞᱢᱟᱨᱟᱣ ᱨᱮ, ᱤᱧᱟᱹᱜ ᱠᱩᱨᱩᱢᱩᱴᱩ ᱛᱟᱦᱮᱸ ᱠᱟᱱᱟ ᱟᱢᱟᱜ ᱢᱚᱱᱮ ᱨᱮᱭᱟᱜ ᱡᱚᱛᱚ ᱠᱷᱚᱱ ᱡᱟᱹᱥᱛᱤ, ᱡᱟᱹᱥᱛᱤ ᱠᱷᱚᱱ ᱡᱟᱹᱥᱛᱤ ᱟᱢᱟᱜ ᱢᱚᱱᱮ ᱨᱮᱭᱟᱜ ᱠᱟᱛᱷᱟ ᱱᱚᱣᱟ ᱨᱮ ᱵᱟᱦᱨᱮ ᱦᱤᱡᱩᱜ, ᱦᱚᱲ ᱠᱚᱴᱷᱮᱱ ᱟᱢ ᱱᱚᱣᱟ ᱯᱨᱳᱜᱨᱟᱢ ᱦᱚᱛᱮᱛᱮ ᱟᱹᱜᱩ ᱨᱮᱭᱟᱜ ᱢᱚᱱᱮ ᱛᱟᱦᱮᱸ ᱠᱟᱱ ᱛᱤᱧ ᱛᱟᱦᱮᱱᱟ᱾ ᱟᱫᱚ ᱢᱟ ᱚᱱᱟ ᱢᱩᱪᱟᱹᱫ ᱞᱟᱦᱟᱨᱮ ᱢᱤᱫᱴᱮᱡ ᱵᱟᱨᱭᱟ ᱠᱤᱛᱟᱹᱵᱤᱧ ᱮᱢᱟᱢ ᱠᱟᱱᱟ, ᱤᱧ ᱚᱞᱟ᱾ ᱦᱮᱸ᱾ ᱢᱤᱫᱴᱮᱡ ᱫᱚ ᱠᱟᱱᱟ ᱟᱵᱚ, ᱤᱧᱟᱹᱜ ᱵᱟᱵᱚᱫ ᱛᱮ, ᱪᱤᱠᱟᱹᱛᱤᱧ ᱪᱟᱞᱟᱣ ᱮᱱᱟ, ᱪᱤᱠᱟᱹᱛᱤᱧ ᱯᱟᱲᱦᱟᱣ ᱮᱱᱟ᱾ ᱟᱪᱪᱷᱟ, ᱚᱴᱳᱵᱟᱭᱳᱜᱨᱟᱯᱷᱤ᱾ ᱦᱮᱸ, ᱟᱨ ᱢᱤᱫᱴᱮᱡ ᱫᱚ ᱠᱟᱱᱟ ᱱᱚᱜᱼᱚᱭ ᱦᱤᱥᱴᱨᱤ ᱚᱯᱷ ᱥᱟᱱᱛᱟᱲ, ᱟᱵᱚ ᱵᱟᱵᱚᱫ ᱛᱮ, ᱥᱟᱱᱛᱟᱲ ᱵᱟᱵᱚᱫ ᱛᱮ᱾ ᱟᱫᱚ ᱚᱠᱟ ᱥᱮᱫ ᱛᱮᱢ ᱤᱭᱟᱹᱭᱮᱫᱟ? ᱢᱟ᱾ ᱱᱚᱜᱼᱚᱭ ᱱᱚᱣᱟ ᱵᱟᱨᱭᱟ ᱯᱩᱛᱷᱤᱧ ᱧᱟᱢ ᱠᱮᱫᱟ ᱰᱟᱠᱛᱟᱨ ᱫᱷᱚᱱᱤ ᱥᱚᱨᱮᱱ ᱥᱮᱫ ᱠᱷᱚᱱ, History of Santals, A Brief Account, R A Unlikely Tale of a Santal Villager in England. England ᱨᱮᱭᱟᱜ ᱚᱠᱟ ᱟᱭᱟᱜ ᱮᱠᱥᱯᱤᱨᱤᱭᱮᱱᱥ ᱢᱮᱱᱟᱜᱼᱟ, ᱚᱱᱩᱵᱷᱚᱵ ᱢᱮᱱᱟᱜᱼᱟ, ᱱᱚᱣᱟ ᱯᱩᱛᱷᱤ ᱨᱮ ᱢᱮᱱᱟᱜᱼᱟ᱾ ᱡᱟᱹᱨᱩᱲ ᱱᱚᱣᱟ ᱵᱟᱱᱟᱨ ᱯᱩᱛᱷᱤᱧ ᱯᱟᱲᱦᱟᱜ ᱜᱮᱭᱟ᱾ ᱟᱹᱰᱤ ᱟᱹᱰᱤ ᱥᱟᱨᱦᱟᱣ ᱴᱨᱟᱭᱤᱵᱽ ᱴᱤᱵᱷᱤ ᱥᱮᱫ ᱠᱷᱚᱱ ᱦᱚᱸ ᱟᱨ ᱤᱧ ᱥᱮᱫ ᱠᱷᱚᱱ ᱦᱚᱸ᱾ ᱟᱨ ᱤᱧ ᱦᱚᱸ ᱟᱹᱰᱤ ᱟᱹᱰᱤ ᱥᱟᱨᱦᱟᱣ ᱤᱧ ᱞᱟᱹᱭᱟᱢ ᱠᱟᱱᱟ᱾ ᱟᱨ ᱟᱢ ᱛᱷᱨᱩ ᱛᱮ ᱟᱵᱚ ᱨᱮᱱ ᱛᱤᱱᱟᱹᱜ ᱢᱮᱱᱟᱜ ᱠᱚᱣᱟ ᱩᱱᱠᱩ ᱞᱟᱹᱜᱤᱫ ᱦᱚᱸ, ᱟᱨ ᱱᱤᱛ ᱦᱚᱸ ᱤᱧ ᱫᱚ ᱟᱹᱰᱤ ᱫᱩᱞᱟᱹᱲ ᱢᱮᱱᱟᱜᱼᱟ ᱟᱵᱚ ᱠᱚ ᱥᱟᱱᱛᱟᱲ ᱦᱚᱲ ᱞᱟᱹᱜᱤᱫ, ᱚᱱᱟ ᱤᱭᱟᱹᱛᱮ ᱡᱟᱣᱜᱤᱧ ᱦᱮᱡ ᱵᱟᱲᱟᱜᱼᱟ᱾ ᱢᱟ ᱟᱹᱰᱤ ᱟᱹᱰᱤ ᱡᱚᱦᱟᱨ᱾ ᱮᱠᱫᱚᱢ ᱱᱚᱝᱠᱟ ᱜᱮ ᱦᱤᱨᱤ ᱵᱟᱲᱟ ᱞᱮᱢ ᱟᱨ ᱟᱞᱮ ᱥᱟᱱᱛᱟᱲ ᱥᱚᱢᱟᱡᱽ ᱞᱟᱹᱜᱤᱫ ᱢᱤᱫᱴᱮᱱ ᱢᱮᱱ ᱫᱟᱲᱮᱭᱟᱜᱼᱟ ᱞᱟᱭᱤᱴ ᱦᱟᱣᱩᱥ ᱞᱮᱠᱟ ᱵᱮᱱᱟᱜ ᱢᱮ, ᱡᱮᱢᱚᱱ ᱟᱢ ᱧᱮᱞᱛᱮ ᱛᱟᱭᱚᱢ ᱨᱮ ᱱᱤᱛ ᱨᱮᱱ ᱦᱚᱲ ᱟᱨ ᱜᱤᱫᱽᱨᱟᱹ ᱠᱚ ᱯᱟᱸᱡᱟ ᱥᱮᱴᱮᱨ ᱫᱟᱲᱮᱭᱟᱜ ᱟᱢ ᱴᱷᱮᱱ᱾ ᱛᱚᱵᱮ ᱤᱡᱟᱡᱚᱛ, ᱵᱤᱫᱟᱹᱧ ᱠᱷᱚᱡᱚᱜ ᱠᱟᱱᱟ ᱱᱚᱣᱟ ᱯᱨᱳᱜᱨᱟᱢ ᱠᱷᱚᱱ᱾ ᱟᱨᱦᱚᱸ ᱱᱚᱝᱠᱟ ᱜᱮ ᱠᱷᱟᱥ ᱠᱷᱟᱥ ᱦᱚᱲ ᱟᱵᱚ ᱥᱚᱢᱟᱡᱽ ᱨᱮᱱ ᱥᱮ ᱫᱤᱥᱚᱢ ᱨᱮᱱ ᱦᱚᱲ ᱱᱚᱣᱟ ᱯᱨᱳᱜᱨᱟᱢ ᱨᱮ ᱟᱹᱜᱩ ᱥᱮᱴᱮᱨ ᱨᱮᱭᱟᱜ ᱤᱧᱟᱹᱜ ᱠᱩᱨᱩᱢᱩᱴᱩ ᱛᱟᱦᱮᱱ ᱠᱟᱱᱟ᱾ ᱩᱱ ᱦᱟᱹᱵᱤᱡ ᱱᱮᱠᱥᱴ ᱦᱟᱯᱛᱟ ᱨᱮ ᱟᱨᱦᱚᱸ ᱢᱤᱫᱴᱮᱱ ᱜᱮᱥᱴ ᱤᱧ ᱟᱹᱜᱩᱭᱮᱭᱟ ᱦᱟᱸᱜ᱾ ᱩᱱ ᱦᱟᱹᱵᱤᱡ ᱞᱟᱹᱜᱤᱫ ᱡᱚᱦᱟᱨ᱾